ᱡᱚᱦᱟᱨ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱥᱚᱨᱠᱟᱨ ᱡᱚᱠᱷᱚᱱ ᱦᱤᱡᱩᱜᱼᱟ, ᱩᱱ ᱚᱠᱛᱚ ᱨᱮᱸᱜᱮᱡ ᱱᱟᱪᱟᱨ ᱠᱚ ᱞᱟᱹᱜᱤᱫ ᱛᱮ ᱟᱹᱰᱤ ᱜᱟᱱ ᱯᱚᱨᱛᱚᱱ ᱮ ᱩᱰᱷᱟᱹᱣ ᱥᱟᱹᱜᱩᱱᱟᱭ᱾ ᱢᱮᱱᱠᱷᱟᱱ ᱚᱱᱟ ᱠᱚ ᱯᱚᱨᱛᱚᱱ ᱩᱰᱷᱟᱹᱣ ᱥᱟᱹᱜᱩᱱ ᱠᱟᱛᱮ ᱜᱨᱟᱣᱩᱱᱰ ᱞᱮᱵᱮᱞ ᱨᱮ ᱚᱱᱟ ᱯᱚᱨᱛᱚᱱ ᱨᱮᱭᱟᱜ ᱛᱤᱱᱟᱹᱜ ᱠᱟᱹᱢᱤ ᱦᱚᱨᱟ ᱦᱩᱭ ᱠᱟᱱᱟ ᱥᱮ ᱚᱱᱟ ᱯᱚᱨᱛᱚᱱ ᱨᱮᱭᱟᱜ ᱪᱮᱫ ᱞᱮᱠᱟᱱᱟᱜ ᱠᱟᱹᱢᱤ ᱦᱚᱨᱟ ᱦᱩᱭ ᱠᱟᱱᱟ, ᱚᱱᱟ ᱠᱚ ᱵᱟᱵᱚᱫ ᱛᱮᱜᱮ ᱛᱤᱦᱤᱧᱟᱜ ᱫᱚᱨᱵᱟᱨ᱾ ᱛᱤᱦᱤᱧᱟᱜ ᱡᱟᱦᱟᱸ ᱫᱚᱨᱵᱟᱨ ᱨᱮᱭᱟᱜ ᱥᱟᱛᱟᱢ ᱦᱩᱭᱩᱜ ᱠᱟᱱᱟ, ᱡᱟᱦᱟᱸ ᱫᱚ ᱜᱩᱢᱞᱟ ᱵᱟᱨᱭᱟ ᱴᱚᱴᱷᱟ, ᱡᱟᱦᱟᱸ ᱫᱚ ᱢᱮᱱᱟᱜ ᱠᱟᱫᱟ ᱵᱤᱥᱚᱱᱯᱩᱨ ᱯᱨᱚᱠᱷᱚᱸᱰ ᱟᱨ ᱢᱤᱫᱴᱮᱱ ᱢᱮᱱᱟᱜ ᱠᱟᱫᱟ ᱜᱷᱟᱜᱽᱨᱟ ᱯᱨᱚᱠᱷᱚᱸᱰ᱾ ᱱᱚᱣᱟ ᱵᱟᱨᱭᱟ ᱯᱨᱚᱠᱷᱚᱸᱰ ᱨᱮ ᱵᱟᱨᱭᱟ ᱵᱨᱤᱡᱽ ᱵᱮᱱᱟᱣ ᱠᱟᱱᱟ, ᱢᱮᱱᱠᱷᱟᱱ ᱱᱚᱣᱟ ᱵᱟᱱᱟᱨ ᱵᱨᱤᱡᱽ ᱢᱤᱫ ᱥᱮᱨᱢᱟ ᱢᱩᱫᱽ ᱨᱮᱜᱮ ᱵᱟᱨᱭᱟ ᱵᱨᱤᱡᱽ ᱨᱟᱹᱯᱩᱫ ᱠᱟᱱᱟ᱾ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱛᱮᱱᱫᱚ ᱨᱮᱭᱟᱜ ᱠᱟᱱᱟ, ᱡᱟᱦᱟᱸ ᱫᱚ ᱚᱸᱰᱮ ᱢᱤᱫᱴᱟᱝ ᱟᱹᱫᱤᱵᱟᱹᱥᱤ ᱴᱚᱴᱷᱟ ᱠᱟᱱᱟ᱾ ᱚᱱᱟ ᱴᱚᱴᱷᱟ ᱨᱮᱜᱮ ᱦᱚᱲ ᱠᱚ ᱞᱟᱹᱜᱤᱫ ᱛᱮ 2009-10 ᱨᱮ ᱡᱚᱠᱷᱚᱱ ᱵᱤᱡᱮᱯᱤ ᱭᱟᱜ ᱥᱚᱨᱠᱟᱨ ᱛᱟᱦᱮᱸ ᱠᱟᱱᱟ, ᱩᱱ ᱚᱠᱛᱚ ᱢᱤᱫᱴᱟᱝ 1 ᱠᱳᱴᱤ ᱴᱟᱠᱟ ᱛᱮ ᱵᱨᱤᱡᱽ ᱛᱮᱭᱟᱨ ᱠᱟᱱ ᱛᱟᱦᱮᱱᱟ᱾ ᱵᱨᱤᱡᱽ ᱛᱮᱭᱟᱨ ᱥᱟᱶ ᱥᱟᱶᱛᱮ ᱢᱤᱫ ᱥᱮᱨᱢᱟ ᱦᱚᱸ ᱟᱹᱣᱨᱤᱭᱟ, ᱚᱱᱟ ᱵᱨᱤᱡᱽ ᱨᱟᱹᱯᱩᱫ ᱮᱱᱟ᱾ ᱨᱟᱹᱯᱩᱫ, ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱵᱨᱤᱡᱽ ᱛᱮᱭᱟᱨ ᱠᱟᱱᱟ, 1 ᱠᱳᱴᱤ ᱴᱟᱠᱟ ᱛᱮ ᱛᱮᱭᱟᱨ ᱠᱟᱱ ᱛᱟᱦᱮᱱᱟ ᱱᱚᱣᱟ ᱵᱨᱤᱡᱽ᱾ ᱢᱮᱱᱠᱷᱟᱱ ᱱᱚᱣᱟ ᱵᱨᱤᱡᱽ ᱨᱮᱭᱟᱜ ᱡᱟᱦᱟᱸ ᱦᱟᱞᱚᱛ ᱱᱤᱛᱚᱜ ᱢᱮᱱᱟᱜ ᱟᱠᱟᱫᱟ, ᱱᱚᱣᱟ ᱦᱟᱞᱚᱛ ᱟᱯᱮ ᱠᱚ ᱥᱟᱢᱟᱝ ᱨᱮ ᱢᱮᱱᱟᱜ ᱟᱠᱟᱫᱟ᱾ ᱢᱮᱱ ᱜᱟᱱᱚᱜᱼᱟ, ᱥᱚᱨᱠᱟᱨ ᱨᱮ ᱱᱚᱣᱟ ᱡᱟᱦᱟᱸ ᱫᱷᱟᱸᱫᱽᱞᱤ ᱡᱟᱦᱟᱸ ᱦᱩᱭ ᱠᱟᱱᱟ, ᱱᱚᱣᱟ ᱵᱨᱤᱡᱽ ᱵᱮᱱᱟᱣ ᱨᱮᱭᱟᱜ ᱡᱟᱦᱟᱸ ᱠᱟᱹᱣᱰᱤ ᱥᱚᱨᱠᱟᱨ ᱯᱟᱦᱴᱟ ᱠᱷᱚᱱᱟᱜ ᱯᱟᱥ ᱠᱟᱱ ᱛᱟᱦᱮᱱᱟ, ᱚᱱᱟ ᱯᱟᱥ ᱢᱤᱫ ᱪᱟᱸᱫᱚ ᱢᱟᱲᱟᱝ ᱨᱮᱜᱮ ᱚᱱᱟ ᱵᱨᱤᱡᱽ ᱨᱮᱭᱟᱜ ᱡᱟᱦᱟᱸ ᱦᱟᱞᱚᱛ ᱢᱮᱱᱟᱜ ᱟᱠᱟᱫᱟ, ᱟᱵᱚ ᱥᱟᱢᱟᱝ ᱨᱮᱵᱚᱱ ᱧᱮᱞ ᱫᱟᱲᱮᱭᱟᱜ ᱠᱟᱱ ᱜᱮᱭᱟ᱾ ᱱᱤᱛᱚᱜ ᱚᱱᱟ ᱴᱚᱴᱷᱟ ᱟᱹᱫᱤᱵᱟᱹᱥᱤ ᱴᱚᱴᱷᱟ ᱠᱟᱱᱟ, ᱱᱤᱛᱚᱜ ᱱᱚᱝᱠᱟ ᱜᱮ ᱫᱤᱱᱟᱹᱢ ᱩᱱᱠᱩ ᱦᱟᱴ ᱵᱟᱡᱟᱨ, ᱡᱩᱫᱤ ᱚᱸᱰᱮ ᱨᱮᱱ ᱨᱩᱜᱤ ᱦᱚᱥᱯᱤᱴᱟᱞ ᱛᱮ ᱤᱫᱤ ᱠᱚ ᱞᱟᱹᱜᱤᱫ ᱛᱮ ᱱᱚᱝᱠᱟ ᱜᱮ ᱫᱟᱜ ᱨᱮ ᱰᱟᱸᱰᱟ ᱠᱚᱛᱮ ᱫᱟᱜ ᱨᱮ ᱛᱟᱲᱟᱢ ᱠᱟᱛᱮ ᱫᱤᱱᱟᱹᱢ ᱪᱟᱞᱟᱣ ᱦᱩᱭᱩᱜ ᱠᱟᱱ ᱛᱟᱠᱚᱣᱟ᱾ ᱟᱵᱚ ᱵᱚᱱ ᱧᱮᱞ ᱫᱟᱲᱮᱭᱟᱜ ᱠᱟᱱᱟ ᱡᱟᱦᱟᱸ ᱞᱮᱠᱟᱱᱟᱜ ᱪᱤᱛᱟᱹᱨ, ᱢᱤᱫᱴᱟᱝ ᱥᱠᱩᱞ ᱜᱤᱫᱽᱨᱟᱹ ᱵᱚᱱ ᱧᱮᱞ ᱧᱟᱢᱮ ᱠᱟᱱᱟ, ᱡᱟᱦᱟᱸ ᱫᱚ ᱥᱠᱩᱞ ᱪᱟᱞᱟᱜ ᱞᱟᱹᱜᱤᱫ ᱛᱮ ᱱᱚᱝᱠᱟ ᱯᱟᱭᱨᱟ ᱠᱟᱛᱮ ᱪᱟᱞᱟᱜ ᱦᱩᱭᱩᱜ ᱠᱟᱱ ᱛᱟᱠᱚᱣᱟ᱾ ᱦᱟᱦᱟᱲᱟ ᱪᱤᱛᱟᱹᱨ, ᱯᱷᱩᱨᱜᱟᱹᱞ ᱫᱤᱥᱚᱢ ᱨᱮᱦᱚᱸ ᱱᱚᱣᱟ ᱡᱮ ᱟᱹᱫᱤᱵᱟᱹᱥᱤ ᱠᱚᱣᱟᱜ ᱡᱟᱦᱟᱸ ᱟᱱᱟᱴ ᱥᱮ ᱱᱚᱝᱠᱟᱱ ᱦᱚᱲ ᱠᱚᱣᱟᱜ ᱮᱴᱠᱮᱴᱚᱬᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱨᱮ ᱟᱹᱰᱤ ᱜᱟᱱ ᱪᱤᱛᱟᱹᱨ ᱠᱩᱠᱞᱤ ᱨᱟᱠᱟᱵᱚᱜ ᱠᱟᱱᱟ ᱡᱮ ᱱᱟᱦᱟᱜ ᱡᱩᱜᱽ ᱨᱮᱦᱚᱸ ᱱᱩᱠᱩ ᱡᱟᱦᱟᱸ ᱛᱤᱱᱟᱹᱜ ᱜᱮ ᱟᱹᱛᱩ ᱴᱚᱴᱷᱟ ᱠᱚ ᱞᱟᱹᱜᱤᱫ ᱛᱮ ᱵᱤᱠᱟᱥ ᱨᱮᱭᱟᱜ ᱡᱟᱦᱟᱸ ᱠᱟᱹᱢᱤ ᱥᱮᱴᱮᱨᱚᱜ ᱠᱟᱱᱟ, ᱢᱮᱱᱠᱷᱟᱱ ᱵᱤᱠᱟᱥ ᱧᱩᱛᱩᱢ ᱛᱮ ᱡᱟᱦᱟᱸ ᱫᱷᱟᱸᱫᱽᱞᱤ ᱦᱩᱭᱩᱜ ᱠᱟᱱᱟ, ᱱᱚᱣᱟ ᱴᱨᱟᱭᱤᱵᱽ ᱴᱤᱵᱷᱤ ᱟᱯᱮ ᱠᱚ ᱛᱟᱞᱟᱛᱮ ᱥᱚᱫᱚᱨ ᱠᱟᱜᱼᱟ᱾ ᱱᱚᱣᱟ ᱜᱷᱚᱴᱚᱱ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱡᱷᱟᱲᱠᱷᱚᱸᱰ ᱯᱚᱱᱚᱛ ᱨᱮᱭᱟᱜ ᱜᱩᱢᱞᱟ, ᱡᱟᱦᱟᱸ ᱫᱚ ᱛᱮᱱᱫᱟᱨ ᱟᱹᱛᱩ ᱨᱮᱭᱟᱜ ᱠᱟᱱᱟ, ᱡᱟᱦᱟᱸ ᱫᱚ ᱜᱷᱟᱜᱽᱨᱟ ᱯᱨᱚᱠᱷᱚᱸᱰ ᱨᱮᱭᱟᱜ ᱡᱟᱦᱟᱸ ᱯᱟᱲᱟᱜ ᱠᱟᱱᱟ᱾ ᱟᱨ ᱱᱚᱣᱟ ᱯᱨᱚᱠᱷᱚᱸᱰ ᱨᱮᱭᱟᱜ ᱜᱷᱚᱴᱚᱱᱟ ᱛᱮᱦᱮᱧ ᱴᱨᱟᱭᱤᱵᱽ ᱴᱤᱵᱷᱤ ᱟᱯᱮ ᱠᱚ ᱛᱟᱞᱟᱛᱮ ᱥᱚᱫᱚᱨ ᱠᱟᱫᱟᱭ᱾ ᱥᱟᱶ ᱥᱟᱶᱛᱮ ᱟᱨ ᱢᱤᱫᱴᱟᱝ ᱢᱮᱱᱟᱜ ᱠᱟᱫᱟ ᱵᱤᱥᱱᱩᱯᱩᱨ ᱯᱨᱚᱠᱷᱚᱸᱰ ᱨᱮᱭᱟᱜ, ᱡᱟᱦᱟᱸ ᱫᱚ ᱚᱸᱰᱮ ᱦᱚᱸ ᱱᱚᱝᱠᱟᱱᱟᱜ ᱜᱮ ᱪᱤᱛᱟᱹᱨ ᱢᱮᱱᱟᱜ ᱠᱟᱫᱟ᱾ ᱚᱱᱟ ᱟᱹᱛᱩ ᱨᱮᱱ ᱦᱚᱲ ᱠᱚᱣᱟᱜ ᱡᱟᱦᱟᱸ ᱦᱟᱞᱚᱛ ᱢᱮᱱᱟᱜ ᱠᱟᱫᱟ, ᱪᱮᱫ ᱠᱚ ᱞᱟᱹᱭ ᱮᱫᱟ, ᱢᱮᱱ ᱜᱟᱱᱚᱜᱼᱟ ᱟᱹᱛᱩ ᱨᱮᱱ ᱦᱚᱲ ᱠᱚᱣᱟᱜ ᱪᱮᱫ ᱢᱮᱱ, ᱚᱱᱟ ᱪᱮᱛᱟᱱ ᱨᱮᱦᱚᱸ ᱢᱤᱫ ᱱᱚᱡᱚᱨ ᱵᱚᱱ ᱫᱚᱦᱚᱭᱟ ᱡᱮ ᱪᱮᱫ ᱞᱮᱠᱟᱱᱟᱜ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ हम नदी लाइन के जाती, छोट छुआ लेके, बालक छुआ लेके, सुई दवाई करवाए ले, बहुत तकलीफ है। हमिन के पुल से जरूरत है, कहाँ लेके जाब, बिना पैसा ना कौड़ी और दूर रास्ता। हमिन के दोसर गाँव गाड़ी चढ़े के ले जाए के पड़ेला, खटिया में पार करके, सीरियस हो जाए ना होले, कहाँ लेके जाब हमिन? ᱮᱠᱟᱞ ᱡᱟᱦᱟᱸ ᱵᱚᱱ ᱧᱮᱞ ᱠᱮᱜᱼᱟ, ᱱᱩᱭ ᱜᱚᱜᱚ ᱦᱚᱲ ᱡᱮᱞᱮᱠᱟ ᱢᱮᱱ ᱠᱮᱫᱟᱭ, ᱠᱷᱟᱹᱴᱤᱭᱟᱹ ᱛᱮ, ᱢᱮᱱᱫᱚ ᱯᱟᱨᱠᱚᱢ ᱛᱮ ᱜᱚᱜ ᱠᱟᱛᱮ ᱚᱸᱰᱮ ᱨᱮᱱ ᱯᱮᱥᱮᱱᱴ ᱠᱚ ᱤᱫᱤᱭᱮᱫ ᱠᱚᱣᱟ᱾ ᱱᱟᱦᱟᱜ ᱡᱩᱜᱽ ᱨᱮ ᱢᱮᱱ ᱜᱟᱱᱚᱜᱼᱟ, ᱛᱮᱦᱮᱧ ᱜᱚᱴᱟ ᱵᱷᱟᱨᱚᱛ ᱫᱤᱥᱚᱢ ᱨᱮ ᱱᱚᱜᱼᱚᱭ ᱵᱚᱱ ᱧᱮᱞ ᱠᱮᱜᱼᱟ, 75 ᱟᱱᱟᱜ ᱯᱷᱩᱨᱜᱟᱹᱞ ᱢᱟᱦᱟ ᱠᱚ ᱢᱟᱱᱟᱣ ᱠᱮᱫᱟ᱾ ᱢᱮᱱᱠᱷᱟᱱ ᱯᱷᱩᱨᱜᱟᱹᱞ ᱢᱟᱦᱟ ᱢᱟᱱᱟᱣ ᱛᱟᱭᱚᱢ ᱱᱚᱣᱟ ᱡᱟᱦᱟᱸ ᱢᱤᱫᱴᱟᱝ ᱟᱹᱛᱩ ᱨᱮᱭᱟᱜ ᱪᱤᱛᱟᱹᱨ ᱥᱟᱢᱟᱝ ᱨᱮ ᱥᱚᱫᱚᱨᱚᱜ ᱠᱟᱱᱟ, ᱥᱚᱨᱠᱟᱨ ᱠᱷᱚᱱᱟᱜ ᱠᱳᱴᱤ ᱠᱳᱴᱤ ᱴᱟᱠᱟ ᱨᱮᱭᱟᱜ ᱯᱚᱨᱛᱚᱱ ᱦᱤᱡᱩᱜ ᱠᱟᱱᱟ, ᱯᱚᱨᱛᱚᱱ ᱦᱮᱡ ᱠᱟᱛᱮ ᱵᱨᱤᱡᱽ ᱛᱮᱭᱟᱨᱚᱜ ᱠᱟᱱᱟ, ᱢᱮᱱᱠᱷᱟᱱ ᱵᱨᱤᱡᱽ ᱢᱤᱫ ᱵᱚᱪᱷᱚᱨ ᱵᱟᱝ ᱦᱩᱭ ᱠᱷᱟᱹᱛᱤᱨ ᱛᱮ ᱚᱱᱟ ᱵᱨᱤᱡᱽ ᱨᱟᱹᱯᱩᱫᱚᱜ ᱠᱟᱱᱟ᱾ ᱫᱳᱥ ᱫᱚ ᱚᱠᱚᱭᱟᱜ? ᱥᱚᱨᱠᱟᱨᱟᱜ ᱥᱮ ᱱᱚᱣᱟ ᱯᱟᱵᱽᱞᱤᱠᱟᱜ? ᱪᱮᱫᱟᱜ ᱥᱮ ᱯᱟᱵᱽᱞᱤᱠᱟᱜ ᱩᱛᱱᱟᱹᱣ ᱞᱟᱹᱜᱤᱫ ᱡᱩᱫᱤ ᱱᱚᱣᱟ ᱵᱨᱤᱡᱽ ᱛᱮᱭᱟᱨᱚᱜ ᱠᱟᱱᱟ, ᱛᱚ ᱚᱸᱰᱮ ᱠᱷᱟᱱ ᱢᱮᱱ ᱜᱟᱱᱚᱜᱼᱟ ᱥᱚᱨᱠᱟᱨᱟᱜ ᱫᱳᱥ ᱯᱟᱲᱟᱜ ᱠᱟᱱᱟ᱾ ᱪᱮᱫᱟᱜ ᱥᱮ ᱡᱚᱠᱷᱚᱱ ᱚᱸᱰᱮ ᱢᱤᱫᱴᱟᱝ ᱤᱧᱡᱤᱱᱤᱭᱟᱨ ᱚᱸᱰᱮ ᱡᱚᱠᱷᱚᱱ ᱪᱟᱞᱟᱣ ᱠᱟᱛᱮ ᱛᱩᱱᱠᱷᱤ ᱮᱫᱟ ᱡᱮ ᱱᱚᱰᱮ ᱵᱨᱤᱡᱽ ᱦᱩᱭᱩᱜᱼᱟ, ᱱᱚᱰᱮ ᱛᱤᱱᱟᱹᱜ ᱜᱟᱱ ᱯᱤᱞᱟᱨ ᱞᱟᱜᱟᱜᱼᱟ, ᱱᱚᱰᱮ ᱛᱤᱱᱟᱹᱜ ᱜᱟᱱ ᱠᱮᱴᱮᱡ ᱵᱮᱱᱟᱣ ᱞᱮᱱᱠᱷᱟᱱ ᱱᱚᱣᱟ ᱵᱨᱤᱡᱽ ᱱᱟᱯᱟᱭ ᱛᱟᱦᱮᱱᱟ, ᱢᱮᱱᱠᱷᱟᱱ ᱧᱮᱞᱚᱜ ᱠᱟᱱᱟ ᱛᱤᱦᱤᱧ ᱥᱚᱨᱠᱟᱨᱟᱜ ᱱᱩᱱ ᱢᱟᱨᱟᱝ ᱦᱮᱨᱯᱷᱮᱨ ᱠᱷᱟᱹᱛᱤᱨ ᱛᱮ ᱢᱤᱫᱴᱟᱝ ᱵᱨᱤᱡᱽ ᱨᱟᱹᱯᱩᱫ ᱟᱠᱟᱱᱟ᱾ ᱢᱮᱱ ᱜᱟᱱᱚᱜᱼᱟ ᱛᱤᱦᱤᱧ ᱠᱷᱚᱱ 11 ᱵᱚᱪᱷᱚᱨ ᱢᱟᱲᱟᱝ ᱨᱮ ᱨᱟᱹᱯᱩᱫ ᱟᱠᱟᱱᱟ᱾ ᱨᱟᱹᱯᱩᱫ ᱠᱟᱛᱮ ᱱᱟᱦᱟᱜ ᱡᱩᱜᱽ ᱫᱚ ᱫᱟᱜ ᱡᱟᱹᱲᱤ ᱠᱟᱜᱼᱟᱭ, ᱫᱟᱜ ᱡᱟᱹᱲᱤ ᱠᱷᱟᱹᱛᱤᱨ ᱛᱮ ᱱᱤᱛᱚᱜ ᱧᱮᱞ ᱫᱟᱲᱮᱭᱟᱜ ᱠᱟᱱᱟ ᱵᱚᱱ ᱡᱮ ᱚᱸᱰᱮ ᱨᱮᱱ ᱡᱟᱦᱟᱸ ᱛᱤᱱᱟᱹᱜ ᱜᱮ ᱟᱹᱛᱩ ᱦᱚᱲ ᱢᱮᱱᱟᱜ ᱟᱠᱟᱫ ᱠᱚᱣᱟ, ᱥᱠᱩᱞ ᱜᱤᱫᱽᱨᱟᱹ ᱢᱮᱱᱟᱜ ᱟᱠᱟᱫ ᱠᱚᱣᱟ, ᱱᱩᱠᱩ ᱚᱱᱟ ᱱᱟᱠᱷᱟ ᱯᱟᱨᱚᱢᱚᱜ ᱞᱟᱹᱜᱤᱫ ᱛᱮ ᱟᱨ ᱵᱟᱝ ᱦᱟᱴ ᱵᱟᱡᱟᱨ ᱪᱟᱞᱟᱜ ᱞᱟᱹᱜᱤᱫ ᱛᱮ ᱟᱨ ᱵᱟᱝ ᱦᱚᱥᱯᱤᱴᱟᱞ ᱪᱟᱞᱟᱣ ᱞᱟᱹᱜᱤᱫ ᱛᱮ ᱱᱩᱱᱟᱹᱜ ᱜᱟᱱ ᱮᱴᱠᱮᱴᱚᱬᱮ ᱦᱩᱭᱩᱜ ᱠᱟᱱ ᱛᱟᱠᱚᱣᱟ᱾ ᱟᱵᱚ ᱵᱚᱱ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱷᱟᱲᱠᱷᱚᱸᱰ ᱜᱩᱢᱞᱟ ᱨᱮᱭᱟᱜ ᱱᱚᱣᱟ ᱪᱤᱛᱟᱹᱨ ᱦᱤᱡᱩᱜ ᱠᱟᱱᱟ᱾ ᱟᱨ ᱠᱩᱠᱞᱤ ᱱᱚᱣᱟ ᱨᱟᱠᱟᱵᱚᱜ ᱠᱟᱱᱟ, ᱪᱮᱫ ᱱᱤᱛ ᱦᱚᱸ ᱱᱚᱣᱟ ᱵᱷᱟᱨᱚᱛ ᱫᱤᱥᱚᱢ ᱯᱷᱩᱨᱜᱟᱹᱞ ᱢᱮᱱᱛᱮ ᱵᱚᱱ ᱢᱮᱱᱮᱫ ᱠᱟᱱᱟ, ᱢᱮᱱᱠᱷᱟᱱ ᱪᱮᱫ ᱟᱛᱳ ᱴᱚᱴᱷᱟ ᱨᱮᱱ ᱦᱚᱲ ᱠᱚᱣᱟᱜ ᱡᱟᱦᱟᱸ ᱵᱤᱠᱟᱥ ᱨᱮᱭᱟᱜ ᱠᱟᱛᱷᱟ ᱟᱨ ᱵᱟᱝ ᱯᱷᱩᱨᱜᱟᱹᱞ ᱨᱮᱭᱟᱜ ᱠᱟᱛᱷᱟ ᱦᱤᱡᱩᱜ ᱠᱟᱱᱟ, ᱪᱮᱫ ᱦᱩᱭ ᱟᱠᱟᱱᱟ? ᱱᱚᱣᱟ ᱠᱚ ᱵᱟᱵᱚᱫ ᱛᱮ ᱥᱟᱢᱮᱞᱟ ᱥᱟᱹᱦᱤᱡ ᱛᱮ ᱜᱟᱞᱢᱟᱨᱟᱣ ᱦᱩᱭᱩᱜᱼᱟ᱾ ᱤᱧ ᱥᱟᱶᱛᱮ ᱱᱤᱛᱚᱜ ᱵᱟᱨᱭᱟ ᱯᱮᱲᱟ ᱡᱚᱯᱲᱟᱣ ᱢᱮᱱᱟᱜ ᱟᱠᱟᱫ ᱠᱤᱱᱟᱹ, ᱟᱨ ᱩᱱᱠᱤᱱ ᱵᱟᱵᱚᱫ ᱛᱮᱜᱮ ᱱᱚᱣᱟ ᱵᱟᱵᱚᱫ ᱛᱮ ᱥᱟᱢᱮᱞᱟ ᱥᱟᱹᱦᱤᱡ ᱵᱚᱱ ᱜᱟᱞᱢᱟᱨᱟᱣᱟ᱾ ᱤᱧ ᱥᱟᱶᱛᱮ ᱢᱮᱱᱟᱭ ᱠᱟᱫᱮᱭᱟ ᱱᱤᱛᱚᱜ ᱥᱟᱶᱛᱟ ᱥᱩᱥᱟᱹᱨᱤᱭᱟᱹ ᱥᱟᱨᱫᱟ ᱵᱟᱥᱠᱮ ᱜᱚᱢᱠᱮ ᱥᱟᱶᱛᱮ ᱤᱧ ᱥᱟᱶᱛᱮ ᱢᱮᱱᱟᱭ ᱠᱟᱫᱮᱭᱟ ᱭᱩᱵᱨᱟᱡᱽ ᱴᱩᱰᱩ ᱜᱚᱢᱠᱮ, ᱢᱟᱹᱡᱷᱤ ᱵᱟᱵᱟ᱾ ᱵᱟᱱᱟ ᱦᱚᱲ ᱯᱮᱲᱟ ᱜᱮ ᱱᱚᱣᱟ ᱫᱚᱨᱵᱟᱨ ᱨᱮ ᱥᱟᱹᱜᱩᱱ ᱫᱟᱨᱟᱢ, ᱡᱚᱦᱟᱨ᱾ ᱡᱚᱦᱟᱨ᱾ ᱮᱠᱟᱞ ᱤᱧ ᱯᱩᱭᱞᱩ ᱡᱚᱦᱟᱨ ᱜᱮ᱾ ᱡᱚᱦᱟᱨ ᱜᱚᱢᱠᱮ᱾ ᱮᱠᱟᱞ ᱤᱧ ᱯᱩᱭᱞᱩ ᱠᱩᱠᱞᱤ ᱤᱧ ᱫᱚᱦᱚᱭᱟ ᱥᱟᱨᱫᱟ ᱵᱟᱥᱠᱮ ᱜᱚᱢᱠᱮ ᱴᱷᱮᱱ᱾ ᱥᱟᱨᱫᱟ ᱵᱟᱥᱠᱮ ᱜᱚᱢᱠᱮ, ᱱᱚᱜᱼᱚᱭ ᱡᱮ 2000 ᱨᱮ ᱡᱚᱠᱷᱚᱱ ᱨᱟᱹᱜᱷᱩᱣᱟᱨ ᱥᱚᱨᱠᱟᱨ ᱡᱚᱠᱷᱚᱱ ᱛᱟᱦᱮᱸ ᱠᱟᱱᱟ, ᱩᱱ ᱚᱠᱛᱚ ᱜᱩᱢᱞᱟ ᱨᱮᱭᱟᱜ ᱟᱹᱰᱤ ᱜᱟᱱ ᱱᱚᱝᱠᱟᱱᱟᱜ ᱵᱨᱤᱡᱽ ᱨᱮᱭᱟᱜ ᱡᱟᱦᱟᱸ ᱨᱟᱹᱯᱩᱫ ᱨᱮᱭᱟᱜ ᱜᱷᱚᱴᱚᱱᱟ ᱥᱟᱢᱟᱝ ᱨᱮ ᱥᱚᱫᱚᱨᱚᱜ ᱠᱟᱱᱟ, ᱱᱚᱝᱠᱟᱱ ᱮᱴᱠᱮᱴᱚᱬᱮ ᱛᱟᱞᱟᱨᱮ ᱱᱤᱛᱚᱜ ᱡᱟᱦᱟᱸ ᱢᱟᱹᱱᱢᱤ ᱚᱸᱰᱮ ᱢᱮᱱᱟᱜ ᱟᱠᱟᱫ ᱠᱚᱣᱟ, ᱚᱸᱰᱮ ᱨᱮᱱ ᱡᱟᱹᱥᱛᱤ ᱠᱟᱛᱮ ᱧᱮᱞᱚᱜ ᱠᱟᱱᱟ ᱡᱮ ᱜᱩᱢᱞᱟ ᱚᱱᱟ ᱴᱚᱴᱷᱟ ᱫᱚ ᱟᱹᱫᱤᱵᱟᱹᱥᱤ ᱴᱚᱴᱷᱟ ᱠᱟᱱᱟ, ᱟᱨ ᱟᱹᱫᱤᱵᱟᱹᱥᱤ ᱨᱮ ᱱᱤᱛᱚᱜ ᱧᱮᱞᱚᱜ ᱠᱟᱱᱟ ᱡᱮ ᱚᱱᱟ ᱠᱚ ᱴᱚᱴᱷᱟ ᱨᱮ ᱡᱟᱹᱥᱛᱤ ᱠᱟᱛᱮ ᱱᱩᱠᱩ ᱟᱹᱫᱤᱵᱟᱹᱥᱤ ᱠᱚᱜᱮ ᱦᱟᱨᱠᱮᱛ ᱨᱮ ᱢᱮᱱᱟᱜ ᱟᱠᱟᱫ ᱠᱚᱣᱟ᱾ ᱥᱚᱨᱠᱟᱨ ᱢᱟ ᱠᱳᱴᱤ ᱠᱳᱴᱤ ᱴᱟᱠᱟ ᱨᱮᱭᱟᱜ ᱯᱚᱨᱛᱚᱱ ᱟᱹᱜᱩᱭᱮᱫ ᱠᱟᱱᱟ, ᱢᱮᱱᱠᱷᱟᱱ ᱚᱱᱟ ᱯᱚᱨᱛᱚᱱ ᱛᱤᱱᱟᱹᱜ ᱜᱟᱱ ᱜᱮᱞᱮ ᱵᱤᱞᱤᱜ ᱠᱟᱱᱟ ᱯᱟᱵᱽᱞᱤᱠ ᱞᱟᱹᱜᱤᱫ ᱛᱮ, ᱥᱮ ᱯᱟᱵᱽᱞᱤᱠ ᱚᱱᱟ ᱨᱮᱭᱟᱜ ᱞᱟᱵᱷ ᱠᱚ ᱧᱟᱢ ᱮᱫᱟ ᱥᱮ ᱵᱟᱝ, ᱚᱱᱟ ᱨᱮᱭᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱛᱤᱦᱤᱧ ᱱᱚᱣᱟ ᱜᱷᱚᱴᱚᱱᱟ ᱤᱫᱤ ᱠᱟᱛᱮ ᱡᱟᱦᱟᱸ ᱵᱚᱱ ᱪᱟᱨᱪᱟ ᱵᱚᱱ ᱫᱚᱦᱚᱭᱟ, ᱜᱟᱯᱟᱞᱢᱟᱨᱟᱣ ᱡᱟᱦᱟᱸ ᱥᱟᱯᱲᱟᱣ ᱠᱟᱱᱟ, ᱱᱚᱣᱟ ᱨᱮ ᱢᱮᱱ ᱜᱟᱱᱚᱜᱼᱟ ᱛᱤᱦᱤᱧᱟᱜ ᱡᱟᱦᱟᱸ ᱯᱟᱵᱽᱞᱤᱠᱟᱜ ᱦᱟᱨᱠᱮᱛ ᱦᱩᱭᱩᱜ ᱠᱟᱱᱟ, ᱱᱚᱣᱟ ᱨᱮ ᱫᱳᱥᱤ ᱫᱚ ᱚᱠᱚᱭ ᱜᱚᱢᱠᱮ? ᱢᱟᱲᱟᱝ ᱛᱮ ᱡᱚᱦᱟᱨ᱾ ᱞᱟᱭᱤᱵᱷ ᱴᱤᱵᱷᱤ᱾ ᱟᱪᱪᱷᱟ, ᱛᱮᱦᱮᱧ ᱜᱩᱢᱞᱟ ᱨᱮᱭᱟᱜ ᱡᱟᱦᱟᱸ ᱴᱤᱵᱷᱤ ᱨᱮ ᱡᱟᱦᱟᱸ ᱫᱮᱠᱷᱟᱣ ᱠᱮᱜᱼᱟ ᱯᱮ, ᱟᱨ ᱡᱟᱦᱟᱸ ᱢᱮᱥᱮᱡᱽ ᱞᱤᱧ ᱧᱮᱞ ᱠᱮᱜᱼᱟ ᱞᱤᱧ, ᱱᱚᱰᱮ ᱡᱟᱦᱟᱸ ᱞᱮᱠᱟ ᱡᱮ ᱤᱭᱟᱹ ᱟᱠᱟᱱᱟ, ᱡᱮ ᱱᱩᱠᱩ ᱱᱚᱣᱟ ᱫᱚ ᱩᱱ ᱡᱚᱠᱷᱚᱡ ᱜᱚᱵᱷᱚᱨᱱᱢᱮᱱᱴ ᱤᱭᱟᱹ ᱛᱟᱦᱮᱸ ᱠᱟᱱᱟ ᱨᱚᱜᱷᱩᱣᱟᱨ ᱥᱚᱨᱠᱟᱨ, ᱟᱨ ᱨᱚᱜᱷᱩᱣᱟᱨ ᱥᱚᱨᱠᱟᱨ ᱫᱚ ᱩᱱ ᱡᱚᱠᱷᱚᱡ ᱫᱚ ᱠᱷᱟᱹᱞᱤ ᱞᱩᱴ ᱟᱨ ᱠᱷᱟᱹᱞᱤ ᱠᱷᱚᱥᱚᱴ ᱚᱱᱟ ᱜᱮ ᱛᱟᱦᱮᱸ ᱠᱟᱱᱟ᱾ ᱡᱟᱦᱟᱸ ᱠᱟᱛᱮ ᱠᱚ ᱵᱮᱱᱟᱣ ᱠᱷᱟᱹᱞᱤ ᱫᱮᱠᱷᱟᱣ ᱞᱟᱹᱜᱤᱫ, ᱚᱱᱞᱤ ᱯᱷᱚᱨ ᱠᱷᱟᱹᱞᱤ ᱡᱟᱦᱟᱸ ᱛᱤᱱᱟᱹᱜ ᱡᱟᱦᱟᱸ ᱯᱷᱟᱭᱱᱮᱞ ᱥᱮᱴᱮᱞᱢᱮᱱᱴ ᱦᱩᱭᱩᱜᱼᱟ, ᱤᱱᱟᱹ ᱫᱷᱟᱹᱵᱤᱡ ᱠᱚ ᱫᱮᱠᱷᱟᱣ ᱟᱠᱚ᱾ ᱟᱨ ᱛᱟᱭᱚᱢ ᱵᱤᱫᱟᱹᱞ ᱫᱚ ᱠᱚᱢ ᱥᱮ ᱠᱚᱢ 3 ᱢᱟᱹᱦᱱᱟᱹ ᱪᱟᱞᱟᱜ ᱭᱟ, 4 ᱢᱟᱹᱦᱱᱟᱹ ᱪᱟᱞᱟᱜ ᱭᱟ, 5 ᱢᱟᱹᱦᱱᱟᱹ ᱪᱟᱞᱟᱜ, ᱚᱱᱟ ᱫᱚ ᱟᱠᱚᱣᱟᱜ ᱫᱚ ᱵᱟᱝ᱾ ᱠᱷᱟᱹᱞᱤ ᱵᱤᱞ ᱯᱟᱥ ᱮᱱ ᱠᱷᱟᱡ ᱜᱮ ᱢᱚᱛᱞᱚᱵ ᱛᱟᱦᱮᱸ ᱠᱟᱱᱟ᱾ ᱟᱨ ᱡᱟᱦᱟᱸ ᱠᱟᱛᱮ, ᱡᱟᱦᱟᱸ ᱤᱭᱟᱹᱛᱮ ᱦᱩᱭᱩᱜ ᱠᱟᱱᱟ, ᱟᱵᱚᱣᱟᱜ ᱴᱚᱴᱷᱟ ᱨᱮ ᱡᱟᱹᱥᱛᱤ ᱠᱷᱟᱥ ᱠᱟᱛᱮ ᱟᱵᱚᱨᱮᱱ ᱦᱚᱲ ᱮᱣᱟᱨᱱᱮᱥ ᱵᱟᱹᱱᱩᱜ ᱵᱚᱱᱟ᱾ ᱡᱟᱦᱟᱸ ᱜᱮᱠᱚ ᱵᱮᱱᱟᱣᱮᱫᱼᱟ ᱠᱚ, ᱤᱧᱡᱤᱱᱤᱭᱟᱨ ᱦᱩᱭᱩᱜ, ᱟᱨ ᱛᱟᱨᱯᱚᱨᱮ ᱱᱩᱠᱩ ᱤᱭᱟᱹ ᱠᱚ, ᱪᱮᱫ, ᱱᱚᱣᱟ ᱴᱷᱤᱠᱟᱹᱫᱟᱨ ᱠᱚ᱾ ᱟᱠᱚ ᱥᱚᱨᱠᱟᱨ ᱡᱟᱦᱟᱸ ᱠᱚ ᱵᱮᱱᱟᱣ ᱤᱫᱤᱭᱮᱫᱼᱟ, ᱟᱵᱚᱨᱮᱱ ᱦᱚᱲ ᱫᱚ ᱚᱱᱟ ᱧᱮᱧᱮᱞ ᱦᱚᱲ ᱰᱷᱮᱨ ᱵᱟᱝᱟ᱾ ᱟᱵᱚᱨᱮᱱ ᱯᱨᱚᱫᱷᱟᱱ, ᱟᱹᱛᱩ ᱯᱨᱚᱫᱷᱟᱱ ᱢᱤᱫᱴᱟᱝ ᱠᱚᱢ ᱥᱮ ᱠᱚᱢ ᱧᱮᱧᱮᱞ ᱫᱚᱨᱠᱟᱨ ᱠᱟᱱᱟ, ᱯᱨᱚᱛᱤᱱᱤᱫᱷᱤ ᱵᱚᱱ ᱫᱚᱦᱚ ᱟᱠᱟᱫ ᱠᱚ, ᱩᱱᱠᱩ ᱧᱮᱧᱮᱞ ᱫᱚᱨᱠᱟᱨ ᱠᱮ ᱵᱟᱝ ᱜᱮ ᱱᱚᱣᱟ ᱵᱮᱱᱟᱜ ᱠᱟᱱᱟ, ᱱᱚᱣᱟ ᱢᱮᱴᱮᱨᱤᱭᱟᱞ ᱴᱷᱤᱠ ᱠᱚ ᱞᱟᱜᱟᱣᱮᱫᱼᱟ, ᱵᱟᱠᱚ ᱞᱟᱜᱟᱣᱮᱫᱼᱟ ᱠᱚ᱾ ᱟᱪᱪᱷᱟ, ᱟᱨ ᱛᱤᱱᱟᱹᱜ ᱱᱚᱣᱟ ᱨᱮ ᱠᱷᱚᱨᱪᱟ ᱨᱮ ᱛᱤᱱᱟᱹᱜ ᱢᱟᱱᱮ ᱱᱩᱱᱟᱹᱜ ᱴᱟᱠᱟ ᱛᱮ ᱠᱷᱚᱨᱪᱟ ᱠᱟᱱᱟ, ᱟᱫᱚ ᱚᱱᱟ ᱦᱤᱥᱟᱹᱵ ᱛᱮᱠᱚ ᱵᱮᱱᱟᱣᱮᱫᱼᱟ, ᱵᱟᱠᱚ ᱵᱮᱱᱟᱣᱮᱫᱼᱟ, ᱚᱱᱟ ᱠᱚᱢ ᱥᱮ ᱠᱚᱢ ᱧᱮᱞ ᱫᱚᱨᱠᱟᱨ ᱠᱟᱱᱟ᱾ ᱟᱫᱚ ᱟᱵᱚᱨᱮᱱ ᱦᱚᱸ ᱠᱚᱢ ᱥᱮ ᱠᱚᱢ ᱚᱱᱟ ᱨᱮᱥᱯᱚᱱᱥᱤᱵᱚᱞ ᱧᱮᱞ ᱫᱚᱨᱠᱟᱨ ᱠᱟᱱᱟ᱾ ᱟᱨ ᱱᱩᱠᱩ ᱡᱟᱦᱟᱸ ᱥᱚᱨᱠᱟᱨ ᱢᱟᱠᱚ ᱵᱮᱱᱟᱣᱮᱫ ᱜᱮᱭᱟ, ᱟᱫᱚ ᱥᱚᱨᱠᱟᱨ ᱥᱟᱛ ᱥᱟᱛ ᱛᱮ ᱟᱹᱞᱤᱧ ᱫᱚᱞᱤᱧ ᱢᱮᱱᱟ ᱟᱵᱚᱨᱮᱱ ᱦᱚᱸ ᱠᱚᱢ ᱥᱮ ᱠᱚᱢ ᱧᱮᱞ ᱫᱚᱨᱠᱟᱨ ᱠᱟᱱᱟ, ᱛᱟᱠᱤ ᱚᱱᱟ ᱫᱚ ᱟᱵᱚ ᱞᱟᱹᱜᱤᱫ ᱜᱮ᱾ ᱡᱟᱦᱟᱸ ᱟᱹᱞᱤᱧ ᱢᱤᱫᱴᱟᱝ ᱞᱟᱹᱭᱟ, ᱟᱞᱮ ᱟᱹᱛᱩ ᱨᱮᱭᱟᱜ ᱞᱤᱧ ᱠᱤᱥᱥᱟᱹ ᱞᱤᱧ ᱞᱟᱹᱭᱮᱜᱼᱟ᱾ ᱛᱚ ᱟᱞᱮ ᱟᱹᱛᱩ ᱨᱮ ᱢᱤᱫᱴᱟᱝ ᱟᱹᱞᱤᱧ ᱜᱮ ᱪᱮᱠ ᱰᱮᱢ, ᱟᱹᱞᱤᱧ ᱢᱩᱱᱥᱤ ᱞᱤᱧ ᱛᱟᱦᱮᱸ ᱠᱟᱱᱟᱞᱤᱧ᱾ ᱟᱫᱚ ᱡᱟᱦᱟᱸᱭ ᱡᱟᱦᱟᱸ ᱴᱮᱱᱰᱟᱨ ᱴᱷᱤᱠᱟᱹᱫᱟᱨ ᱦᱟᱛᱟᱣ ᱞᱟᱜᱼᱟ, ᱦᱮᱞᱳ᱾ ᱮᱠᱟᱞ ᱟᱸᱡᱚᱢᱚᱜ ᱠᱟᱱᱟ ᱜᱚᱢᱠᱮ, ᱟᱸᱡᱚᱢᱚᱜ ᱠᱟᱱ ᱜᱮᱭᱟ ᱜᱚᱢᱠᱮ᱾ ᱦᱮᱞᱳ᱾ ᱟᱸᱡᱚᱢᱚᱜ ᱠᱟᱱ ᱜᱮᱭᱟ ᱜᱚᱢᱠᱮ᱾ ᱦᱮᱸ, ᱟᱫᱚ ᱩᱱᱤ ᱴᱷᱤᱠᱟᱹᱫᱟᱨ, ᱡᱟᱦᱟᱸ ᱴᱷᱤᱠᱟᱹᱫᱟᱨ ᱦᱟᱛᱟᱣ ᱞᱟᱜᱼᱟ, ᱟᱫᱚ ᱟᱹᱞᱤᱧ ᱢᱩᱱᱥᱤ ᱞᱤᱧ ᱛᱟᱦᱮᱸ ᱠᱟᱱᱟ᱾ ᱟᱫᱚ ᱢᱮᱱᱟᱭ, "ᱮ ᱵᱮᱴᱟ," ᱢᱮᱱᱟᱭ, "ᱟᱢ ᱛᱚᱢ ᱰᱩᱵᱟᱹᱣ ᱠᱤᱫᱤᱧ ᱫᱚ," ᱢᱮᱱᱟᱭ, "ᱤᱧ ᱢᱟ ᱵᱟᱢ ᱯᱷᱟᱭᱫᱟᱧ ᱠᱟᱱ ᱫᱚ᱾" ᱟᱫᱚᱧ ᱢᱮᱛᱟᱭ ᱠᱟᱱᱟ, "ᱧᱮᱞ ᱢᱮ, ᱚᱱᱟ ᱞᱟᱹᱜᱤᱫ ᱫᱚ, ᱯᱷᱟᱭᱫᱟ ᱞᱟᱹᱜᱤᱫ ᱫᱚ ᱟᱨᱚ ᱩᱯᱟᱹᱭ ᱢᱮᱱᱟᱜᱼᱟ᱾ ᱟᱫᱚ ᱠᱚᱢ ᱥᱮ ᱠᱚᱢ ᱠᱟᱹᱢᱤ ᱫᱮᱠᱷᱟᱣ ᱦᱩᱭᱩᱜᱼᱟ᱾" ᱟᱫᱚ ᱪᱮᱠ ᱰᱮᱢ ᱞᱮ ᱵᱮᱱᱟᱣ ᱠᱮᱜᱼᱟ, ᱪᱮᱠ ᱰᱮᱢ ᱵᱮᱱᱟᱣ ᱠᱟᱛᱮ ᱪᱮᱛᱟᱱ ᱛᱮ ᱢᱤᱫᱴᱮᱱ ᱱᱚᱦᱚᱨ ᱞᱮ ᱵᱮᱱᱟᱣ ᱠᱮᱜᱼᱟ ᱞᱮ᱾ ᱟᱫᱚ ᱩᱱ ᱡᱚᱠᱷᱚᱡ ᱟᱨᱚ ᱫᱚᱦᱲᱟ ᱥᱮ ᱫᱩᱵᱟᱨ ᱨᱮᱞᱤᱧ ᱥᱮᱝᱥᱚᱱ ᱦᱚᱪᱚ ᱠᱮᱜᱼᱟ᱾ ᱥᱮᱝᱥᱚᱱ ᱠᱟᱛᱮ ᱚᱱᱟ ᱫᱚ ᱟᱨᱚ ᱚᱱᱟᱨᱮ ᱡᱟᱦᱟᱸ ᱯᱩᱭᱥᱟᱹ ᱡᱚᱢ ᱨᱮᱭᱟᱜ ᱠᱟᱛᱷᱟ, ᱡᱟᱦᱟᱸ ᱢᱟᱱᱮ ᱦᱟᱹᱴᱤᱧ ᱟᱹᱜᱩᱭ ᱨᱮᱭᱟᱜ, ᱟᱡᱟᱜ ᱯᱷᱟᱭᱫᱟ ᱨᱮᱭᱟᱜ, ᱚᱸᱰᱮ ᱠᱷᱚᱱ ᱚᱱᱟ ᱫᱚ ᱦᱟᱹᱴᱤᱧ ᱮᱱᱟ᱾ ᱞᱮᱠᱤᱱ ᱢᱤᱫᱴᱟᱝ ᱱᱤᱛᱚᱜ ᱯᱚᱨᱡᱚᱱᱛᱚ 80 ᱨᱮ ᱢᱤᱫᱴᱟᱝ ᱵᱮᱱᱟᱣ ᱟᱠᱟᱱᱟ, ᱱᱤᱛᱚᱜ ᱟᱹᱛᱩ ᱨᱮᱦᱚᱸ ᱚᱱᱟ ᱪᱮᱠ ᱰᱮᱢ ᱵᱮᱱᱟᱣ ᱟᱠᱟᱱᱟ, ᱪᱮᱛᱟᱱ ᱛᱮ ᱱᱟᱦᱟᱨ ᱵᱮᱱᱟᱣ ᱟᱠᱟᱱᱟ᱾ ᱟᱫᱚ ᱱᱤᱛᱚᱜ ᱚᱱᱟ ᱠᱟᱹᱢᱤ ᱨᱮ ᱞᱟᱜᱟᱜ ᱠᱟᱱᱟ᱾ ᱟᱫᱚ ᱟᱹᱛᱩ ᱦᱚᱲ ᱟᱹᱞᱤᱧ ᱫᱚᱞᱤᱧ ᱢᱮᱱᱮᱜᱼᱟ, ᱠᱚᱢ ᱥᱮ ᱠᱚᱢ ᱧᱮᱞ ᱫᱚᱨᱠᱟᱨᱚᱜᱼᱟ ᱠᱤ ᱟᱵᱚ ᱞᱟᱹᱜᱤᱫ ᱵᱮᱱᱟᱜ ᱠᱟᱱᱟ, ᱮ ᱱᱟᱦᱤ ᱠᱤ ᱯᱩᱭᱥᱟᱹ ᱡᱚᱢ ᱞᱟᱹᱜᱤᱫ ᱫᱚ ᱵᱟᱝ, ᱟᱵᱚ ᱞᱟᱹᱜᱤᱫ ᱵᱮᱱᱟᱜ ᱠᱟᱱᱟ, ᱟᱵᱚᱣᱟᱜ ᱠᱟᱹᱢᱤ ᱨᱮ ᱞᱟᱜᱟᱜ ᱢᱟ ᱟᱨ ᱟᱵᱚ ᱵᱚᱱ ᱤᱭᱩᱴᱤᱞᱟᱭᱤᱡᱽ ᱢᱟ᱾ ᱟᱹᱞᱤᱧᱟᱜ ᱢᱮᱱ ᱫᱚ ᱚᱱᱟ, ᱟᱵᱚᱣᱟᱜ ᱮᱣᱟᱨᱱᱮᱥ ᱦᱚᱣᱟᱜ ᱫᱚᱨᱠᱟᱨ ᱠᱟᱱᱟ᱾ ᱟᱨ ᱡᱚᱵ ᱛᱚᱠ ᱮᱣᱟᱨᱱᱮᱥ ᱵᱟᱵᱚᱱ ᱫᱚᱦᱚ, ᱵᱟᱵᱚᱱ ᱤᱭᱟᱹᱭᱟ, ᱮᱣᱟᱨᱱᱮᱥ ᱟᱵᱚ ᱴᱷᱮᱱ ᱵᱟᱭ ᱦᱤᱡᱩᱜᱼᱟ, ᱮᱱᱠᱷᱟᱱ ᱫᱚ ᱡᱟᱦᱟᱸ ᱵᱮᱱᱟᱜ ᱠᱟᱱᱟ, ᱟᱫᱚ ᱚᱱᱟ ᱧᱮᱧᱮᱞ ᱦᱚᱸ ᱵᱟᱵᱚᱱ ᱪᱟᱞᱟᱜᱼᱟ, ᱪᱮᱫ ᱞᱮᱠᱟ ᱠᱚ ᱵᱮᱱᱟᱣᱮᱫᱼᱟ ᱠᱚ, ᱥᱟᱹᱨᱤᱜᱮ ᱴᱷᱤᱠ ᱛᱮᱠᱚ ᱵᱮᱱᱟᱣᱮᱫᱼᱟ, ᱵᱟᱠᱚ ᱵᱮᱱᱟᱣ, ᱢᱮᱴᱮᱨᱤᱭᱟᱞ ᱴᱷᱤᱠ ᱛᱮ ᱵᱟᱭ ᱞᱟᱜᱟᱜ ᱠᱟᱱᱟ, ᱞᱟᱜᱟᱜ ᱠᱟᱱᱟ᱾ ᱟᱫᱚ ᱱᱚᱜᱼᱚ ᱱᱟ ᱠᱚ ᱮᱣᱟᱨᱱᱮᱥ ᱟᱹᱞᱤᱧ ᱥᱮᱫ ᱠᱷᱚᱱ ᱫᱚᱞᱤᱧ ᱢᱮᱱᱟ, ᱮᱣᱟᱨᱱᱮᱥ ᱟᱨ ᱵᱟᱱᱟᱨ ᱛᱚᱨᱚᱯ ᱥᱮᱫ ᱠᱷᱚᱱ ᱜᱮ, ᱥᱚᱨᱠᱟᱨ ᱢᱟᱭ ᱤᱭᱟᱹᱜ ᱠᱟᱱ ᱜᱮᱭᱟ, ᱫᱳᱥᱤ ᱠᱟᱱ ᱜᱮᱭᱟ, ᱩᱱᱠᱩ ᱫᱚ ᱠᱷᱟᱹᱞᱤ ᱯᱩᱭᱥᱟᱹ, ᱟᱠᱚ ᱫᱚ ᱱᱚᱰᱮ ᱥᱮᱝᱥᱚᱱ ᱥᱮᱴᱮᱞᱢᱮᱱᱴ ᱯᱟᱥ ᱠᱟᱛᱮᱫ ᱟᱠᱚ ᱫᱚ ᱯᱩᱭᱥᱟᱹ ᱦᱟᱛᱟᱣ ᱨᱮᱭᱟᱜ ᱫᱚᱨᱠᱟᱨ, ᱟᱵᱚ ᱫᱚ ᱚᱱᱟ ᱨᱮᱭᱟᱜ ᱤᱭᱩᱴᱤᱞᱟᱭᱤᱡᱽ ᱫᱚᱨᱠᱟᱨ ᱠᱟᱱᱟ᱾ ᱟᱫᱚ ᱟᱵᱚ ᱦᱚᱸ ᱡᱤᱢᱢᱟᱫᱟᱨᱤ, ᱥᱚᱨᱠᱟᱨ ᱠᱮ ᱥᱟᱛ ᱥᱟᱛ ᱟᱵᱚ ᱦᱚᱸ ᱡᱤᱢᱢᱟᱫᱟᱨᱤ, ᱟᱹᱞᱤᱧ ᱫᱚᱞᱤᱧ ᱢᱮᱱᱟ᱾ ᱟᱹᱞᱤᱧᱟᱜ ᱠᱷᱚᱵᱚᱨ, ᱟᱹᱞᱤᱧᱟᱜ ᱢᱮᱱ ᱫᱚ ᱱᱚᱣᱟ ᱠᱟᱱᱟ᱾ ᱮᱠᱟᱞ ᱟᱹᱰᱤ ᱱᱟᱯᱟᱭ᱾ ᱥᱟᱨᱫᱟ ᱵᱟᱥᱠᱮ ᱜᱚᱢᱠᱮ ᱡᱟᱦᱟᱸ ᱞᱮᱠᱟ ᱢᱮᱱ ᱠᱮᱫᱟ, ᱡᱟᱦᱟᱸ ᱞᱮᱠᱟ ᱟᱭᱟᱜ ᱠᱟᱛᱷᱟ ᱫᱚᱦᱚ ᱠᱮᱫᱟ ᱡᱮ ᱱᱚᱰᱮ ᱡᱟᱦᱟᱸ ᱛᱤᱱᱟᱹᱜ ᱜᱮ ᱴᱷᱤᱠᱟᱹᱫᱟᱨ ᱠᱚᱣᱟᱜ ᱡᱚᱠᱷᱚᱱ ᱠᱟᱹᱢᱤ ᱦᱤᱡᱩᱜ ᱠᱟᱱᱟ ᱥᱮ ᱴᱷᱤᱠᱟᱹᱫᱟᱨ ᱥᱮ ᱤᱧᱡᱤᱱᱤᱭᱟᱨ ᱚᱸᱰᱮ ᱠᱚ ᱠᱟᱹᱢᱤᱭᱮᱫᱟ ᱠᱚ, ᱚᱸᱰᱮ ᱠᱚ ᱞᱟᱹᱭᱮᱫ ᱠᱟᱱᱟ ᱡᱮ ᱟᱞᱮᱭᱟᱜ ᱦᱚᱸ ᱯᱨᱚᱯᱷᱤᱴ ᱦᱩᱭᱩᱜ ᱛᱟᱞᱮ ᱢᱟ, ᱱᱚᱣᱟ ᱠᱟᱛᱷᱟ ᱠᱚ ᱞᱟᱹᱭᱮᱫ ᱠᱟᱱᱟ᱾ ᱯᱨᱚᱯᱷᱤᱴ ᱢᱟ ᱟᱭᱟᱜ ᱧᱮᱞᱮᱫ ᱠᱟᱱ ᱜᱮᱭᱟ, ᱢᱮᱱᱠᱷᱟᱱ ᱛᱤᱦᱤᱧ ᱱᱩᱠᱩ ᱡᱟᱦᱟᱸ ᱟᱛᱳ ᱴᱚᱴᱷᱟ ᱨᱮᱱ ᱦᱚᱲ ᱢᱮᱱᱟᱜ ᱠᱟᱜ ᱠᱚᱣᱟ, ᱛᱤᱦᱤᱧ ᱮᱴᱠᱮᱴᱚᱬᱮ ᱨᱮ ᱯᱟᱲᱟᱜ ᱠᱟᱱᱟ ᱠᱚ, ᱛᱤᱦᱤᱧ ᱚᱱᱟ ᱟᱛᱳ ᱨᱮᱱ ᱦᱩᱭ ᱫᱟᱲᱮᱭᱟᱜᱼᱟ, ᱛᱤᱦᱤᱧ ᱚᱱᱟ ᱟᱛᱳ ᱨᱮᱱ ᱡᱟᱦᱟᱸᱭ ᱠᱚ ᱨᱳᱜᱽ ᱟᱡᱟᱨᱚᱜ ᱠᱟᱱᱟ ᱠᱚ ᱥᱮ ᱦᱟᱢᱟᱞ ᱦᱚᱲᱢᱚᱜ ᱠᱟᱱᱟ ᱠᱚ, ᱮᱸᱰᱮᱠᱷᱟᱱ ᱯᱟᱨᱠᱚᱢ ᱛᱮᱠᱚ ᱜᱚᱜ ᱤᱫᱤᱭᱮᱫ ᱠᱚᱣᱟ᱾ ᱱᱚᱣᱟ ᱪᱤᱛᱟᱹᱨ ᱧᱮᱞ ᱵᱷᱟᱹᱜᱤᱭᱟ ᱥᱮ ᱡᱟᱦᱟᱸ ᱴᱷᱤᱠᱟᱹᱫᱟᱨ ᱢᱮᱱᱟᱭ ᱠᱟᱫᱮᱭᱟ ᱥᱮ ᱚᱸᱰᱮ ᱡᱟᱦᱟᱸᱭ ᱤᱧᱡᱤᱱᱤᱭᱟᱨ ᱢᱮᱱᱟᱭ ᱠᱟᱫᱮᱭᱟ, ᱩᱱᱤᱭᱟᱜ ᱡᱟᱦᱟᱸ ᱯᱷᱟᱱᱰ, ᱢᱮᱱ ᱜᱟᱱᱚᱜᱼᱟ, ᱟᱭᱟᱜ ᱡᱟᱦᱟᱸ ᱞᱟᱵᱷ ᱞᱟᱹᱜᱤᱫ ᱛᱮ ᱚᱱᱟ ᱴᱟᱠᱟ ᱨᱮᱭᱟᱜ ᱡᱟᱦᱟᱸ ᱜᱟᱵᱟᱱᱮᱫ ᱠᱟᱱᱟ, ᱱᱚᱣᱟ ᱱᱟᱯᱟᱭᱟ? ᱢᱮᱱ ᱜᱟᱱᱚᱜᱼᱟ, ᱛᱤᱦᱤᱧ ᱡᱟᱦᱟᱸ ᱵᱤᱠᱟᱥ ᱞᱟᱹᱜᱤᱫ ᱛᱮ, ᱵᱤᱠᱟᱥ ᱵᱤᱵᱷᱟᱜᱽ ᱯᱟᱦᱴᱟ ᱠᱷᱚᱱᱟᱜ ᱡᱟᱦᱟᱸ ᱵᱤᱠᱟᱥ ᱞᱟᱹᱜᱤᱫ ᱛᱮ, ᱟᱛᱳ ᱴᱚᱴᱷᱟ ᱨᱮ ᱵᱤᱠᱟᱥ ᱞᱟᱹᱜᱤᱫ ᱛᱮ ᱡᱟᱦᱟᱸ ᱯᱚᱨᱛᱚᱱ ᱠᱚ ᱦᱤᱡᱩᱜ ᱠᱟᱱᱟ, ᱯᱚᱨᱛᱚᱱ ᱠᱚ ᱥᱮᱴᱮᱨᱚᱜ ᱠᱟᱱᱟ, ᱛᱤᱦᱤᱧ ᱚᱱᱟ ᱠᱚ ᱯᱚᱨᱛᱚᱱ ᱨᱮ ᱢᱮᱱ ᱜᱟᱱᱚᱜᱼᱟ, ᱛᱤᱦᱤᱧ ᱡᱩᱫᱤ 1 ᱠᱳᱴᱤ ᱴᱟᱠᱟ ᱨᱮᱭᱟᱜ ᱢᱤᱫᱴᱮᱱ ᱯᱚᱨᱛᱚᱱ ᱥᱮᱴᱮᱨᱚᱜ ᱠᱟᱱᱟ, ᱡᱩᱫᱤ 1 ᱠᱳᱴᱤ ᱴᱟᱠᱟ, ᱡᱩᱫᱤ ᱚᱱᱟ 1 ᱠᱳᱴᱤ ᱴᱟᱠᱟ ᱜᱮ ᱞᱟᱜᱟᱜᱼᱟ, ᱮᱸᱰᱮᱠᱷᱟᱱ ᱱᱚᱣᱟ ᱵᱨᱤᱡᱽ ᱢᱤᱫ ᱥᱮᱨᱢᱟ ᱛᱮᱫᱚ ᱵᱟᱭ ᱨᱟᱹᱯᱩᱫᱚᱜᱼᱟ ᱥᱮ 2 ᱥᱮᱨᱢᱟ ᱛᱮᱫᱚ ᱵᱟᱭ ᱨᱟᱹᱯᱩᱫᱚᱜᱼᱟ, ᱚᱱᱟ ᱫᱚ ᱟᱹᱰᱤ ᱥᱮᱨᱢᱟ ᱦᱩᱭᱩᱜᱼᱟ, ᱤᱱᱟᱹ ᱛᱟᱭᱚᱢ ᱨᱟᱹᱯᱩᱫᱚᱜᱼᱟ᱾ ᱢᱮᱱᱠᱷᱟᱱ ᱢᱤᱫ ᱥᱮᱨᱢᱟ ᱨᱮᱜᱮ ᱢᱤᱫᱴᱟᱝ ᱵᱨᱤᱡᱽ ᱨᱟᱹᱯᱩᱫᱚᱜ ᱠᱟᱱᱟ, ᱱᱚᱣᱟ ᱢᱤᱫᱴᱟᱝ ᱠᱩᱠᱞᱤ ᱨᱮᱭᱟᱜ ᱛᱮᱞᱟ ᱦᱚᱸ ᱮᱢ ᱞᱟᱹᱠᱛᱤ ᱠᱟᱱᱟ ᱥᱚᱨᱠᱟᱨ᱾ ᱛᱤᱦᱤᱧ ᱡᱩᱫᱤ ᱢᱮᱱ ᱜᱟᱱᱚᱜᱼᱟ, ᱢᱤᱫᱴᱟᱝ ᱥᱚᱨᱠᱟᱨ ᱢᱤᱫᱴᱟᱝ ᱵᱨᱤᱡᱽ ᱮ ᱥᱮᱝᱥᱚᱱ ᱮᱫ ᱠᱟᱱᱟᱭ, ᱥᱮᱝᱥᱚᱱ ᱠᱟᱛᱮ ᱟᱭᱟᱜ ᱡᱤᱢᱢᱮᱫᱟᱨᱤ ᱱᱚᱣᱟ ᱦᱚᱸ ᱵᱮᱱᱟᱜ ᱠᱟᱱᱟ ᱡᱮ ᱚᱱᱟ ᱵᱨᱤᱡᱽ ᱨᱮᱭᱟᱜ ᱪᱤᱠᱟᱛᱮ ᱦᱚᱲ ᱠᱚ ᱞᱟᱵᱷ ᱠᱚ ᱨᱟᱠᱟᱵ ᱫᱟᱲᱮᱭᱟᱜᱼᱟ ᱥᱮ ᱪᱤᱠᱟᱛᱮ ᱦᱚᱲ ᱠᱚᱣᱟᱜ ᱯᱷᱟᱭᱫᱟ ᱦᱩᱭᱩᱜᱼᱟ᱾ ᱪᱮᱫᱟᱜ ᱥᱮ ᱢᱤᱫᱴᱟᱝ ᱵᱨᱤᱡᱽ ᱡᱩᱫᱤ ᱛᱮᱭᱟᱨᱚᱜ ᱠᱟᱱᱟ, ᱚᱱᱟ ᱜᱩᱱᱤ ᱵᱷᱟᱹᱵᱤ ᱠᱟᱛᱮ ᱜᱮ ᱛᱮᱭᱟᱨᱚᱜ ᱠᱟᱱᱟ ᱡᱮ ᱱᱚᱣᱟ ᱵᱨᱤᱡᱽ ᱛᱮᱭᱟᱨ ᱞᱮᱱᱠᱷᱟᱱ ᱱᱚᱣᱟ ᱟᱛᱳ ᱨᱮᱱ ᱦᱚᱲ ᱱᱟᱯᱟᱭ ᱛᱮᱠᱚ ᱪᱟᱞᱟᱜᱼᱟ, ᱦᱤᱡᱩᱜ ᱟᱠᱚ, ᱟᱠᱚᱣᱟᱜ ᱡᱟᱦᱟᱸ ᱛᱤᱱᱟᱹᱜ ᱜᱮ ᱟᱱᱟᱴ ᱦᱩᱭᱩᱜᱼᱟ ᱱᱚᱣᱟ ᱦᱚᱨ ᱛᱮᱠᱚ ᱪᱟᱞᱟᱜ ᱦᱤᱡᱩᱜᱼᱟ, ᱚᱱᱟ ᱞᱟᱹᱜᱤᱫ ᱛᱮ ᱦᱚᱨ ᱵᱨᱤᱡᱽ ᱛᱮᱭᱟᱨᱚᱜ ᱠᱟᱱᱟ᱾ ᱢᱮᱱᱠᱷᱟᱱ ᱱᱚᱝᱠᱟᱱᱟᱜ ᱫᱷᱟᱸᱫᱽᱞᱤ ᱡᱟᱦᱟᱸ ᱥᱟᱢᱟᱝ ᱨᱮ ᱥᱚᱫᱚᱨᱚᱜ ᱠᱟᱱᱟ, ᱩᱱ ᱚᱠᱛᱚ ᱢᱮᱱᱚᱜ ᱠᱟᱱᱟ ᱡᱮ ᱱᱚᱣᱟ ᱥᱚᱨᱠᱟᱨ ᱡᱟᱦᱟᱸ ᱛᱤᱱᱟᱹᱜ ᱜᱮ ᱥᱚᱨᱠᱟᱨ ᱦᱤᱡᱩᱜ ᱠᱟᱱᱟ, ᱥᱚᱨᱠᱟᱨ ᱱᱚᱝᱠᱟᱱᱟᱜ ᱯᱚᱨᱛᱚᱱ ᱟᱹᱜᱩᱭᱮᱫᱟ, ᱥᱚᱨᱠᱟᱨ ᱟᱹᱜᱩ ᱢᱟ ᱟᱹᱜᱩᱭᱮᱫᱟ, ᱢᱮᱱᱠᱷᱟᱱ ᱱᱚᱣᱟ ᱨᱮᱦᱚᱸ ᱱᱩᱱ ᱢᱟᱨᱟᱝ ᱫᱷᱟᱸᱫᱽᱞᱤ ᱦᱩᱭᱩᱜ ᱠᱟᱱᱟ᱾ ᱛᱚ ᱤᱧ ᱭᱩᱵᱨᱟᱡᱽ ᱜᱚᱢᱠᱮ ᱴᱷᱮᱱ ᱱᱚᱣᱟ ᱠᱩᱠᱞᱤᱧ ᱫᱚᱦᱚᱭᱟ, ᱛᱤᱦᱤᱧ ᱡᱩᱫᱤ ᱚᱸᱰᱮ ᱤᱧᱡᱤᱱᱤᱭᱟᱨ ᱦᱮᱡ ᱮᱱᱟᱭ ᱭᱟ ᱵᱟᱝ ᱚᱸᱰᱮ ᱴᱷᱤᱠᱟᱹᱫᱟᱨ ᱦᱮᱡ ᱮᱱᱟᱭ, ᱢᱤᱫᱴᱟᱝ ᱟᱭᱟᱜ ᱡᱩᱫᱤ ᱠᱚᱢᱤᱥᱚᱱ ᱨᱮᱭᱟᱜ ᱪᱤᱱᱛᱟᱹᱭᱟ, ᱠᱷᱟᱱ ᱱᱩᱠᱩ ᱯᱟᱵᱽᱞᱤᱠ ᱫᱚᱠᱚ ᱪᱮᱫ ᱠᱚ ᱪᱤᱠᱟ? ᱯᱟᱵᱽᱞᱤᱠ ᱪᱮᱫ ᱜᱚᱡᱩᱜ ᱦᱩᱭᱩᱜ ᱛᱟᱠᱚᱣᱟ? ᱜᱚᱢᱠᱮ, ᱭᱩᱵᱨᱟᱡᱽ ᱜᱚᱢᱠᱮ᱾ ᱦᱚᱸ᱾ ᱛᱮᱦᱮᱧ ᱵᱚᱱ ᱜᱟᱞᱢᱟᱨᱟᱣ ᱠᱟᱱᱟ ᱜᱩᱢᱞᱟ ᱨᱮᱭᱟᱜ ᱱᱚᱨᱛᱷ ᱠᱚᱭᱮᱞ ᱜᱟᱰᱟ ᱨᱮ᱾ ᱮᱠᱟᱞ᱾ ᱞᱮᱭᱟᱨ ᱟᱛᱩ ᱨᱮ ᱢᱤᱫᱴᱤᱡ ᱵᱨᱤᱡᱽ ᱵᱮᱱᱟᱣ ᱞᱮᱱᱟ 2010 ᱨᱮ᱾ ᱮᱠᱟᱞ᱾ ᱚᱱᱟ ᱫᱚ 3 ᱠᱨᱳᱲ ᱴᱟᱠᱟ ᱛᱮ ᱵᱮᱱᱟᱣ ᱞᱮᱱᱟ᱾ ᱮᱠᱟᱞ᱾ ᱟᱨ ᱮᱠᱟᱞ ᱜᱚᱢᱠᱮ, ᱡᱟᱦᱟᱸ ᱞᱮᱠᱟ ᱵᱷᱤᱰᱤᱭᱳ ᱨᱮᱵᱚᱱ ᱮᱠᱟᱞ, ᱧᱮᱞ ᱠᱮᱫᱟ᱾ ᱮᱠᱟᱞ ᱜᱚᱢᱠᱮ, ᱱᱚᱣᱟ, ᱚᱱᱟ ᱦᱚᱸᱵᱚᱱ ᱪᱟᱞᱟᱜᱼᱟ, ᱚᱱᱟᱴᱟᱜ ᱨᱮᱵᱚᱱ ᱪᱟᱞᱟᱜᱼᱟ᱾ ᱱᱤᱛᱚᱜ ᱱᱚᱣᱟ ᱫᱚ ᱡᱟᱦᱟᱸ ᱜᱟᱞᱢᱟᱨᱟᱣ ᱦᱩᱭᱩᱜ ᱠᱟᱱᱟ, ᱱᱚᱣᱟ ᱫᱚ 1 ᱠᱳᱴᱤ ᱴᱟᱠᱟ ᱛᱮ ᱱᱚᱣᱟ ᱫᱚ ᱛᱮᱭᱟᱨ ᱠᱟᱱᱟ, ᱱᱚᱣᱟᱴᱟᱜ ᱵᱨᱤᱡᱽ ᱫᱚ᱾ ᱮᱠᱟᱞ᱾ ᱦᱳᱭ᱾ ᱟᱫᱚ ᱚᱱᱟ ᱢᱮᱴᱟᱨ ᱫᱚ ᱵᱟᱝ ᱠᱟᱱᱟ ᱛᱤᱱᱟᱹᱜ ᱠᱳᱴᱤ ᱴᱟᱠᱟ ᱛᱮ ᱵᱮᱱᱟᱣ ᱟᱠᱟᱱᱟ᱾ ᱮᱠᱟᱞ᱾ ᱢᱮᱴᱟᱨ ᱫᱚ ᱵᱟᱝ ᱠᱟᱱᱟ᱾ ᱢᱮᱴᱟᱨ ᱫᱚ ᱱᱚᱣᱟ ᱠᱟᱱᱟ ᱡᱮ ᱚᱱᱟ ᱫᱚ ᱜᱚᱵᱷᱚᱨᱱᱢᱮᱱᱴ ᱯᱩᱭᱥᱟᱹ ᱛᱮ ᱵᱮᱱᱟᱣ ᱟᱠᱟᱱᱟ, ᱡᱟᱦᱟᱸ ᱛᱮ ᱦᱩᱭ ᱟᱠᱟᱱᱟ, DPR ᱵᱮᱱᱟᱣ ᱟᱠᱟᱱᱟ, ᱠᱚᱱᱴᱨᱟᱠᱴ ᱴᱮᱱᱰᱟᱨ ᱯᱷᱟᱭᱤᱞ ᱟᱠᱟᱱᱟ, ᱚᱱᱟ ᱯᱚᱨᱮ ᱱᱚᱣᱟ ᱵᱮᱱᱟᱣ ᱟᱠᱟᱱᱟ᱾ That means ᱡᱟᱦᱟᱸ ᱛᱤᱱᱟᱹᱜ ᱚᱱᱟ ᱯᱨᱚᱠᱨᱤᱭᱟ, ᱚᱱᱟ ᱫᱚᱠᱚ ᱯᱩᱨᱟᱹᱣ ᱞᱮᱫ ᱪᱮ ᱵᱟᱝᱟ, ᱚᱱᱟ ᱦᱚᱸ ᱧᱮᱞ ᱨᱮᱱᱟᱜ ᱠᱟᱛᱷᱟ ᱠᱟᱱᱟ᱾ ᱡᱩᱫᱤ ᱯᱨᱚᱠᱨᱤᱭᱟ ᱠᱚ ᱯᱩᱨᱟᱹᱣ ᱟᱠᱟᱫᱼᱟ ᱴᱮᱱᱰᱟᱨ ᱨᱮᱭᱟᱜ ᱡᱟᱦᱟᱸ ᱜᱮ, ᱮᱱ ᱠᱟᱛᱮ ᱨᱮᱦᱚᱸ ᱡᱩᱫᱤ ᱚᱱᱟ ᱜᱷᱚᱴᱚᱱᱟ ᱦᱩᱭ ᱟᱠᱟᱱᱟ, ᱢᱟᱱᱮ 1 ᱥᱟᱞ ᱵᱷᱤᱛᱤᱨ ᱨᱮ, 2009-10 ᱨᱮ ᱵᱮᱱᱟᱣ ᱟᱠᱟᱱᱟ, 2011 ᱛᱮᱜᱮ ᱟᱹᱛᱩᱭᱮᱱᱟ ᱚᱱᱟ ᱵᱨᱤᱡᱽ᱾ ᱤᱱᱟᱹᱠᱷᱟᱱ ᱢᱮᱱ ᱜᱟᱱᱚᱜᱼᱟ ᱡᱮ ᱛᱤᱱᱟᱹᱜ ᱜᱷᱚᱴᱟᱞᱟ ᱦᱩᱭ ᱟᱠᱟᱱᱟ᱾ ᱛᱮᱦᱮᱧ ᱱᱚᱣᱟ ᱫᱚ ᱢᱤᱫᱴᱤᱡ ᱮᱠᱡᱟᱢᱯᱚᱞ ᱫᱚ ᱵᱟᱝ ᱠᱟᱱᱟ᱾ ᱛᱮᱦᱮᱧ ᱡᱮ ᱱᱚᱨᱛᱷ ᱠᱚᱭᱮᱞ ᱜᱟᱰᱟ ᱨᱮᱭᱟᱜ ᱢᱤᱫᱴᱤᱡ ᱯᱩᱞ ᱟᱹᱛᱩᱭᱮᱱᱟ, ᱱᱚᱣᱟ ᱠᱟᱛᱷᱟ ᱫᱚ ᱟᱵᱚ ᱵᱚᱱ ᱧᱮᱞᱟ ᱦᱟᱨ ᱡᱟᱭᱜᱟ, ᱢᱟᱱᱮ ᱱᱚᱣᱟ ᱫᱚ ᱛᱤᱱᱟᱹᱜ ᱜᱟᱱ ᱡᱮ ᱢᱮᱱᱟᱜᱼᱟ, ᱱᱚᱣᱟ ᱫᱚ ᱢᱤᱫᱴᱤᱡ ᱥᱮᱬᱟ ᱯᱨᱚᱡᱮᱠᱴ ᱠᱟᱱᱟ, ᱧᱮᱞ ᱧᱟᱢᱚᱜ ᱠᱟᱱᱟ᱾ ᱞᱮᱠᱤᱱ ᱱᱚᱝᱠᱟ ᱛᱤᱱᱟᱹᱜ ᱜᱟᱱ ᱯᱨᱚᱡᱮᱠᱴ ᱢᱮᱱᱟᱜᱼᱟ ᱡᱚ ᱵᱷᱨᱚᱥᱴᱟᱪᱟᱨ ᱠᱟ ᱵᱷᱮᱸᱴ ᱯᱟᱲ ᱡᱟᱛᱟ ᱦᱮ᱾ ᱵᱷᱨᱚᱥᱴᱟᱪᱟᱨ ᱠᱟ ᱵᱷᱮᱸᱴ ᱛᱤᱱᱟᱹᱜ ᱡᱮ ᱯᱨᱚᱡᱮᱠᱴ ᱪᱟᱞ ᱜᱮᱭᱟ, ᱚᱱᱟ ᱨᱮᱭᱟᱜ ᱠᱳᱱᱳ ᱪᱤᱱᱛᱟᱹ ᱫᱚ ᱵᱟᱹᱱᱩᱜ ᱟᱹᱱᱤᱡ᱾ ᱛᱮᱦᱮᱧ ᱟᱵᱚ ᱟᱡᱟᱫ ᱵᱷᱟᱨᱚᱛ ᱨᱮ ᱢᱮᱱᱟᱜ ᱵᱚᱱᱟ᱾ ᱱᱚᱣᱟ ᱵᱚᱱ ᱩᱢᱤᱫ ᱞᱟᱜᱼᱟ, ᱤᱝᱨᱮᱡᱽ ᱠᱚ ᱥᱟᱞᱟᱜ ᱞᱟᱹᱲᱦᱟᱹᱭ ᱠᱟᱛᱮ ᱱᱚᱣᱟ ᱢᱤᱫᱴᱤᱡ ᱵᱚᱱ ᱟᱥᱟ ᱵᱚᱱ ᱫᱚᱦᱚ ᱞᱟᱜᱼᱟ ᱡᱮ ᱵᱟᱝᱟ, ᱟᱵᱚᱣᱟᱜ ᱡᱩᱫᱤ ᱨᱟᱡᱽ ᱛᱟᱦᱮᱱᱟ, ᱡᱟᱦᱟᱸ ᱥᱳᱥᱚᱱ ᱢᱮᱱᱟᱜᱼᱟ, ᱚᱱᱟ ᱥᱳᱥᱚᱱ ᱠᱷᱚᱱᱟᱜ ᱢᱩᱠᱛᱤ ᱵᱚᱱ ᱧᱟᱢᱟ᱾ ᱤᱠᱷᱟᱹᱭ ᱛᱮᱦᱮᱧ ᱡᱟᱦᱟᱸ ᱧᱮᱞᱚᱜ ᱠᱟᱱᱟ, ᱥᱳᱥᱚᱱ ᱠᱷᱚᱱᱟᱜ ᱢᱩᱠᱛᱤ ᱫᱚ ᱵᱟᱵᱚᱱ ᱧᱟᱢ ᱞᱟᱜᱼᱟ, ᱵᱚᱞᱠᱤ ᱟᱨᱚ ᱰᱷᱮᱨ ᱮᱱᱟ᱾ ᱱᱤᱛᱚᱜ ᱢᱟ ᱟᱵᱚᱨᱮᱱ, ᱯᱟᱹᱦᱤᱞ ᱫᱚ ᱤᱝᱨᱮᱡᱽ ᱠᱚᱠᱚ ᱥᱳᱥᱚᱱ ᱞᱟᱜᱼᱟ ᱵᱚᱱ, ᱱᱤᱛᱚᱜ ᱢᱟ ᱟᱵᱚᱨᱮᱱ ᱦᱚᱲ ᱠᱚ ᱥᱳᱥᱚᱱᱮᱫ ᱵᱚᱱᱟ᱾ ᱚᱱᱟ ᱠᱟᱛᱷᱟ ᱟᱵᱚ ᱡᱷᱟᱲᱠᱷᱚᱸᱰ ᱟᱱᱫᱳᱞᱚᱱ ᱦᱩᱭᱱᱟ, ᱡᱷᱟᱲᱠᱷᱚᱸᱰ ᱟᱱᱫᱳᱞᱚᱱ ᱠᱟᱛᱮ ᱱᱚᱣᱟ ᱵᱚᱱ ᱟᱥᱟ ᱞᱟᱜᱼᱟ ᱡᱮ ᱵᱟᱝᱟ ᱛᱮᱦᱮᱧ ᱟᱵᱚᱣᱟᱜ ᱫᱩᱠ ᱫᱟᱨᱫ ᱡᱟᱦᱟᱸ ᱜᱮ ᱢᱮᱱᱟᱜᱼᱟ, ᱚᱱᱟ ᱡᱷᱟᱲᱠᱷᱚᱸᱰ ᱦᱩᱭ ᱞᱮᱱᱠᱷᱟᱱ ᱡᱮᱛᱮᱭᱟᱜ ᱪᱟᱵᱟᱜᱼᱟ᱾ ᱱᱚᱣᱟ ᱩᱢᱤᱫ ᱠᱮ ᱥᱟᱛ ᱟᱵᱚᱨᱮᱱ ᱦᱚᱲ ᱠᱚ ᱥᱚᱦᱤᱫ ᱞᱮᱱᱟ ᱠᱚ, ᱛᱤᱱᱟᱹᱜ ᱜᱟᱱ ᱦᱚᱲ ᱠᱚ ᱥᱚᱦᱤᱫ ᱟᱠᱟᱱᱟ, ᱚᱱᱟ ᱨᱮᱭᱟᱜ ᱠᱳᱱᱳ ᱴᱷᱤᱠᱟᱹᱱ ᱫᱚ ᱵᱟᱝᱟ, ᱠᱳᱱᱳ ᱜᱤᱱᱛᱤ ᱫᱚ ᱵᱟᱹᱱᱩᱜ ᱟᱹᱱᱤᱡ᱾ ᱦᱟᱡᱟᱨ ᱦᱟᱡᱟᱨ ᱦᱚᱲ ᱠᱚ ᱥᱚᱦᱤᱫ ᱞᱮᱱᱟ ᱠᱚ, ᱢᱟᱱᱮ ᱟᱯᱱᱮ ᱡᱟᱱ ᱠᱚ ᱱᱮᱣᱪᱷᱟᱨ ᱠᱤᱭᱟ ᱟᱯᱱᱟ ᱡᱷᱟᱲᱠᱷᱚᱸᱰ ᱥᱴᱮᱴ ᱵᱟᱱᱟᱱᱮ ᱠᱮ ᱞᱤᱭᱮ᱾ ᱱᱚᱣᱟ ᱩᱢᱤᱫ ᱠᱟᱛᱮ ᱡᱮ ᱵᱟᱝᱟ ᱟᱵᱚᱣᱟᱜ ᱫᱤᱥᱚᱢ ᱛᱟᱦᱮᱱ ᱠᱷᱟᱱ ᱟᱵᱚᱣᱟᱜ ᱨᱟᱡᱽ ᱦᱩᱭᱩᱜᱼᱟ ᱟᱨ ᱟᱵᱚᱣᱟᱜ ᱨᱟᱡᱽ ᱨᱮ ᱟᱵᱚ ᱵᱮᱥ ᱞᱮᱠᱟ ᱛᱚᱨᱚᱠᱤ ᱦᱩᱭᱩᱜᱼᱟ, ᱵᱮᱥ ᱞᱮᱠᱟ ᱯᱨᱚᱜᱨᱮᱥ ᱦᱩᱭᱩᱜᱼᱟ, ᱡᱮᱛᱮᱭᱟᱜ ᱡᱤᱱᱤᱥ, ᱪᱟᱦᱮ ᱪᱤᱠᱤᱛᱥᱟ ᱠᱮ ᱯᱷᱤᱞᱰ ᱢᱮ ᱦᱳ, ᱪᱟᱦᱮ ᱥᱣᱟᱥᱛᱷ ᱠᱮ ᱠᱷᱮᱛᱨᱚ ᱢᱮ ᱦᱳ, ᱪᱟᱦᱮ ᱮᱡᱩᱠᱮᱥᱚᱱ ᱠᱮ ᱠᱷᱮᱛᱨᱚ ᱢᱮ ᱦᱳ, ᱪᱟᱦᱮ ᱨᱳᱰ ᱦᱳ, ᱵᱤᱡᱽᱞᱤ ᱦᱳ, ᱥᱚᱲᱚᱠ ᱦᱳ, ᱡᱮᱛᱮ ᱠᱷᱮᱛᱨᱚ ᱨᱮᱜᱮ ᱰᱮᱵᱷᱞᱚᱯᱢᱮᱱᱴ ᱦᱩᱭᱩᱜᱼᱟ᱾ ᱤᱠᱷᱟᱹᱱ ᱡᱷᱟᱲᱠᱷᱚᱸᱰ ᱵᱮᱱᱟᱣ ᱠᱟᱛᱮ ᱵᱚᱱ ᱧᱮᱞᱮᱜᱼᱟ, ᱡᱟᱦᱟᱸ ᱵᱤᱦᱟᱨ ᱚᱵᱚᱥᱛᱷᱟ ᱨᱮ ᱡᱟᱦᱟᱸ ᱞᱮᱠᱟ ᱛᱟᱦᱮᱸ ᱠᱟᱱᱟ ᱵᱤᱦᱟᱨ ᱥᱚᱢᱚᱭ ᱨᱮ, ᱩᱥᱥᱮ ᱵᱷᱤ ᱛᱚ ᱭᱮ ᱜᱟᱭᱟ ᱜᱩᱡᱽᱨᱟ ᱦᱟᱞᱚᱛ ᱦᱳ ᱜᱮᱭᱟ ᱦᱮ᱾ ᱱᱤᱛᱚᱜ ᱵᱚᱱ ᱧᱮᱞᱟ ᱵᱤᱦᱟᱨ ᱨᱮᱭᱟᱜ ᱚᱵᱚᱥᱛᱷᱟ ᱯᱷᱟᱨ ᱵᱮᱴᱟᱨ ᱡᱷᱟᱲᱠᱷᱚᱸᱰ ᱠᱷᱚᱱᱟᱜ᱾ ᱡᱷᱟᱲᱠᱷᱚᱸᱰ ᱨᱮᱭᱟᱜ ᱚᱵᱚᱥᱛᱷᱟ ᱡᱩᱫᱤ ᱵᱚᱱ ᱧᱮᱞᱟ, ᱪᱮᱫ ᱦᱩᱭᱩᱜ ᱠᱟᱱᱟ? ᱢᱟᱱᱮ ᱜᱟᱨᱛ ᱢᱮ ᱪᱟᱞᱟ ᱜᱮᱭᱟ᱾ ᱮᱱᱠᱷᱟᱱ ᱱᱚᱰᱮ ᱫᱚ ᱱᱚᱝᱠᱟ ᱵᱩᱡᱷᱟᱹᱜ ᱠᱟᱱᱟ, ᱡᱟᱦᱟᱸᱭ ᱜᱮ ᱵᱟᱦᱨᱮ ᱨᱮᱱ ᱱᱚᱰᱮ ᱦᱚᱲ ᱢᱮᱱᱟᱜ ᱠᱚᱣᱟ, ᱪᱟᱦᱮ ᱚᱫᱷᱤᱠᱟᱨᱤ ᱦᱩᱭᱩᱜ, ᱪᱟᱦᱮ ᱴᱷᱤᱠᱟᱹᱫᱟᱨ ᱦᱩᱭᱩᱜ, ᱡᱮᱞᱮᱠᱟ ᱤᱝᱨᱮᱡᱽ ᱠᱚ ᱱᱚᱰᱮ ᱠᱚ ᱦᱮᱡ ᱞᱮᱱᱟ, ᱱᱚᱰᱮ ᱥᱳᱥᱚᱱ ᱞᱟᱹᱜᱤᱫ ᱛᱮ, ᱱᱚᱰᱮ ᱨᱤᱥᱳᱨᱥᱮᱥ ᱠᱚ ᱫᱚᱦᱚᱱ ᱞᱟᱹᱜᱤᱫ ᱛᱮ, ᱚᱱᱠᱟ ᱜᱮ ᱵᱩᱡᱷᱟᱹᱜ ᱠᱟᱱᱟ ᱡᱮ ᱱᱚᱰᱮ ᱟᱵᱚ ᱡᱷᱟᱲᱠᱷᱚᱸᱰ ᱫᱤᱥᱚᱢ ᱨᱮ ᱡᱟᱦᱟᱸ ᱛᱤᱱᱟᱹᱜ ᱜᱮ ᱴᱷᱤᱠᱟᱹᱫᱟᱨ ᱠᱚ ᱢᱮᱱᱟᱜ ᱠᱚᱣᱟ, ᱡᱮ ᱱᱩᱠᱩ ᱚᱯᱷᱤᱥᱟᱨᱥ ᱠᱚ ᱢᱮᱱᱟᱜ ᱠᱚᱣᱟ, ᱡᱮ ᱡᱟᱦᱟᱸᱭ ᱜᱮ ᱵᱟᱦᱨᱮ ᱨᱮᱱ ᱦᱚᱲ ᱢᱮᱱᱟᱜ ᱠᱚᱣᱟ, ᱩᱱᱠᱩ ᱫᱚ ᱢᱤᱫᱴᱤᱡ ᱜᱮ ᱩᱫᱽᱫᱮᱥᱥᱚ, ᱡᱷᱟᱲᱠᱷᱚᱸᱰ हम लोग के लिए कॉलोनी है, यहाँ से लूट लो, जितना लूटना है लूट लो, झारखंड से हमको कोई मतलब नहीं। ᱛᱚ ᱤᱱᱟᱹᱠᱷᱟᱱ ᱟᱵᱚ ᱡᱷᱟᱲᱠᱷᱚᱸᱰ ᱵᱚᱭᱦᱟ ᱠᱚ ᱱᱚᱣᱟ ᱠᱷᱚᱱᱟᱜ ᱪᱮᱠᱟ ᱢᱩᱠᱛᱤ ᱵᱚᱱ ᱧᱟᱢ? ᱛᱮᱦᱮᱧ ᱟᱵᱚ ᱡᱟᱜᱽᱨᱤᱛ ᱦᱩᱭᱩᱜᱼᱟ᱾ ᱚᱠᱟ ᱞᱮᱠᱟ ᱡᱟᱜᱽᱨᱤᱛ? ᱠᱤᱪᱷᱩ ᱫᱤᱱ ᱢᱟᱲᱟᱝ ᱜᱮᱵᱚᱱ ᱧᱮᱞ ᱠᱮᱜᱼᱟ ᱡᱮ ᱯᱮᱭᱟ ᱠᱚᱝᱜᱨᱮᱥ ᱮᱢᱮᱞᱮ ᱠᱚ ᱠᱤᱨᱤᱧ ᱠᱮᱫ ᱠᱚᱣᱟ, ᱞᱟᱠᱷ ᱞᱟᱠᱷ ᱴᱟᱠᱟ ᱩᱱᱠᱩ ᱴᱷᱮᱱ ᱠᱷᱚᱱ ᱧᱟᱢ ᱟᱠᱟᱱᱟ᱾ ᱛᱮᱦᱮᱧ ᱟᱵᱚ ᱵᱷᱳᱴ ᱵᱚᱱ ᱮᱢᱟ ᱠᱚᱣᱟ ᱡᱚᱱᱯᱨᱚᱛᱤᱱᱤᱫᱷᱤ ᱠᱚ, ᱱᱚᱣᱟ ᱩᱢᱤᱫ ᱠᱟᱛᱮ ᱡᱮ ᱟᱵᱚᱣᱟᱜ ᱵᱷᱟᱞᱟᱭᱮ ᱧᱮᱞᱟᱭ, ᱱᱚᱣᱟ ᱩᱢᱤᱫ ᱠᱟᱛᱮ ᱡᱮ ᱟᱵᱚᱣᱟᱜ ᱵᱤᱠᱟᱥᱟᱭ, ᱱᱚᱣᱟ ᱩᱢᱤᱫ ᱠᱟᱛᱮ ᱡᱮ ᱟᱵᱚᱣᱟᱜ ᱥᱩᱠ ᱫᱩᱠ ᱢᱮ ᱦᱟᱢᱠᱚ ᱥᱟᱛᱷ ᱫᱮᱜᱟ᱾ ᱞᱮᱠᱤᱱ ᱡᱚᱱᱯᱨᱚᱛᱤᱱᱤᱫᱷᱤ ᱠᱚ ᱪᱤᱠᱟᱹᱜ ᱠᱟᱱᱟ ᱠᱚ, ᱪᱟᱞᱟᱣ ᱠᱟᱛᱮ ᱛᱮᱦᱮᱧ ᱯᱟᱵᱽᱞᱤᱠ ᱟᱜ ᱧᱩᱛᱩᱢ ᱭᱮ ᱦᱟᱢ ᱠᱟᱨ ᱫᱮᱜᱟ, ᱣᱳ ᱦᱟᱢ ᱠᱟᱨ ᱫᱮᱜᱟ, ᱚᱱᱠᱟᱱ ᱧᱩᱛᱩᱢ ᱠᱟᱛᱮ ᱵᱷᱳᱴ ᱠᱚ ᱦᱟᱛᱟᱣᱮᱜᱼᱟ᱾ ᱮᱱᱠᱷᱟᱱ ᱡᱚᱠᱷᱚᱱ ᱟᱠᱚ ᱯᱟᱣᱟᱨ ᱨᱮᱠᱚ ᱦᱤᱡᱩᱜ ᱠᱟᱱᱟ, ᱮᱱᱠᱷᱟᱱ ᱪᱮᱫ ᱠᱚ ᱪᱤᱠᱟᱹ? ᱟᱠᱚᱣᱟᱜ ᱵᱮᱠᱛᱤᱜᱚᱛ ᱯᱷᱟᱭᱫᱟ ᱞᱟᱹᱜᱤᱫ ᱟᱠᱚᱣᱟᱜ ᱯᱟᱣᱟᱨ ᱠᱚ ᱤᱭᱩᱡᱮᱜᱼᱟ, ᱪᱟᱦᱮ ᱡᱟᱦᱟᱸ ᱞᱮᱠᱟ ᱠᱟᱛᱮ ᱜᱮ ᱦᱩᱭᱩᱜ᱾ ᱛᱚ ᱛᱮᱦᱮᱧ ᱟᱵᱚ ᱚᱱᱟ ᱠᱷᱚᱱᱟᱜ ᱡᱟᱜᱽᱨᱤᱛ ᱦᱩᱭᱩᱜᱼᱟ, ᱢᱟᱱᱮ ᱟᱵᱚ ᱵᱷᱳᱴᱟᱨᱥ ᱠᱚ ᱡᱩᱫᱤ ᱛᱮᱦᱮᱧ ᱵᱚᱱ ᱡᱟᱜᱽᱨᱤᱛᱚᱜᱼᱟ, ᱱᱟᱦᱤ, ᱦᱟᱢ ᱞᱳᱜ ᱣᱮᱥᱮ ᱟᱫᱢᱤ ᱠᱚ ᱵᱷᱳᱴ ᱠᱟᱨᱮᱝᱜᱮ ᱡᱚ ᱤᱢᱟᱱᱫᱟᱨ ᱟᱫᱢᱤ ᱦᱳ, ᱚᱱᱠᱟᱱ ᱦᱚᱲ ᱜᱮ ᱪᱩᱱᱟᱹᱣ ᱠᱟᱛᱮ ᱵᱚᱱ ᱵᱷᱮᱡᱟ ᱠᱚᱣᱟ ᱡᱟᱦᱟᱸᱭ ᱟᱵᱚ ᱞᱟᱹᱜᱤᱫ ᱮ ᱪᱤᱱᱛᱟᱹᱭᱟᱭ᱾ ᱛᱚᱵᱮ ᱮᱱᱟᱝ ᱜᱮ ᱟᱵᱚᱣᱟᱜ ᱡᱷᱟᱲᱠᱷᱚᱸᱰ ᱫᱚ ᱥᱟᱹᱦᱤ ᱢᱟᱱᱮ ᱵᱚᱱ ᱧᱟᱢ ᱟᱠᱟᱫ ᱵᱚᱱ᱾ ᱫᱚᱥᱟᱨ, ᱛᱮᱥᱟᱨᱟ, ᱛᱮᱦᱮᱧ ᱟᱵᱚ ᱡᱷᱟᱲᱠᱷᱚᱸᱰ ᱨᱮ ᱵᱚᱱ ᱠᱟᱛᱷᱟᱭᱮᱫᱼᱟ᱾ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱚᱯᱷᱤᱥᱟᱨᱥ ᱠᱚ ᱢᱮᱱᱟᱜ ᱠᱚᱣᱟ, ᱮᱰᱢᱤᱱᱤᱥᱴᱨᱮᱴᱤᱵᱷ ᱚᱯᱷᱤᱥᱟᱨ ᱥᱮ ᱮᱰᱢᱤᱱᱤᱥᱴᱨᱮᱥᱚᱱ ᱨᱮ ᱡᱚᱛᱚ ᱵᱟᱦᱨᱮ ᱦᱚᱲ ᱢᱮᱱᱟᱜ ᱠᱚᱣᱟ᱾ ᱡᱚᱛᱚ ᱠᱷᱚᱱ ᱯᱚᱨᱡᱚᱱᱛᱚ ᱟᱵᱚᱨᱮᱱ ᱦᱚᱲ ᱮᱰᱢᱤᱱᱤᱥᱴᱨᱮᱥᱚᱱ ᱨᱮ ᱵᱟᱠᱚ ᱦᱤᱡᱩᱜᱼᱟ, ᱭᱟᱱᱤ ᱠᱤ ᱟᱵᱚᱨᱮᱱ ᱦᱚᱲ ᱵᱤᱰᱤᱳ, ᱥᱤᱳ ᱴᱷᱮᱱ ᱠᱷᱚᱱᱟᱜ ᱟᱭᱮᱮᱥ, ᱟᱭᱯᱤᱮᱥ ᱵᱟᱠᱚ ᱦᱤᱡᱩᱜᱼᱟ, ᱛᱚᱛᱚ ᱯᱚᱨᱡᱚᱱᱛᱚ ᱱᱚᱝᱠᱟ ᱜᱮ ᱪᱟᱞᱟᱣ ᱠᱟ ᱛᱟᱦᱮᱱᱟ᱾ ᱟᱵᱚᱨᱮᱱ ᱦᱚᱲ ᱡᱩᱫᱤ ᱚᱸᱰᱮ ᱡᱟᱦᱟᱸ ᱵᱨᱤᱡᱽ ᱮ ᱵᱮᱱᱟᱣ ᱠᱮᱜᱼᱟᱭ, ᱚᱱᱟ ᱨᱤᱱᱤᱡ ᱤᱧᱡᱤᱱᱤᱭᱟᱨ, ᱮᱠᱡᱤᱠᱤᱭᱩᱴᱤᱵᱷ ᱤᱧᱡᱤᱱᱤᱭᱟᱨ ᱦᱩᱭᱩᱜ, ᱪᱟᱦᱮ ᱡᱟᱦᱟᱸᱭ ᱜᱮ ᱦᱩᱭᱩᱜ, ᱡᱩᱫᱤ ᱟᱵᱚᱭᱤᱡ ᱦᱚᱲᱮ ᱛᱟᱦᱮᱸ ᱠᱚᱜᱼᱟ ᱦᱩᱱᱟᱹᱝ, ᱮᱱᱠᱷᱟᱱ ᱱᱩᱱᱟᱹᱜ ᱠᱚᱨᱟᱯᱥᱚᱱ ᱦᱚᱸ ᱵᱟᱭ ᱦᱩᱭᱩᱜ ᱠᱟᱱ᱾ ᱱᱟᱦᱤ, ᱭᱮ ᱦᱟᱢ ᱞᱳᱜ ᱠᱟ ᱫᱮᱥ ᱦᱟᱭ, ᱟᱞᱮᱭᱟᱜ ᱫᱤᱥᱚᱢ ᱠᱟᱱᱟ, ᱟᱞᱮᱭᱟᱜ ᱫᱤᱥᱚᱢ ᱞᱟᱹᱜᱤᱫ, ᱟᱞᱮᱭᱟᱜ ᱦᱚᱲ ᱠᱚ ᱞᱟᱹᱜᱤᱫ ᱱᱚᱣᱟ ᱵᱮᱱᱟᱜ ᱠᱟᱱᱟ, ᱮᱱᱠᱷᱟᱱ ᱩᱱᱟᱹᱜ ᱢᱟ ᱠᱚᱨᱟᱯᱥᱚᱱ ᱦᱚᱸ ᱵᱟᱝ ᱦᱩᱭ ᱫᱟᱲᱮᱭᱟᱜᱼᱟ᱾ ᱛᱮᱦᱮᱧ ᱡᱮ ᱵᱟᱦᱨᱮ ᱦᱚᱲ ᱪᱤᱯ ᱯᱳᱥᱴ ᱨᱮ ᱢᱮᱱᱟᱜ ᱠᱚᱣᱟ, ᱥᱮᱬᱟ ᱥᱮᱬᱟ ᱯᱳᱥᱴ ᱨᱮ ᱪᱮᱫᱟᱜ ᱵᱟᱦᱨᱮ ᱦᱚᱲ ᱢᱮᱱᱟᱜ ᱠᱚᱣᱟ? ᱩᱱᱠᱩ ᱫᱚ ᱵᱟᱠᱚ ᱪᱤᱱᱛᱟᱹᱭᱟ ᱡᱮ ᱱᱚᱰᱮᱱ ᱦᱚᱲᱟᱜ ᱪᱮᱫ ᱵᱷᱟᱞᱟᱭ ᱦᱩᱭᱩᱜᱼᱟ, ᱩᱱᱠᱩ ᱪᱮᱫ, ᱚᱱᱟ ᱪᱮᱫ ᱦᱩᱭᱩᱜ ᱠᱟᱱᱟ? ᱩᱥᱠᱩ ᱫᱚ ᱠᱳᱭ ᱪᱤᱱᱛᱟ ᱱᱟᱦᱤ, ᱦᱟᱢᱟᱨᱟ ᱠᱭᱟ ᱡᱟ ᱨᱟᱦᱟ ᱦᱟᱭ, ᱦᱟᱢ ᱛᱚ ᱭᱟᱦᱟᱸ ᱠᱮ ᱱᱟᱦᱤ ᱦᱟᱭ, ᱢᱮᱨᱟ ᱛᱚ ᱠᱚᱞᱳᱱᱤ ᱦᱟᱭ᱾ ᱛᱚ ᱱᱚᱜᱼᱚ ᱱᱚᱝᱠᱟ ᱥᱛᱷᱤᱛᱤ ᱦᱩᱭᱩᱜ ᱠᱟᱱᱟ᱾ ᱛᱚ ᱱᱚᱣᱟ ᱫᱚ ᱢᱤᱫᱴᱤᱡ ᱠᱚᱭᱮᱞ ᱜᱟᱰᱟ ᱨᱮᱭᱟᱜ ᱜᱷᱚᱴᱚᱱᱟ ᱫᱚ ᱵᱟᱝ ᱠᱟᱱᱟ᱾ ᱦᱟᱨ ᱵᱞᱚᱠ ᱨᱮ, ᱦᱟᱨ ᱟᱹᱛᱩ ᱨᱮ ᱠᱚᱭᱮᱞ ᱜᱟᱰᱟ ᱨᱮ ᱩᱫᱟᱦᱚᱨᱚᱱ ᱵᱮᱱᱟᱜ ᱠᱟᱱᱟ, ᱱᱟᱹᱞᱤ ᱠᱚ ᱵᱮᱱᱟᱜ ᱠᱟᱱᱟ᱾ ᱢᱤᱫᱴᱤᱡ ᱵᱟᱨᱤᱥ ᱨᱮᱜᱮ ᱡᱚᱛᱚ ᱱᱟᱹᱞᱤ ᱟᱹᱛᱩᱜ ᱠᱟᱱᱟ, ᱵᱨᱤᱡᱽ ᱵᱮᱱᱟᱜ ᱠᱟᱱᱟ, ᱢᱤᱫᱴᱤᱡ ᱡᱟᱹᱯᱩᱫ ᱦᱚᱸ ᱵᱟᱭ ᱯᱟᱨᱚᱢ ᱫᱟᱲᱮᱭᱟᱜ ᱠᱟᱱᱟ, ᱟᱹᱛᱩᱜ ᱠᱟᱱᱟ᱾ ᱱᱚᱜᱼᱚ ᱱᱚᱣᱟ ᱠᱚ ᱡᱚᱛᱚᱠᱷᱚᱱ ᱯᱚᱨᱡᱚᱱᱛᱚ ᱟᱵᱚ ᱡᱷᱟᱲᱠᱷᱚᱸᱰᱤ ᱵᱟᱵᱚᱱ ᱠᱚᱱᱥᱟᱥᱚᱜᱼᱟ, ᱡᱚᱛᱚᱠᱷᱚᱱ ᱟᱵᱚ ᱡᱷᱟᱲᱠᱷᱚᱸᱰᱤ ᱵᱟᱵᱚᱱ ᱡᱟᱹᱜᱨᱤᱛᱚᱜᱼᱟ, ᱡᱚᱛᱚᱠᱷᱚᱱ ᱟᱵᱚ ᱡᱷᱟᱲᱠᱷᱚᱸᱰᱤ ᱡᱚᱛᱚ ᱵᱟᱵᱚᱱ ᱮᱡᱩᱠᱮᱴᱮᱰᱚᱜᱼᱟ, ᱛᱚᱛᱚᱠᱷᱚᱱ ᱯᱚᱨᱡᱚᱱᱛᱚ ᱟᱵᱚᱣᱟᱜ ᱫᱚ ᱱᱚᱝᱠᱟ ᱦᱩᱭᱩᱜᱼᱟ᱾ ᱡᱮᱢᱚᱱ ᱡᱷᱟᱲᱠᱷᱚᱸᱰ ᱨᱮ ᱟᱵᱚ ᱡᱩᱫᱤ ᱢᱮᱱᱟ ᱵᱚᱱ, ᱡᱷᱟᱲᱠᱷᱚᱸᱰ ᱫᱚ ᱦᱩᱭᱮᱱᱟ, ᱮᱠᱮᱱ ᱟᱵᱚᱣᱟᱜ ᱪᱮᱫ ᱩᱫᱽᱫᱮᱥᱥᱚ ᱠᱟᱛᱮ ᱦᱩᱭ ᱟᱠᱟᱱᱟ, ᱚᱱᱟ ᱵᱟᱭ ᱧᱮᱞ ᱧᱟᱢᱚᱜ ᱠᱟᱱᱟ᱾ ᱚᱱᱟ ᱞᱟᱹᱜᱤᱫ ᱟᱵᱚ ᱡᱟᱦᱟᱸ ᱛᱤᱱᱟᱹᱜ ᱜᱮ ᱡᱷᱟᱲᱠᱷᱚᱸᱰ ᱵᱟᱥᱤ ᱢᱮᱱᱟᱜ ᱠᱚᱣᱟ, ᱢᱩᱞ ᱵᱟᱥᱤ, ᱟᱹᱫᱤᱵᱟᱹᱥᱤ ᱢᱩᱞ ᱵᱟᱥᱤ, ᱩᱱᱠᱩ ᱫᱚ ᱥᱟᱢᱵᱤᱫᱷᱟᱱᱤᱠ ᱨᱟᱭᱤᱴᱥ ᱪᱮᱫ ᱠᱟᱱ ᱛᱤᱧᱟᱹ ᱤᱧᱟᱹᱜ, ᱡᱚᱛᱚ ᱯᱚᱨᱡᱚᱱᱛᱚ ᱱᱚᱣᱟ ᱵᱟᱵᱚᱱ ᱴᱷᱤᱠᱟᱹᱭᱟ, ᱛᱚᱛᱚ ᱯᱚᱨᱡᱚᱱᱛᱚ ᱟᱵᱚᱣᱟᱜ ᱟᱹᱭᱫᱟᱹᱨ ᱫᱚ ᱵᱟᱭ ᱦᱤᱡᱩᱜᱚᱜᱼᱟ᱾ ᱛᱮᱦᱮᱧ MLA ᱠᱚ ᱪᱟᱞᱟᱜ ᱠᱟᱱᱟ ᱠᱚ, MP ᱠᱚ ᱪᱟᱞᱟᱜ ᱠᱟᱱᱟ ᱠᱚ, ᱟᱵᱚ ᱦᱚᱲ ᱠᱚ, ᱮᱠᱷᱮᱱ MLA ᱠᱚ ᱠᱤ ᱟᱵᱚᱣᱟᱜ ᱪᱮᱫ ᱨᱟᱭᱤᱴᱥ ᱢᱮᱱᱟᱜᱼᱟ, ᱚᱱᱟ ᱤᱫᱤ ᱠᱟᱛᱮ ᱠᱚ ᱠᱟᱹᱢᱤᱭᱮᱫᱟ ᱠᱚ? ᱟᱵᱚᱣᱟᱜ ᱯᱟᱵᱽᱞᱤᱠ ᱠᱚ ᱩᱱᱠᱩ ᱵᱚᱱ ᱯᱨᱮᱥᱟᱨ ᱠᱚᱣᱟ ᱡᱮ ᱵᱟᱝ, ᱟᱞᱮᱭᱟᱜ ᱫᱚ ᱱᱚᱣᱟ ᱫᱚ ᱨᱟᱭᱤᱴᱥ ᱠᱟᱱᱟ, ᱟᱞᱮᱭᱟᱜ ᱱᱚᱣᱟ ᱫᱚ ᱰᱤᱭᱩᱴᱤᱥ ᱠᱟᱱᱟ, ᱱᱚᱣᱟ ᱫᱚ ᱟᱞᱮᱭᱟᱜ ᱯᱷᱟᱱᱰᱟᱢᱮᱱᱴᱟᱞ ᱨᱟᱭᱤᱴᱥ ᱠᱟᱱᱟ, ᱱᱚᱣᱟ ᱫᱚ ᱟᱞᱮᱭᱟᱜ ᱠᱚᱱᱥᱴᱤᱴᱤᱭᱩᱥᱚᱱ ᱨᱟᱭᱤᱴᱥ ᱠᱟᱱᱟ᱾ ᱡᱚᱛᱚ ᱠᱚ ᱯᱚᱨᱡᱚᱱᱛᱚ ᱩᱱᱠᱩ ᱱᱚᱣᱟ ᱫᱟᱵᱟᱣ ᱵᱟᱵᱚᱱ ᱮᱢᱟ ᱠᱚᱣᱟ, ᱛᱚᱛᱚ ᱯᱚᱨᱡᱚᱱᱛᱚ ᱟᱵᱚᱣᱟᱜ ᱨᱟᱭᱤᱴᱥ ᱥᱮ ᱟᱵᱚᱣᱟᱜ ᱚᱫᱷᱤᱠᱟᱨ ᱥᱮ ᱟᱵᱚᱣᱟᱜ ᱡᱟᱦᱟᱸ ᱜᱮ ᱰᱮᱵᱷᱞᱚᱯᱢᱮᱱᱴ ᱠᱟᱹᱢᱤ ᱫᱚ ᱵᱟᱭ ᱦᱩᱭᱩᱜᱼᱟ᱾ ᱧᱮᱞᱮᱫᱼᱟ ᱵᱚᱱ, ᱟᱵᱚ ᱦᱚᱸᱵᱚᱱ ᱤᱭᱟᱹᱭ ᱜᱮᱭᱟ ᱡᱮ ᱵᱟᱝᱟ, ᱢᱟᱱᱨᱮᱜᱟ ᱟᱹᱰᱤᱜᱟᱱ ᱠᱟᱹᱢᱤ ᱦᱩᱭᱩᱜᱼᱟ, ᱟᱹᱛᱩ ᱚᱲᱟᱜ ᱠᱚᱨᱮ ᱦᱩᱭᱩᱜ ᱠᱟᱱᱟ, ᱜᱷᱚᱴᱟᱞᱟ ᱦᱩᱭᱩᱜ ᱠᱟᱱᱟ, ᱧᱮᱞᱮᱫ ᱜᱮᱭᱟ ᱵᱚᱱ, ᱟᱵᱚ ᱛᱤᱱᱟᱹᱜ ᱵᱚᱱ ᱯᱨᱚᱴᱮᱥᱴ ᱮᱜᱼᱟ᱾ ᱚᱱᱟ ᱵᱟᱵᱚᱱ ᱯᱨᱚᱴᱮᱥᱴ ᱠᱷᱟᱹᱛᱤᱨ ᱱᱚᱣᱟ ᱦᱚᱸ ᱦᱩᱭᱩᱜ ᱠᱟᱱᱟ᱾ ᱮᱱᱠᱷᱟᱱ ᱱᱚᱣᱟ ᱞᱟᱹᱜᱤᱫ ᱡᱤᱢᱢᱮᱫᱟᱨ ᱫᱚ ᱚᱠᱚᱭ ᱠᱟᱱᱟᱭ? ᱠᱤᱪᱷᱩ ᱜᱟᱱ ᱡᱤᱢᱢᱮᱫᱟᱨ ᱟᱵᱚ ᱠᱟᱱᱟ, ᱚᱱᱟ ᱡᱤᱢᱢᱮᱫᱟᱨᱤ ᱥᱮ ᱦᱟᱢ ᱞᱳᱜ ᱠᱚ ᱱᱟᱦᱤ ᱵᱷᱟᱜᱽᱱᱟ ᱦᱳᱜᱟ᱾ ᱛᱮᱦᱮᱧ ᱡᱩᱫᱤ ᱠᱟᱹᱢᱤ ᱦᱩᱭᱩᱜ ᱠᱟᱱᱟ, ᱚ, ᱤᱧᱟᱹᱜ ᱢᱟ ᱠᱟᱹᱢᱤ ᱵᱟᱭ ᱦᱩᱭᱩᱜ ᱠᱟᱱᱟ, ᱜᱚᱨᱢᱮᱱᱴᱟᱜ ᱥᱚᱨᱠᱟᱨᱟᱜ ᱠᱟᱹᱢᱤ ᱦᱩᱭᱩᱜ ᱠᱟᱱᱟ, ᱥᱚᱨᱠᱟᱨᱟᱜ ᱠᱟᱹᱢᱤ ᱫᱚ ᱵᱟᱝ ᱠᱟᱱᱟ᱾ ᱛᱮᱦᱮᱧ ᱡᱟᱦᱟᱸ ᱜᱮ ᱠᱟᱹᱢᱤ ᱦᱩᱭᱩᱜ ᱠᱟᱱᱟ, ᱟᱢ ᱴᱮᱠᱥ ᱮᱢ ᱮᱢᱟ ᱠᱟᱜ, ᱟᱢᱟᱜ ᱢᱤᱢᱤᱫᱴᱤᱡ ᱯᱩᱭᱥᱟᱹ ᱛᱮ ᱛᱮᱦᱮᱧ ᱟᱢ ᱞᱟᱹᱜᱤᱫ ᱯᱨᱚᱡᱮᱠᱴ ᱵᱮᱱᱟᱜ ᱠᱟᱱᱟ᱾ ᱚᱱᱟ ᱟᱵᱚ ᱩᱭᱦᱟᱹᱨ ᱦᱩᱭᱩᱜᱼᱟ ᱡᱮ ᱡᱟᱦᱟᱸ ᱜᱮ ᱯᱨᱚᱡᱮᱠᱴ ᱵᱮᱱᱟᱜ ᱠᱟᱱᱟ, ᱵᱮᱥ ᱴᱷᱤᱠ ᱵᱮᱱᱟᱜ ᱢᱟ᱾ ᱡᱩᱫᱤ ᱟᱵᱚ ᱟᱹᱛᱩ ᱚᱲᱟᱜ ᱠᱚᱨᱮ ᱥᱮ ᱵᱨᱤᱡᱽ ᱨᱮ ᱡᱟᱦᱟᱸ ᱜᱮ ᱦᱩᱭᱩᱜ, ᱡᱩᱫᱤ ᱟᱵᱚ ᱱᱚᱣᱟ ᱵᱚᱱ ᱯᱨᱚᱴᱮᱥᱴ ᱵᱟᱝᱟ, ᱡᱟᱦᱟᱸ ᱜᱮ ᱦᱩᱭᱩᱜ, ᱜᱩᱱᱵᱚᱛᱛᱟ ᱯᱩᱨᱵᱚᱠ ᱠᱟᱢ ᱦᱳᱱᱟ ᱪᱟᱦᱤᱭᱮ᱾ ᱱᱚᱣᱟ ᱡᱩᱫᱤ ᱯᱨᱮᱥᱟᱨ ᱵᱚᱱ ᱮᱢᱟ, ᱛᱚᱵᱮ ᱮᱱᱟᱝ ᱜᱮ ᱟᱵᱚ ᱞᱟᱹᱜᱤᱫ ᱫᱚ ᱠᱟᱹᱢᱤ ᱫᱚ ᱦᱩᱭᱩᱜᱼᱟ᱾ ᱟᱨ ᱵᱟᱝᱠᱷᱟᱱ ᱱᱚᱣᱟ ᱫᱚ ᱥᱤᱨᱯ ᱴᱷᱤᱠᱟᱹᱫᱟᱨ ᱠᱚ ᱞᱟᱹᱜᱤᱫ, ᱚᱫᱷᱤᱠᱟᱨᱤ ᱠᱚ ᱞᱟᱹᱜᱤᱫ ᱜᱮ ᱵᱨᱤᱡᱽ ᱵᱮᱱᱟᱜᱼᱟ, ᱚᱫᱷᱤᱠᱟᱨᱤ ᱠᱚ ᱞᱟᱹᱜᱤᱫ ᱜᱮ ᱢᱟᱱᱨᱮᱜᱟ ᱯᱨᱚᱡᱮᱠᱴ ᱦᱩᱭᱩᱜᱼᱟ, ᱟᱨ ᱚᱫᱷᱤᱠᱟᱨᱤ ᱠᱚ ᱞᱟᱹᱜᱤᱫ ᱜᱮ ᱦᱚᱥᱯᱤᱴᱟᱞ ᱦᱚᱸ ᱵᱮᱱᱟᱜᱼᱟ, ᱥᱠᱩᱞ ᱦᱚᱸ ᱵᱮᱱᱟᱜᱼᱟ, ᱡᱮᱛᱮᱭᱟᱜ ᱵᱮᱱᱟᱜᱼᱟ᱾ ᱟᱵᱚ ᱞᱟᱹᱜᱤᱫ ᱵᱮᱱᱟᱜ ᱫᱚᱨᱠᱟᱨ᱾ ᱟᱵᱚ ᱛᱚᱠᱷᱚᱱ ᱜᱮ ᱵᱮᱱᱟᱜᱼᱟ ᱡᱚᱠᱷᱚᱱ ᱟᱵᱚ ᱠᱚᱱᱥᱴᱤᱴᱤᱭᱩᱥᱚᱱ ᱨᱟᱭᱤᱴ ᱪᱮᱫ ᱠᱟᱱᱟ ᱛᱚᱠᱷᱚᱱ ᱟᱵᱚ ᱵᱚᱱ ᱴᱷᱤᱠᱟᱹᱭᱟ᱾ ᱟᱨ ᱛᱟᱠᱮ ᱟᱵᱚᱣᱟᱜ ᱠᱚᱱᱥᱴᱤᱴᱤᱭᱩᱥᱚᱱ ᱰᱤᱭᱩᱴᱤ ᱪᱮᱫ ᱠᱟᱱᱟ ᱚᱱᱟ ᱦᱚᱸ᱾ ᱛᱮ ᱢᱟᱱᱮ ᱥᱳᱥᱟᱞ ᱚᱰᱤᱴ, ᱥᱳᱥᱟᱞ ᱚᱰᱤᱴ ᱵᱮᱱᱟᱜᱼᱟ᱾ ᱟᱨ ᱛᱤᱱᱟᱹᱜ ᱜᱟᱱ ᱟᱛᱳ ᱨᱮ ᱟᱵᱚ ᱥᱳᱥᱟᱞ ᱚᱰᱤᱴ ᱵᱚᱱ ᱠᱚᱨᱟᱣᱮᱫᱼᱟ? ᱥᱳᱥᱟᱞ ᱚᱰᱤᱴ ᱢᱟ ᱯᱟᱵᱽᱞᱤᱠᱟᱜ ᱵᱷᱟᱜᱤᱫᱟᱨᱤ ᱠᱟᱱᱟ, ᱜᱨᱟᱢ ᱥᱚᱵᱷᱟ ᱚᱫᱷᱤᱠᱟᱨ ᱪᱷᱮᱛᱨᱚ ᱠᱟᱱᱟ᱾ ᱛᱚ ᱥᱳᱥᱟᱞ ᱚᱰᱤᱴ ᱨᱮᱦᱚᱸ ᱟᱵᱚ ᱱᱚᱣᱟ ᱵᱷᱟᱹᱜᱤ ᱞᱮᱠᱟ ᱧᱮᱞ ᱫᱚᱨᱠᱟᱨᱚᱜ ᱠᱟᱱᱟ ᱡᱮ ᱥᱟᱹᱦᱤ ᱢᱮ ᱠᱟᱢ ᱦᱩᱣᱟ ᱦᱮ ᱠᱤ ᱱᱟᱦᱤ ᱦᱩᱣᱟ ᱦᱮ, ᱵᱳᱨᱰ ᱞᱟᱜᱟᱣ ᱟᱠᱟᱱ ᱪᱮ ᱵᱟᱝᱟ, ᱛᱤᱱᱟᱹᱜ ᱠᱟᱛᱮ ᱨᱮᱴ ᱠᱚ ᱮᱢᱟ ᱠᱟᱫᱟ, ᱛᱤᱱᱟᱹᱜ ᱴᱟᱠᱟ ᱨᱮᱭᱟᱜ ᱯᱨᱚᱡᱮᱠᱴ ᱠᱟᱱᱟ, ᱱᱚᱣᱟ ᱠᱚ ᱟᱵᱚ ᱧᱮᱞ ᱞᱟᱹᱠᱛᱤ ᱠᱟᱱᱟ᱾ ᱮᱠᱟᱞ, ᱚᱱᱟ ᱠᱚ ᱮᱠᱟᱞ ᱡᱟᱜᱽᱨᱩᱠ ᱦᱩᱭᱩᱜ ᱞᱟᱹᱠᱛᱤ ᱠᱟᱱᱟ᱾ ᱛᱤᱦᱤᱧ ᱡᱩᱫᱤ ᱚᱱᱟ ᱴᱚᱴᱷᱟ ᱨᱮ ᱢᱤᱫᱴᱟᱝ ᱵᱨᱤᱡᱽ ᱵᱮᱱᱟᱜ ᱠᱟᱱᱟ ᱥᱮ ᱢᱤᱫᱴᱟᱝ ᱦᱚᱨ ᱵᱮᱱᱟᱜ ᱠᱟᱱᱟ ᱠᱚ, ᱚᱱᱟ ᱟᱹᱛᱩ ᱨᱮᱱ ᱦᱚᱲ, ᱚᱱᱟ ᱴᱚᱴᱷᱟ ᱨᱮᱱ ᱦᱚᱲ ᱱᱚᱣᱟ ᱵᱟᱲᱟᱭ ᱞᱟᱹᱠᱛᱤ ᱠᱟᱱᱟ ᱡᱮ ᱱᱚᱣᱟ ᱛᱤᱱᱟᱹᱜ ᱠᱳᱴᱤ ᱴᱟᱠᱟ ᱨᱮ ᱵᱮᱱᱟᱜ ᱠᱟᱱᱟ, ᱱᱚᱣᱟ ᱨᱮ ᱛᱤᱱᱟᱹᱜ ᱢᱟᱞ ᱢᱮᱴᱮᱨᱤᱭᱟᱞ ᱞᱟᱜᱟᱜ ᱠᱟᱱᱟ᱾ ᱛᱤᱦᱤᱧ ᱡᱩᱫᱤ ᱢᱮᱱ ᱜᱟᱱᱚᱜᱼᱟ, ᱥᱚᱨᱠᱟᱨᱟᱜ ᱢᱟ ᱟᱹᱰᱤ ᱜᱟᱱ ᱯᱨᱚᱡᱮᱠᱴ ᱦᱤᱡᱩᱜ ᱠᱟᱱᱟ, ᱱᱚᱜᱼᱚᱭ ᱵᱚᱱ ᱧᱮᱞ ᱧᱟᱢᱮᱫ ᱠᱟᱱᱟ, ᱱᱚᱣᱟ ᱡᱟᱦᱟᱸ ᱯᱨᱚᱡᱮᱠᱴ ᱦᱩᱭ ᱞᱮᱱᱟ, ᱱᱚᱣᱟ ᱯᱨᱚᱡᱮᱠᱴ ᱨᱮ ᱵᱩᱡᱷᱟᱹᱜ ᱠᱟᱱᱟ ᱡᱮ ᱱᱚᱣᱟ ᱥᱤᱢᱮᱱᱴ ᱛᱮᱫᱚ ᱵᱟᱝ, ᱱᱚᱣᱟ ᱫᱚ ᱦᱟᱥᱟ ᱛᱮ ᱵᱨᱤᱡᱽ ᱵᱮᱱᱟᱣ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱢᱤᱫ ᱥᱮᱨᱢᱟ ᱛᱮᱦᱚᱸ ᱵᱟᱝ ᱴᱤᱠᱟᱹᱣ ᱞᱮᱱᱟ ᱟᱨ ᱱᱚᱣᱟ ᱫᱟᱜ ᱛᱮ ᱵᱚᱦᱚᱭ ᱞᱮᱱᱟ᱾ ᱢᱮᱱ ᱜᱟᱱᱚᱜᱼᱟ, ᱢᱤᱫᱴᱟᱝ ᱵᱨᱤᱡᱽ ᱡᱩᱫᱤ ᱠᱳᱴᱤ ᱴᱟᱠᱟ ᱛᱮ ᱛᱮᱭᱟᱨᱚᱜ ᱠᱟᱱᱟ, ᱛᱚ ᱱᱚᱣᱟ ᱵᱨᱤᱡᱽ ᱨᱮᱭᱟᱜ ᱡᱟᱹᱥᱛᱤ ᱠᱟᱭᱛᱮ ᱵᱟᱝ ᱨᱮᱦᱚᱸ 10 ᱠᱷᱚᱱ 20 ᱥᱮᱨᱢᱟ ᱦᱟᱹᱵᱤᱡ ᱛᱟᱦᱮᱸ ᱨᱮᱭᱟᱜ ᱞᱟᱹᱠᱛᱤ ᱫᱚ ᱢᱮᱱᱟᱜ ᱟᱠᱟᱫᱟ᱾ ᱢᱮᱱᱠᱷᱟᱱ ᱱᱚᱣᱟ ᱧᱮᱞᱚᱜ ᱠᱟᱱᱟ ᱡᱮ ᱛᱤᱦᱤᱧ ᱚᱱᱟ ᱠᱚ ᱴᱚᱴᱷᱟ ᱨᱮ ᱵᱨᱤᱡᱽ ᱵᱮᱱᱟᱜ ᱠᱟᱱᱟ, ᱡᱷᱟᱲᱠᱷᱚᱸᱰ ᱯᱚᱱᱚᱛ ᱨᱮᱭᱟᱜ ᱜᱩᱢᱞᱟ ᱴᱚᱴᱷᱟ ᱨᱮ ᱵᱨᱤᱡᱽ ᱵᱮᱱᱟᱜ ᱠᱟᱱᱟ, ᱟᱨ ᱵᱨᱤᱡᱽ ᱨᱮᱭᱟᱜ ᱡᱟᱦᱟᱸ ᱦᱟᱞᱚᱛ ᱢᱮᱱᱟᱜ ᱟᱠᱟᱫᱟ, ᱚᱱᱟ ᱦᱟᱞᱚᱛ ᱟᱯᱮ ᱠᱚ ᱥᱟᱢᱟᱝ ᱨᱮ ᱢᱮᱱᱟᱜ ᱟᱠᱟᱫᱟ᱾ ᱟᱨ ᱚᱱᱟ ᱠᱚ ᱥᱟᱱᱟᱢ ᱠᱷᱚᱵᱚᱨ ᱟᱯᱮ ᱠᱚ ᱛᱟᱞᱟᱛᱮ ᱥᱚᱫᱚᱨᱮᱫ ᱠᱟᱱᱟ᱾ ᱱᱚᱣᱟ ᱫᱚ ᱵᱷᱩᱞ ᱫᱚ ᱚᱠᱚᱭᱟᱜ? ᱥᱚᱨᱠᱟᱨ ᱥᱮ ᱥᱚᱨᱠᱟᱨ ᱚᱱᱟ ᱠᱚ ᱴᱚᱴᱷᱟ ᱨᱮ ᱵᱤᱠᱟᱥ ᱨᱮᱭᱟᱜ ᱠᱟᱹᱢᱤ ᱟᱹᱜᱩᱭᱮᱫᱟ, ᱚᱱᱟ ᱨᱮ ᱱᱚᱝᱠᱟᱱᱟᱜ ᱫᱷᱟᱸᱫᱽᱞᱤ ᱧᱮᱞ ᱧᱟᱢᱚᱜ ᱠᱟᱱᱟ᱾ ᱚᱱᱟ ᱠᱚ ᱵᱟᱵᱚᱛ ᱛᱮ ᱟᱨᱦᱚᱸ ᱥᱟᱢᱤᱞᱟ ᱥᱟᱹᱦᱤᱡ ᱜᱟᱞᱢᱟᱨᱟᱣ ᱦᱩᱭᱩᱜᱼᱟ᱾ ᱟᱨ ᱜᱟᱞᱢᱟᱨᱟᱣ ᱱᱚᱣᱟ ᱛᱚᱸᱜᱮ ᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱢᱮᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱜ ᱠᱟᱱᱟ ᱡᱟᱦᱟᱸ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱜᱩᱢᱞᱟ, ᱡᱟᱦᱟᱸ ᱫᱚ ᱢᱮᱱᱟᱜ ᱟᱠᱟᱫᱟ, ᱡᱟᱦᱟᱸ ᱫᱚ ᱜᱷᱟᱜᱽᱨᱟ ᱯᱨᱚᱠᱷᱚᱸᱰ ᱨᱮᱭᱟᱜ ᱢᱤᱫᱴᱟᱝ ᱵᱨᱤᱡᱽ ᱛᱮᱭᱟᱨ ᱟᱠᱟᱱ ᱛᱟᱦᱮᱱᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱵᱨᱤᱡᱽ ᱫᱚ ᱢᱤᱫ ᱥᱮᱨᱢᱟ ᱟᱹᱣᱨᱤ ᱦᱩᱭᱩᱜ ᱢᱟᱲᱟᱝ ᱨᱮᱜᱮ ᱚᱱᱟ ᱵᱨᱤᱡᱽ ᱫᱚ ᱨᱟᱹᱯᱩᱫ ᱠᱟᱱᱟ᱾ ᱟᱨ ᱡᱟᱦᱟᱸ ᱠᱷᱟᱹᱛᱤᱨ ᱛᱮ ᱱᱤᱛᱚᱜ ᱧᱮᱞᱚᱜ ᱠᱟᱱᱟ ᱡᱮ ᱛᱮᱱᱫ ᱨᱮ ᱡᱟᱦᱟᱸ ᱟᱹᱛᱩ ᱢᱮᱱᱟᱜ ᱟᱠᱟᱫᱟ, ᱚᱱᱟ ᱟᱹᱛᱩ ᱨᱮᱱ ᱦᱚᱲ ᱠᱚ ᱮᱴᱠᱮᱴᱚᱬᱮ ᱢᱮᱱᱟᱜ ᱟᱠᱟᱫᱟ᱾ ᱟᱵᱚ ᱵᱚᱱ ᱧᱮᱞ ᱫᱟᱲᱮᱭᱟᱜ ᱠᱟᱱᱟ, ᱚᱱᱟ ᱪᱮᱛᱟᱱ ᱨᱮ, ᱚᱱᱟ ᱵᱨᱤᱡᱽ ᱨᱮ ᱤᱫᱤ ᱠᱟᱛᱮ ᱢᱤᱫᱴᱮᱱ ᱵᱚᱱ ᱧᱮᱞ ᱫᱟᱲᱮᱭᱟᱜ ᱠᱟᱱᱟ ᱨᱮᱛᱮ, ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱱᱚᱣᱟ 11 ᱥᱮᱨᱢᱟ ᱢᱟᱲᱟᱝ ᱨᱮ ᱱᱚᱣᱟ ᱵᱨᱤᱡᱽ ᱛᱮᱭᱟᱨ ᱟᱠᱟᱱ ᱛᱟᱦᱮᱱᱟ᱾ ᱟᱨ 11 ᱥᱮᱨᱢᱟ ᱵᱨᱤᱡᱽ ᱛᱮᱭᱟᱨ ᱢᱟᱲᱟᱝ ᱨᱮ ᱡᱟᱦᱟᱸ ᱫᱚ ᱢᱤᱫ ᱫᱚᱢ ᱫᱟᱜ ᱡᱟᱹᱯᱩᱫ ᱠᱮᱫ ᱛᱟᱭᱚᱢ ᱜᱮ ᱚᱱᱟ ᱵᱨᱤᱡᱽ ᱫᱚ ᱫᱷᱟᱥᱟᱣ ᱮᱱᱟ ᱟᱨ ᱚᱱᱟ ᱵᱚᱦᱚᱭ ᱮᱱᱟ᱾ ᱢᱮᱱ ᱜᱟᱱᱚᱜᱼᱟ, ᱠᱩᱠᱞᱤ ᱱᱚᱣᱟ ᱨᱟᱠᱟᱵᱚᱜ ᱠᱟᱱᱟ ᱡᱮ ᱚᱱᱟ ᱵᱨᱤᱡᱽ ᱫᱚ ᱥᱤᱢᱮᱱᱴ ᱛᱮ ᱵᱮᱱᱟᱣ ᱠᱟᱱ ᱛᱟᱦᱮᱱᱟ ᱥᱮ ᱦᱟᱥᱟ ᱛᱮ ᱵᱮᱱᱟᱣ ᱠᱟᱱ ᱛᱟᱦᱮᱱᱟ? ᱟᱨ ᱱᱚᱣᱟ ᱡᱟᱦᱟᱸ ᱵᱨᱤᱡᱽ ᱛᱮᱭᱟᱨ ᱠᱟᱱ ᱛᱟᱦᱮᱱᱟ, ᱱᱚᱣᱟ ᱵᱨᱤᱡᱽ ᱫᱚ 2009 ᱟᱨ 10 ᱨᱮ ᱵᱮᱱᱟᱣ ᱠᱟᱱ ᱛᱟᱦᱮᱱᱟ᱾ ᱩᱱ ᱚᱠᱛᱚ ᱢᱮᱱ ᱜᱟᱱᱚᱜᱼᱟ, ᱩᱱ ᱚᱠᱛᱚ ᱥᱚᱨᱠᱟᱨ ᱵᱤᱡᱮᱯᱤᱭᱟᱜ ᱛᱟᱦᱮᱸ ᱠᱟᱱᱟ᱾ ᱥᱟᱶ ᱥᱟᱶᱛᱮ ᱡᱩᱫᱤ ᱢᱮᱱ ᱜᱟᱱᱚᱜᱼᱟ, ᱱᱚᱣᱟ ᱡᱟᱦᱟᱸ ᱵᱨᱤᱡᱽ ᱨᱮᱭᱟᱜ ᱡᱟᱦᱟᱸ ᱱᱤᱛᱚᱜ ᱦᱟᱞᱚᱛ ᱢᱮᱱᱟᱜ ᱟᱠᱟᱫᱟ, ᱱᱚᱣᱟ ᱡᱟᱦᱟᱸ ᱛᱮᱱᱮᱨ ᱡᱟᱦᱟᱸ ᱱᱟᱹᱭ ᱢᱮᱱᱟᱜ ᱟᱠᱟᱫᱟ, ᱱᱚᱣᱟ ᱱᱟᱹᱭ ᱨᱮᱭᱟᱜ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱱᱚᱣᱟ ᱵᱨᱤᱡᱽ ᱨᱮᱭᱟᱜ ᱡᱟᱦᱟᱸ ᱪᱤᱛᱟᱹᱨ ᱢᱮᱱᱟᱜ ᱟᱠᱟᱫᱟ, ᱱᱚᱣᱟ ᱵᱨᱤᱡᱽ ᱨᱮᱭᱟᱜ ᱪᱤᱛᱟᱹᱨ ᱤᱫᱤ ᱠᱟᱛᱮ ᱟᱹᱰᱤ ᱜᱟᱱ ᱦᱟᱦᱟᱲᱟ ᱜᱷᱚᱴᱚᱱ ᱥᱟᱢᱟᱝ ᱨᱮ ᱥᱚᱫᱚᱨ ᱠᱟᱱᱟ᱾ ᱛᱮᱦᱮᱧ ᱴᱨᱟᱭᱤᱵᱽ ᱴᱤᱵᱷᱤ ᱟᱯᱮ ᱠᱚ ᱛᱟᱞᱟᱛᱮ ᱩᱫᱩᱜ ᱫᱟᱭ᱾ ᱢᱮᱱ ᱜᱟᱱᱚᱜᱼᱟ, ᱚᱱᱟ ᱟᱹᱛᱩ ᱴᱚᱴᱷᱟ ᱨᱮ ᱡᱟᱦᱟᱸ ᱛᱤᱱᱟᱹᱜ ᱜᱮ ᱚᱱᱟ ᱟᱹᱛᱩ ᱴᱚᱴᱷᱟ ᱢᱮᱱᱟᱜ ᱟᱠᱟᱫᱟ, ᱢᱮᱱ ᱜᱟᱱᱚᱜᱼᱟ, ᱡᱟᱦᱟᱸ ᱞᱮᱠᱟ ᱵᱚᱱ ᱧᱮᱞ ᱠᱟᱱᱟ, ᱯᱩᱨᱵᱚ ᱠᱮᱸᱫᱟᱞᱤ, ᱨᱟᱥᱟᱭᱰᱤ, ᱯᱩᱨᱤ, ᱤᱱᱟᱹ ᱛᱟᱭᱚᱢ ᱢᱮᱱᱟᱜ ᱟᱠᱟᱫᱟ ᱵᱤᱨᱟᱢᱟᱞᱟ, ᱤᱱᱟᱹ ᱛᱟᱭᱚᱢ ᱢᱮᱱᱟᱜ ᱟᱠᱟᱫᱟ ᱫᱤᱨᱜᱟᱸᱣ, ᱤᱱᱟᱹ ᱛᱟᱭᱚᱢ ᱢᱮᱱᱟᱜ ᱟᱠᱟᱫᱟ ᱯᱚᱠᱱᱟ᱾ ᱱᱚᱣᱟ ᱠᱚ ᱟᱹᱰᱤ ᱜᱟᱱ ᱟᱹᱛᱩ ᱢᱮᱱᱟᱜ ᱟᱠᱟᱫᱟ, ᱡᱟᱦᱟᱸ ᱫᱚ ᱟᱹᱫᱤᱵᱟᱹᱥᱤ ᱟᱹᱛᱩ ᱢᱮᱱᱟᱜ ᱟᱠᱟᱫᱟ᱾ ᱱᱚᱣᱟ ᱠᱚ ᱟᱹᱛᱩ ᱨᱮᱱ ᱦᱚᱲ ᱠᱚ ᱱᱤᱛᱚᱜ ᱦᱟᱞᱮ ᱰᱟᱞᱮ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱚᱱᱟ ᱦᱚᱨ ᱛᱮᱜᱮ ᱟᱠᱚ ᱪᱟᱞᱟᱜ ᱠᱟᱱ ᱛᱟᱦᱮᱱᱟ ᱠᱚ ᱵᱟᱡᱟᱨ, ᱦᱚᱥᱯᱤᱴᱟᱞ, ᱥᱠᱩᱞ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱱᱤᱛᱚᱜ ᱚᱱᱟ ᱦᱚᱨ ᱛᱮ ᱵᱟᱹᱱᱩᱜ ᱟᱠᱟᱫᱟ, ᱢᱮᱱᱠᱷᱟᱱ ᱱᱤᱛᱚᱜ ᱚᱱᱟ ᱱᱟᱹᱭ ᱨᱮ ᱯᱟᱭᱨᱟ ᱯᱟᱭᱨᱟ ᱛᱮ, ᱢᱮᱱᱫᱚ ᱰᱟᱸᱰᱟ ᱠᱚᱛᱮ ᱟᱨ ᱵᱟᱝ ᱜᱤᱫᱽᱨᱟᱹ ᱠᱚᱫᱚ ᱩᱱᱩᱢ ᱠᱟᱛᱮ ᱠᱚ ᱯᱟᱨᱚᱢᱚᱜ ᱠᱟᱱᱟ, ᱦᱟᱱᱟ ᱱᱟᱠᱷᱟ ᱟᱨ ᱥᱠᱩᱞ ᱠᱚ ᱪᱟᱞᱟᱜ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱠᱩᱠᱞᱤ, ᱟᱹᱰᱤ ᱢᱟᱨᱟᱝ ᱦᱟᱦᱟᱲᱟ ᱜᱷᱚᱴᱚᱱ ᱢᱮᱱ ᱜᱟᱱᱚᱜᱼᱟ᱾ ᱱᱟᱦᱟᱜ ᱡᱩᱜᱽ ᱨᱮᱦᱚᱸ ᱱᱚᱝᱠᱟᱱ ᱪᱤᱛᱟᱹᱨ ᱧᱮᱞ ᱧᱟᱢ ᱞᱮᱱᱟ, ᱚᱱᱟ ᱦᱚᱸ ᱡᱷᱟᱲᱠᱷᱚᱸᱰ ᱠᱷᱚᱱᱟᱜ ᱧᱮᱞ ᱧᱟᱢᱚᱜ ᱠᱟᱱᱟ᱾ ᱛᱚ, ᱱᱚᱣᱟ ᱨᱮ ᱤᱫᱤ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱪᱮᱫ ᱠᱚ ᱢᱮᱱᱫᱟ ᱩᱱᱠᱩ ᱟᱹᱛᱩ ᱦᱚᱲ, ᱛᱤᱱᱟᱹᱜ ᱟᱱᱟᱴ ᱨᱮ ᱢᱮᱱᱟᱜ ᱟᱠᱟᱫ ᱠᱚᱣᱟ, ᱩᱱᱠᱩᱣᱟᱜ ᱦᱚᱸ ᱵᱚᱱ ᱟᱲᱟᱝ ᱵᱚᱱ ᱟᱸᱡᱚᱢᱟ᱾ बरसात में टापू बन जाएला, जेकर से बहुत ही पुल नहीं रहे के कारण से बहुत ही आदमी के दिक्कत हो जाए। जैसे बिमरला स्कूल जाए वाला बाल बच्चा मन तो एक एक सप्ताह तक स्कूल नहीं जाए। यह सब बहुत दिक्कत है, इसलिए ये पुल के बनना बहुत जरूरी है। पुल नहीं बनी तो आप तो पब्लिक भी सोचत है कि एकर उलगुलान करे के पड़ी। ᱮᱠᱟᱞ, ᱡᱟᱦᱟᱸ ᱞᱮᱠᱟ ᱵᱚᱱ ᱟᱸᱡᱚᱢ ᱠᱮᱜᱼᱟ, ᱢᱮᱱ ᱜᱟᱱᱚᱜᱼᱟ, ᱱᱚᱣᱟ ᱟᱹᱛᱩ ᱨᱮᱭᱟᱜ ᱡᱟᱦᱟᱸ ᱪᱤᱛᱟᱹᱨ ᱱᱤᱛᱚᱜ ᱵᱚᱱ ᱧᱮᱞ ᱠᱮᱜᱼᱟ, ᱱᱩᱭ ᱵᱟᱵᱟ ᱦᱚᱲ ᱡᱟᱦᱟᱸ ᱞᱮᱠᱟ ᱞᱟᱹᱭ ᱠᱮᱜᱼᱟ ᱡᱮ ᱱᱚᱣᱟ ᱜᱟᱰᱟ ᱨᱮ ᱫᱟᱜ ᱯᱮᱨᱮᱡ ᱞᱮᱱᱠᱷᱟᱱ ᱟᱹᱛᱩ ᱨᱮᱱ ᱥᱠᱩᱞ ᱜᱤᱫᱽᱨᱟᱹ ᱦᱚᱸ ᱢᱮᱱ ᱜᱟᱱᱚᱜᱼᱟ ᱡᱮ ᱢᱤᱫ ᱥᱚᱯᱛᱟ, 2 ᱦᱟᱯᱛᱟ ᱥᱠᱩᱞ ᱵᱟᱝ ᱠᱚ ᱪᱟᱞᱟᱣ ᱫᱟᱲᱮᱭᱟᱜ ᱠᱟᱱᱟ᱾ ᱱᱚᱣᱟ ᱡᱟᱦᱟᱸ ᱟᱵᱚ ᱵᱚᱱ ᱧᱮᱞ ᱫᱟᱲᱮᱭᱟᱜ ᱠᱟᱱᱟ, ᱜᱩᱢᱞᱟ ᱨᱮᱭᱟᱜ ᱡᱟᱦᱟᱸ ᱜᱷᱟᱜᱽᱨᱟ ᱯᱨᱚᱠᱷᱚᱸᱰ ᱨᱮᱭᱟᱜ ᱡᱟᱦᱟᱸ ᱛᱮᱸᱫᱽᱨᱟ ᱟᱹᱛᱩ ᱨᱮᱭᱟᱜ ᱡᱟᱦᱟᱸ ᱦᱟᱞᱚᱛ ᱱᱤᱛᱚᱜ ᱢᱮᱱᱟᱜ ᱠᱟᱫᱟ, ᱡᱟᱦᱟᱸ ᱦᱟᱞᱚᱛ ᱨᱮᱭᱟᱜ ᱪᱮᱛᱟᱱ ᱨᱮ ᱟᱵᱚ ᱵᱚᱱ ᱛᱮᱦᱮᱧ ᱵᱚᱱ ᱜᱟᱞᱚᱪ ᱵᱚᱱ ᱫᱚᱦᱚ ᱠᱟᱜᱼᱟ᱾ ᱥᱟᱶ ᱥᱟᱶᱛᱮ ᱢᱮᱱ ᱜᱟᱱᱚᱜᱼᱟ, ᱱᱚᱝᱠᱟᱱ ᱮᱴᱠᱮᱴᱚᱬᱮ ᱛᱟᱞᱟᱛᱮ ᱛᱤᱦᱤᱧ ᱡᱟᱦᱟᱸ ᱡᱤᱭᱚᱱ ᱠᱚ ᱠᱷᱟᱸᱰᱟᱣ ᱮᱫᱟ ᱩᱱᱠᱩ ᱟᱛᱳ ᱦᱚᱲ, ᱛᱤᱦᱤᱧ ᱩᱱᱠᱩ ᱜᱤᱫᱽᱨᱟᱹ ᱠᱚᱣᱟᱜ ᱡᱟᱦᱟᱸ ᱯᱷᱤᱭᱩᱪᱟᱨ ᱵᱤᱪᱟᱹᱨ ᱨᱮᱭᱟᱜ ᱠᱟᱛᱷᱟ ᱦᱤᱡᱩᱜ ᱠᱟᱱᱟ, ᱱᱚᱣᱟ ᱪᱮᱛᱟᱱ ᱨᱮᱦᱚᱸ ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ᱾ ᱛᱤᱦᱤᱧ ᱢᱮᱱ ᱜᱟᱱᱚᱜᱼᱟ, ᱚᱱᱟ ᱟᱹᱛᱩ ᱨᱮ ᱟᱹᱰᱤ ᱜᱟᱱ ᱜᱤᱫᱽᱨᱟᱹ ᱢᱮᱱᱟᱜ ᱟᱠᱟᱫ ᱠᱚᱣᱟ, ᱜᱤᱫᱽᱨᱟᱹ ᱩᱱᱠᱩ ᱡᱟᱦᱟᱸ ᱥᱠᱩᱞ ᱪᱟᱞᱟᱣ ᱠᱟᱛᱮ ᱟᱠᱚᱣᱟᱜ ᱯᱷᱤᱭᱩᱪᱟᱨ ᱠᱚ ᱵᱨᱟᱭᱤᱴ ᱫᱟᱲᱮᱭᱟᱜᱼᱟ, ᱢᱮᱱᱠᱷᱟᱱ ᱧᱮᱞᱚᱜ ᱠᱟᱱᱟ ᱛᱤᱦᱤᱧ ᱩᱱᱠᱩᱣᱟᱜ ᱯᱷᱤᱭᱩᱪᱟᱨ ᱦᱚᱸ ᱧᱩᱛᱟᱹᱛ ᱨᱮ ᱪᱟᱞᱟᱜ ᱠᱟᱱᱟ᱾ ᱛᱤᱦᱤᱧ ᱱᱚᱣᱟ ᱠᱚ ᱵᱟᱵᱚᱫ ᱛᱮᱜᱮ ᱤᱧ ᱥᱟᱶᱛᱮ ᱵᱟᱨᱭᱟ ᱯᱮᱲᱟ ᱡᱚᱯᱲᱟᱣ ᱢᱮᱱᱟᱜ ᱟᱠᱟᱫ ᱠᱤᱱᱟ, ᱥᱟᱶᱛᱟ ᱥᱩᱥᱟᱹᱨᱤᱭᱟᱹ ᱥᱟᱨᱫᱟ ᱵᱟᱥᱠᱮ ᱜᱚᱢᱠᱮ ᱟᱨ ᱤᱧ ᱥᱟᱶᱛᱮ ᱢᱮᱱᱟᱭ ᱠᱟᱫᱮᱭᱟ ᱡᱩᱵᱽᱨᱟᱡᱽ ᱴᱩᱰᱩ ᱜᱚᱢᱠᱮ᱾ ᱢᱟᱨᱟᱝ ᱜᱚᱢᱠᱮ, ᱫᱚᱦᱲᱟ ᱛᱮ ᱥᱟᱹᱜᱩᱱ ᱫᱟᱨᱟᱢ᱾ ᱤᱧ ᱥᱟᱨᱫᱟ ᱵᱟᱥᱠᱮ ᱜᱚᱢᱠᱮ ᱴᱷᱮᱱ ᱪᱟᱞᱟᱜᱼᱟ᱾ ᱥᱟᱨᱫᱟ ᱵᱟᱥᱠᱮ ᱜᱚᱢᱠᱮ, ᱡᱟᱦᱟᱸ ᱞᱮᱠᱟ ᱵᱚᱱ ᱟᱸᱡᱚᱢ ᱠᱮᱭᱟ ᱡᱮ ᱱᱚᱣᱟ ᱟᱹᱛᱩ ᱨᱮ ᱡᱟᱦᱟᱸ ᱞᱮᱠᱟ ᱜᱤᱫᱽᱨᱟᱹ ᱠᱚ ᱡᱚᱠᱷᱚᱱ ᱚᱱᱟ ᱜᱟᱰᱟ ᱨᱮ ᱫᱟᱜ ᱯᱮᱨᱮᱡ ᱞᱮᱱᱠᱷᱟᱱ ᱩᱱᱠᱩ ᱢᱤᱫ ᱥᱚᱯᱛᱟᱦ 15 ᱫᱤᱱ ᱦᱟᱹᱵᱤᱡ ᱥᱠᱩᱞ ᱵᱟᱝ ᱠᱚ ᱪᱟᱞᱟᱣ ᱫᱟᱲᱮᱭᱟᱜ ᱠᱟᱱᱟ᱾ ᱟᱫᱚ ᱢᱮᱱ ᱜᱟᱱᱚᱜᱼᱟ, ᱢᱤᱫᱴᱟᱝ ᱜᱤᱫᱽᱨᱟᱹ ᱡᱩᱫᱤ ᱱᱚᱜᱼᱚᱭ ᱡᱟᱦᱟᱸ ᱥᱨᱟᱵᱚᱱ ᱪᱟᱸᱫᱳ ᱱᱤᱛᱚᱜ ᱦᱮᱡ ᱮᱱᱟ, ᱱᱤᱛᱚᱜ ᱫᱟᱜ ᱡᱟᱹᱲᱤ ᱨᱮᱭᱟᱜ ᱢᱟᱱᱮ ᱦᱮᱡ ᱠᱟᱱᱟ, ᱢᱮᱱᱫᱚ ᱢᱤᱫᱴᱟᱝ ᱜᱤᱫᱽᱨᱟᱹ ᱱᱤᱛᱚᱜ 2-3 ᱪᱟᱸᱫᱳ ᱩᱱᱤ ᱥᱠᱩᱞ ᱪᱟᱞᱟᱜ ᱨᱮᱭᱟᱜ ᱫᱟᱣ ᱵᱟᱭ ᱧᱟᱢᱟ᱾ ᱪᱮᱫᱟᱜ ᱵᱟᱭ ᱧᱟᱢᱟ? ᱱᱚᱣᱟ ᱨᱮᱱ ᱦᱚᱸ ᱫᱳᱥᱤ ᱫᱚ ᱥᱚᱨᱠᱟᱨ ᱠᱟᱱ ᱜᱮᱭᱟ᱾ ᱟᱫᱚ ᱢᱮᱱ ᱜᱟᱱᱚᱜᱼᱟ, ᱛᱤᱦᱤᱧ ᱡᱟᱦᱟᱸ ᱱᱩᱠᱩ ᱜᱤᱫᱽᱨᱟᱹ ᱠᱚ ᱞᱟᱹᱜᱤᱫ ᱛᱮ ᱥᱚᱨᱠᱟᱨ ᱡᱟᱦᱟᱸ ᱮᱰᱩᱠᱮᱥᱚᱱ ᱥᱤᱥᱴᱮᱢ ᱱᱟᱯᱟᱭ ᱨᱮᱭᱟᱜ ᱮ ᱠᱩᱨᱩᱢᱩᱴᱩᱭᱮᱫᱟ, ᱢᱮᱱᱠᱷᱟᱱ ᱱᱩᱠᱩ ᱞᱟᱹᱜᱤᱫ ᱛᱮ ᱡᱟᱦᱟᱸ ᱥᱤᱥᱴᱮᱢ ᱛᱮᱭᱟᱨᱚᱜ ᱠᱟᱱᱟ, ᱛᱤᱦᱤᱧ ᱱᱩᱠᱩ ᱥᱤᱥᱴᱮᱢ ᱨᱮᱭᱟᱜ ᱛᱤᱦᱤᱧ ᱞᱟᱵᱷ ᱱᱩᱠᱩ ᱜᱤᱫᱽᱨᱟᱹ ᱵᱟᱝ ᱠᱚ ᱧᱟᱢ ᱮᱫᱟ᱾ ᱠᱩᱠᱞᱤ ᱟᱹᱰᱤ ᱨᱟᱠᱟᱵᱚᱜ ᱠᱟᱱᱟ᱾ ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱢᱮᱱ? ᱡᱚᱦᱟᱨ ᱜᱮ᱾ ᱡᱟᱦᱟᱸ ᱱᱚᱣᱟ ᱜᱩᱢᱞᱟ ᱜᱷᱟᱜᱽᱨᱟ ᱨᱮᱭᱟᱜ ᱡᱟᱦᱟᱸ ᱜᱟᱰᱟ ᱨᱮᱭᱟᱜ ᱠᱟᱛᱷᱟ ᱨᱟᱠᱟᱵ ᱠᱟᱱᱟ, ᱡᱟᱦᱟᱸ ᱠᱤ ᱠᱚᱢ ᱥᱮ ᱠᱚᱢ ᱵᱤᱡᱮᱯᱤ ᱥᱚᱨᱠᱟᱨ ᱨᱮᱠᱚ ᱵᱮᱱᱟᱣ ᱞᱮᱫᱟ ᱠᱚ, ᱠᱚᱢ ᱥᱮ ᱠᱚᱢ 1 ᱥᱟᱞ ᱠᱷᱟᱱ ᱜᱮ ᱨᱟᱹᱯᱩᱫ ᱮᱱᱟ᱾ ᱟᱫᱚ ᱩᱱ ᱡᱚᱠᱷᱚᱱᱟᱜ ᱡᱟᱦᱟᱸ ᱢᱮᱴᱮᱨᱤᱭᱟᱞ ᱠᱚ ᱡᱟᱦᱟᱸ ᱞᱮᱠᱟ ᱠᱚ ᱞᱟᱜᱟᱣ ᱞᱮᱫᱟ ᱠᱚ, ᱚᱱᱟ ᱢᱟ ᱠᱚᱢ ᱥᱮ ᱠᱚᱢ ᱟᱠᱚ ᱯᱨᱚᱛᱤᱱᱤᱫᱷᱤ ᱟᱨ ᱢᱟᱱᱮ ᱜᱨᱟᱢ ᱯᱨᱚᱫᱷᱟᱱ ᱱᱩᱠᱩ ᱧᱮᱞ ᱫᱚᱨᱠᱟᱨ ᱛᱟᱦᱮᱸ ᱠᱟᱱᱟ, ᱵᱟᱠᱚ ᱧᱮᱞ ᱞᱮᱫᱟ᱾ ᱟᱨ ᱡᱟᱦᱟᱸᱭ ᱱᱤᱛᱚᱜ ᱡᱟᱦᱟᱸ ᱜᱮ ᱱᱚᱣᱟ ᱦᱩᱭᱮᱱᱟ, ᱟᱨ ᱱᱤᱛᱚᱜ ᱠᱚᱢ ᱥᱮ ᱠᱚᱢ ᱤᱱ ᱯᱷᱤᱭᱩᱪᱟᱨ ᱱᱚᱝᱠᱟ ᱡᱟᱦᱟᱸ ᱨᱮᱜᱮ ᱡᱩᱫᱤ ᱜᱷᱚᱴᱚᱱᱟ ᱦᱩᱭ, ᱡᱟᱦᱟᱸ ᱨᱮᱜᱮ ᱵᱮᱱᱟᱜ ᱠᱟᱱ, ᱡᱟᱦᱟᱱᱟᱜ ᱜᱮ ᱵᱨᱤᱡᱽ ᱵᱮᱱᱟᱜ ᱠᱟᱱ, ᱟᱵᱚ ᱟᱹᱛᱩ ᱦᱚᱲ ᱞᱟᱹᱜᱤᱫ ᱡᱟᱦᱟᱱᱟᱜ ᱜᱮ ᱠᱩᱧ ᱦᱩᱭᱩᱜ ᱠᱟᱱ, ᱨᱳᱰ ᱦᱩᱭᱩᱜ ᱠᱟᱱ, ᱠᱚᱢ ᱥᱮ ᱠᱚᱢ ᱟᱵᱚ ᱯᱨᱚᱛᱤᱱᱤᱫᱷᱤ ᱟᱨ ᱜᱨᱟᱢ ᱯᱨᱚᱫᱷᱟᱱ ᱠᱚ ᱠᱚᱢ ᱥᱮ ᱠᱚᱢ ᱧᱮᱞ ᱫᱚᱨᱠᱟᱨ ᱠᱟᱱᱟ᱾ ᱟᱨ ᱱᱚᱰᱮ ᱟᱵᱚᱨᱮᱱ ᱡᱟᱹᱥᱛᱤ ᱠᱟᱛᱮ ᱱᱚᱣᱟ ᱨᱮ ᱪᱮᱫ, ᱡᱩᱫᱤ ᱜᱟᱰᱟ ᱵᱟᱱ ᱮᱱᱟ, ᱮᱱᱠᱷᱟᱱ ᱥᱠᱩᱞ ᱢᱤᱫ ᱪᱟᱸᱫᱚ ᱵᱟᱭ ᱪᱟᱞᱟᱣ, ᱵᱟᱠᱷᱟᱱ 15 ᱫᱤᱱ ᱵᱟᱭ ᱪᱟᱞᱟᱣ, ᱚᱱᱟᱨᱮ ᱡᱟᱦᱟᱸ ᱞᱚᱥ ᱦᱩᱭᱩᱜᱼᱟ, ᱚᱱᱟ ᱨᱮᱭᱟᱜ ᱫᱚ ᱠᱷᱚᱛᱤ ᱯᱩᱨᱚᱱ ᱫᱚ ᱵᱟᱭ ᱦᱩᱭ ᱫᱟᱲᱮᱭᱟᱜᱼᱟ᱾ ᱟᱫᱚ ᱤᱧ ᱫᱚ ᱚᱱᱟᱜᱮ ᱵᱟᱨ ᱵᱟᱨ ᱥᱚᱨᱠᱟᱨ ᱴᱷᱮᱱ ᱱᱚᱣᱟ ᱜᱮ ᱱᱮᱦᱚᱨ ᱛᱟᱦᱮᱱᱟ ᱜᱮ, ᱱᱤᱛᱚᱜ ᱡᱟᱦᱟᱸ ᱨᱮᱜᱮ ᱵᱮᱱᱟᱜᱼᱟ, ᱠᱚᱢ ᱥᱮ ᱠᱚᱢ ᱱᱩᱠᱩ ᱯᱨᱚᱛᱤᱱᱤᱫᱷᱤ ᱡᱟᱦᱟᱸ ᱟᱨ ᱱᱩᱠᱩ ᱡᱟᱦᱟᱸ ᱜᱮ ᱱᱚᱣᱟ ᱯᱨᱚᱥᱟᱥᱚᱱ, ᱡᱟᱦᱟᱸᱭ ᱠᱚ ᱱᱚᱰᱮ ᱤᱧᱡᱤᱱᱤᱭᱟᱨ ᱠᱚ, ᱮᱠᱡᱤᱠᱤᱭᱩᱴᱤᱵᱷ ᱤᱧᱡᱤᱱᱤᱭᱟᱨ ᱠᱚ, ᱟᱵᱚᱨᱮᱱ ᱡᱟᱦᱟᱸᱭ ᱠᱚᱠᱚ ᱵᱟᱦᱨᱮ ᱨᱮᱱ ᱠᱚᱢ ᱥᱮ ᱠᱚᱢ ᱠᱚ ᱠᱟᱹᱢᱤ ᱠᱟᱱ ᱨᱮᱦᱚᱸ, ᱠᱚᱢ ᱥᱮ ᱠᱚᱢ ᱟᱵᱚᱨᱮᱱ ᱡᱚᱱ ᱯᱨᱚᱛᱤᱱᱤᱫᱷᱤ ᱧᱮᱞ ᱠᱟᱛᱮ ᱠᱚᱢ ᱥᱮ ᱠᱚᱢ ᱠᱟᱹᱢᱤ ᱦᱚᱪᱚ, ᱟᱹᱫᱟᱹᱭ ᱦᱚᱪᱚ ᱫᱚᱨᱠᱟᱨ ᱠᱟᱱᱟ᱾ ᱟᱨ ᱚᱱᱠᱟ ᱢᱮᱴᱮᱨᱤᱭᱟᱞ ᱜᱩᱱᱵᱚᱨᱛᱤ, ᱚᱱᱠᱟ ᱡᱮᱢᱚᱱ ᱢᱮᱴᱮᱨᱤᱭᱟᱞ ᱠᱚ ᱞᱟᱜᱟᱜ ᱢᱟ, ᱛᱟᱠᱤ ᱟᱵᱚᱣᱟᱜ ᱯᱷᱤᱭᱩᱪᱟᱨ ᱵᱷᱚᱵᱤᱥᱥᱚᱛ ᱞᱟᱹᱜᱤᱫ ᱡᱟᱦᱟᱸ ᱠᱤ ᱱᱤᱛᱚᱜ ᱱᱚᱣᱟ ᱜᱟᱰᱟ ᱜᱷᱟᱜᱽᱨᱟ ᱨᱮᱭᱟᱜ ᱜᱟᱰᱟ ᱨᱮᱭᱟᱜ ᱦᱩᱭᱩᱜ ᱠᱟᱱᱟ, ᱱᱚᱰᱮ ᱡᱩᱫᱤ ᱚᱱᱠᱟ ᱠᱚ ᱞᱟᱜᱟᱣ ᱠᱮ ᱠᱷᱟᱱ ᱱᱚᱣᱟ ᱯᱚᱨᱤᱥᱛᱷᱤᱛᱤ ᱫᱚ ᱵᱟᱭ ᱦᱮᱡ ᱠᱚᱜᱼᱟ᱾ ᱟᱫᱚ ᱚᱱᱟᱜᱮ ᱤᱧ ᱫᱚ ᱥᱚᱨᱠᱟᱨ ᱠᱷᱚᱱ ᱱᱤᱭᱟᱹᱜᱮ ᱤᱧ ᱫᱚ ᱱᱮᱦᱚᱨ ᱛᱟᱦᱮᱱᱟ, ᱡᱟᱦᱟᱸ ᱞᱮᱠᱟ ᱱᱚᱣᱟ ᱜᱟᱰᱟ ᱵᱟᱝ ᱠᱷᱟᱹᱛᱤᱨ ᱛᱮ ᱥᱠᱩᱞ ᱜᱤᱫᱽᱨᱟᱹ ᱠᱚᱣᱟᱜ ᱛᱤᱱᱟᱹᱜ ᱱᱚᱣᱟ ᱜᱷᱟᱴᱟ ᱦᱩᱭᱩᱜ ᱠᱟᱱᱟ, ᱱᱚᱣᱟ ᱨᱮᱭᱟᱜ ᱢᱟ ᱯᱩᱨᱩᱱ ᱵᱟᱭ ᱦᱩᱭᱩᱜ ᱠᱟᱱ ᱜᱮᱭᱟ᱾ ᱟᱫᱚ ᱚᱱᱟ ᱤᱭᱟᱹ ᱢᱤᱱ ᱴᱟᱭᱤᱢ ᱨᱮ ᱤᱧ ᱫᱩᱧ ᱢᱮᱱᱟ ᱠᱚᱢ ᱥᱮ ᱠᱚᱢ ᱟᱠᱚ ᱚᱱᱞᱟᱭᱤᱱ ᱛᱮ ᱨᱮᱦᱚᱸ ᱚᱱᱠᱟᱱ ᱥᱤᱥᱴᱮᱢ ᱡᱟᱦᱟᱸ ᱨᱮᱜᱮ ᱱᱚᱝᱠᱟ, ᱱᱚᱰᱮ ᱥᱩᱢᱩᱝ ᱜᱷᱟᱜᱽᱨᱟ ᱨᱮᱭᱟᱜ ᱫᱚ ᱟᱹᱞᱤᱧ ᱫᱚ ᱵᱟᱹᱞᱤᱧ ᱢᱮᱱᱟ, ᱡᱟᱦᱟᱸ ᱨᱮᱜᱮ ᱱᱚᱝᱠᱟᱱ ᱟᱵᱚᱣᱟᱜ ᱟᱹᱫᱤᱵᱟᱹᱥᱤ ᱴᱚᱴᱷᱟ ᱨᱮ ᱦᱩᱭᱩᱜ ᱠᱟᱱ, ᱡᱩᱫᱤ ᱟᱠᱚᱣᱟᱜ ᱤᱭᱟᱹ ᱯᱟᱲᱦᱟᱣ ᱡᱩᱫᱤ ᱱᱚᱝᱠᱟ ᱵᱟᱫᱷᱤᱛᱚᱜ ᱠᱟᱱᱟ, ᱠᱚᱢ ᱥᱮ ᱠᱚᱢ ᱚᱱᱟ ᱮᱞᱟᱠᱟ ᱨᱮᱫᱚ ᱠᱚᱢ ᱥᱮ ᱠᱚᱢ ᱚᱱᱞᱟᱭᱤᱱ ᱨᱮᱦᱚᱸ ᱠᱚᱢ ᱥᱮ ᱠᱚᱢ ᱵᱮᱥᱛᱮ ᱯᱟᱲᱦᱟᱣ ᱦᱩᱭᱩᱜ ᱢᱟ, ᱟᱨ ᱛᱟᱠᱤ ᱩᱱᱠᱩᱣᱟᱜ ᱜᱤᱫᱽᱨᱟᱹ ᱠᱚ ᱟᱞᱚ ᱛᱟᱠᱚ ᱞᱚᱥ ᱦᱩᱭᱩᱜ ᱛᱟᱠᱚ ᱢᱟ ᱟᱨ ᱩᱱᱠᱩᱣᱟᱜ ᱯᱷᱤᱭᱩᱪᱟᱨ ᱛᱟᱠᱚ ᱵᱮᱱᱟᱜ ᱢᱟ᱾ ᱤᱧᱟᱹᱜ ᱫᱚ ᱱᱤᱭᱟᱹ ᱜᱮ ᱢᱮᱱ᱾ ᱮᱠᱟᱞ ᱟᱹᱰᱤ ᱱᱟᱯᱟᱭ ᱠᱟᱛᱷᱟ᱾ ᱡᱟᱦᱟᱸ ᱞᱮᱠᱟ ᱵᱚᱱ ᱜᱷᱟᱜᱽᱨᱟ ᱨᱮᱭᱟᱜ ᱡᱟᱦᱟᱸ ᱜᱟᱞᱢᱟᱨᱟᱜ ᱠᱟᱱᱟ ᱵᱚᱱ, ᱢᱮᱱ ᱜᱟᱱᱚᱜᱼᱟ ᱡᱟᱦᱟᱸ ᱜᱩᱢᱞᱟ ᱨᱮᱭᱟᱜ ᱡᱟᱦᱟᱸ ᱜᱷᱟᱜᱽᱨᱟ ᱨᱮᱭᱟᱜ ᱡᱟᱦᱟᱸ ᱵᱚᱱ ᱜᱟᱞᱢᱟᱨᱟᱜ ᱠᱟᱱᱟ, ᱢᱮᱱ ᱜᱟᱱᱚᱜᱼᱟ ᱱᱚᱣᱟ ᱡᱟᱦᱟᱸ ᱛᱮᱱᱫᱚᱨ ᱟᱹᱛᱩ ᱨᱮᱭᱟᱜ ᱡᱟᱦᱟᱸ ᱦᱟᱞᱚᱛ ᱢᱮᱱᱟᱜ ᱠᱟᱫᱟ, ᱱᱚᱣᱟ ᱟᱹᱛᱩ ᱨᱮᱭᱟᱜ ᱦᱟᱞᱚᱛ, ᱟᱠᱚᱣᱟᱜ ᱦᱚᱲᱟᱜ ᱡᱟᱦᱟᱸ ᱫᱩᱠ ᱨᱮᱭᱟᱜ ᱡᱟᱦᱟᱸ ᱠᱟᱛᱷᱟ ᱟᱵᱚ ᱠᱚ ᱞᱟᱹᱭ ᱟᱵᱚᱱ ᱠᱟᱱᱟ, ᱱᱚᱣᱟ ᱵᱚᱱ ᱧᱮᱞᱮᱫ ᱠᱟᱱᱟ᱾ ᱢᱮᱱ ᱜᱟᱱᱚᱜᱼᱟ ᱚᱱᱟ ᱟᱹᱛᱩ ᱨᱮ ᱟᱨᱦᱚᱸ ᱦᱚᱲ ᱢᱮᱱᱟᱜ ᱟᱠᱟᱫ ᱠᱚᱣᱟ ᱡᱟᱦᱟᱸ ᱫᱚ ᱟᱠᱚᱣᱟᱜ ᱫᱩᱠ ᱛᱤᱦᱤᱧ ᱠᱚ ᱞᱟᱹᱭ ᱟᱠᱟᱫ ᱴᱨᱟᱭᱤᱵᱽ ᱴᱤᱵᱷᱤ, ᱟᱨ ᱱᱚᱣᱟ ᱴᱨᱟᱭᱤᱵᱽ ᱴᱤᱵᱷᱤ ᱛᱤᱦᱤᱧ ᱱᱩᱠᱩ ᱡᱟᱦᱟᱸ ᱛᱤᱱᱟᱹᱜ ᱜᱮ ᱛᱤᱦᱤᱧ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱦᱚᱯᱚᱱ ᱢᱮᱱᱟᱜ ᱟᱠᱟᱫ ᱠᱚᱣᱟ ᱥᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱩᱱᱠᱩ ᱛᱟᱞᱟᱛᱮ ᱛᱤᱦᱤᱧ ᱮ ᱥᱚᱫᱚᱨᱮᱫ ᱠᱟᱱᱟ᱾ ᱢᱮᱱ ᱜᱟᱱᱚᱜᱼᱟ ᱚᱱᱟ ᱟᱹᱛᱩ ᱨᱮᱱ ᱦᱚᱲ ᱪᱮᱫ ᱠᱚ ᱢᱮᱱ ᱠᱟᱜᱼᱟ ᱟᱨ ᱵᱚᱱ ᱟᱸᱡᱚᱢᱟ᱾ हमरे ले जाथी इतना पानी में छुआ पुता के गिन, कितना दिक्कत से गिन, लुगा फाटा भींज के गिन एकदम छुआ पुता सब कितना अथी मुश्किल से लाइन के हमरे जात ही। रोरे मन पुल देव, जल्दी देव तब ने हमरे के दिक्कत दूर होवी। सीरियस हो जाए हले हमरे के खटिया में अथी बोह के पार करे के पड़ेला और दूसरा गांव हमरे के गिन लेगे के पड़ेला। एक एक डाड़ा पानी में पार होई के जात ही, छुआ मन के भिंजाए के गिन। पुल जल्दी देव हमरे ले सुविस्ता करे ले। ᱮᱠᱟᱞ ᱱᱚᱜᱼᱚᱭ ᱵᱚᱱ ᱟᱸᱡᱚᱢ ᱠᱮᱜᱼᱟ, ᱱᱩᱠᱩ ᱜᱚᱜᱚ ᱦᱚᱲ ᱡᱟᱦᱟᱸ ᱞᱟᱹᱭ ᱠᱮᱜᱼᱟ ᱡᱮ ᱟᱠᱚ ᱫᱤᱱᱟᱹᱢ ᱜᱮ ᱰᱟᱸᱰᱟ ᱠᱚᱛᱮ ᱫᱟᱜ ᱦᱚᱛᱮ ᱛᱮ ᱯᱟᱨᱚᱢ ᱠᱟᱛᱮ ᱟᱠᱚ ᱵᱟᱡᱟᱨ ᱠᱚ ᱪᱟᱞᱟᱜ ᱠᱟᱱᱟ, ᱦᱟᱴ ᱠᱚ ᱪᱟᱞᱟᱜ ᱠᱟᱱᱟ, ᱟᱨ ᱵᱟᱝ ᱟᱠᱚᱣᱟᱜ ᱡᱤᱱᱤᱥ ᱯᱚᱛᱨᱚ ᱠᱤᱨᱤᱧ ᱞᱟᱹᱜᱤᱫ ᱛᱮᱠᱚ ᱪᱟᱞᱟᱜ ᱠᱟᱱᱟ᱾ ᱢᱮᱱ ᱜᱟᱱᱚᱜᱼᱟ, ᱱᱩᱠᱩ ᱠᱚ ᱟᱥ ᱠᱚ ᱢᱮᱱ ᱫᱚᱦᱚ ᱠᱟᱜᱼᱟ ᱡᱮ ᱱᱩᱠᱩ ᱞᱟᱹᱜᱤᱫ ᱛᱮ ᱟᱨᱦᱚᱸ ᱫᱚᱦᱲᱟ ᱛᱮ ᱵᱨᱤᱡᱽ ᱛᱮᱭᱟᱨᱚᱜ ᱢᱟ, ᱵᱨᱤᱡᱽ ᱛᱮᱭᱟᱨ ᱞᱮᱱᱠᱷᱟᱱ ᱟᱠᱚ ᱞᱟᱹᱜᱤᱫ ᱛᱮ ᱱᱟᱯᱟᱭᱚᱜᱼᱟ, ᱱᱚᱣᱟ ᱠᱟᱛᱷᱟ ᱠᱚ ᱫᱚᱦᱚ ᱟᱠᱟᱫ᱾ ᱢᱮᱱ ᱜᱟᱱᱚᱜᱼᱟ, ᱱᱩᱠᱩᱣᱟᱜ ᱡᱟᱦᱟᱸ ᱟᱨᱫᱟᱥ ᱠᱚ ᱫᱚᱦᱚ ᱟᱠᱟᱫ ᱪᱮ ᱫᱟᱨᱟᱭ ᱠᱟᱱ ᱫᱤᱱ ᱨᱮ ᱱᱩᱠᱩ ᱞᱟᱹᱜᱤᱫ ᱛᱮ ᱵᱨᱤᱡᱽ ᱛᱮᱭᱟᱨᱚᱜᱼᱟ, ᱚᱱᱟ ᱱᱚᱝᱠᱟ ᱜᱮ ᱱᱟᱯᱟᱭᱚᱜᱼᱟ ᱥᱮ ᱱᱚᱝᱠᱟ ᱜᱮ ᱵᱨᱤᱡᱽ ᱢᱤᱫ ᱥᱮᱨᱢᱟ ᱛᱮᱜᱮ ᱨᱟᱹᱯᱩᱫᱚᱜᱼᱟ? ᱱᱚᱣᱟ ᱠᱚ ᱪᱮᱛᱟᱱ ᱨᱮ ᱟᱹᱰᱤ ᱡᱟᱹᱥᱛᱤ ᱵᱚᱱ ᱯᱷᱳᱠᱟᱥ ᱵᱚᱱ ᱫᱚᱦᱚᱭᱟ᱾ ᱢᱮᱱ ᱜᱟᱱᱚᱜᱼᱟ, ᱱᱚᱣᱟ ᱡᱟᱦᱟᱸ ᱜᱷᱟᱜᱽᱨᱟ ᱨᱮᱭᱟᱜ ᱱᱤᱛᱚᱜ ᱜᱷᱚᱴᱚᱱ ᱵᱚᱱ ᱧᱮᱞ ᱟᱠᱟᱫ ᱛᱟᱦᱮᱱᱟ, ᱱᱚᱣᱟ ᱜᱷᱟᱜᱽᱨᱟ ᱨᱮᱭᱟᱜ ᱡᱟᱦᱟᱸ ᱜᱷᱚᱴᱚᱱ ᱵᱚᱱ ᱧᱮᱞ ᱠᱮᱭᱟ, ᱡᱟᱦᱟᱸ ᱨᱮ ᱱᱤᱛᱚᱜ ᱟᱛᱳ ᱨᱮᱱ ᱦᱚᱲ ᱠᱚᱣᱟᱜ ᱪᱮᱫ ᱞᱮᱠᱟᱱ ᱮᱴᱠᱮᱴᱚᱬᱮ ᱢᱮᱱᱟᱜ ᱟᱠᱟᱫᱟ, ᱴᱷᱤᱠ ᱚᱱᱠᱟ ᱜᱮ ᱟᱨ ᱢᱤᱫᱴᱟᱝ ᱜᱷᱚᱴᱚᱱ ᱜᱷᱚᱴᱟᱣ ᱠᱟᱱᱟ, ᱡᱟᱦᱟᱸ ᱫᱚ ᱜᱩᱢᱞᱟ ᱨᱮᱭᱟᱜ ᱵᱤᱥᱱᱩᱯᱩᱨ ᱯᱨᱚᱠᱷᱚᱸᱰ ᱨᱮ᱾ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱦᱚᱸ 2010 ᱨᱮ ᱵᱮᱱᱟᱣ ᱠᱟᱱ ᱛᱟᱦᱮᱱᱟ᱾ ᱟᱨ ᱱᱚᱣᱟ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱜᱩᱢᱞᱟ ᱯᱨᱚᱠᱷᱚᱸᱰ, ᱡᱷᱟᱲᱠᱷᱚᱸᱰ ᱯᱚᱱᱚᱛ ᱨᱮᱭᱟᱜ ᱜᱩᱢᱞᱟ ᱦᱚᱱᱚᱛ ᱨᱮᱭᱟᱜ ᱡᱟᱦᱟᱸ ᱫᱚ ᱵᱤᱥᱚᱱᱯᱩᱨ ᱯᱨᱚᱠᱷᱚᱸᱰ ᱨᱮᱭᱟᱜ, ᱱᱚᱣᱟ ᱦᱚᱸ 2010 ᱨᱮᱜᱮ ᱵᱮᱱᱟᱣ ᱠᱟᱱ ᱛᱟᱦᱮᱱᱟ᱾ ᱱᱚᱣᱟ ᱵᱨᱤᱡᱽ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱨᱟᱹᱯᱩᱫ ᱠᱟᱱᱟ, ᱪᱮᱫ ᱞᱮᱠᱟ ᱯᱤᱞᱟᱨ ᱢᱤᱫᱴᱟᱝ ᱫᱷᱟᱥᱟᱣ ᱠᱟᱱᱟ, ᱯᱤᱞᱟᱨ ᱫᱷᱟᱥᱟᱣ ᱠᱟᱛᱮ ᱚᱱᱟ ᱵᱚᱞᱚ ᱠᱟᱱᱟ᱾ ᱧᱮᱞᱮᱫ ᱠᱟᱱᱟ ᱵᱚᱱ ᱫᱤᱱᱟᱹᱢ ᱜᱮ ᱦᱚᱲ ᱡᱤᱣᱤ, ᱢᱮᱱ ᱜᱟᱱᱚᱜᱼᱟ, ᱱᱤᱡᱮᱨᱟᱜ ᱡᱤᱣᱤ ᱵᱟᱧᱪᱟᱣ, ᱢᱮᱱᱫᱚ ᱱᱤᱡᱮᱨᱟᱜ ᱡᱤᱣᱤ ᱱᱩᱱᱟᱹᱜ ᱦᱟᱨᱠᱮᱛ ᱨᱮ ᱫᱚᱦᱚ ᱠᱟᱛᱮ ᱟᱡ ᱠᱚ ᱚᱸᱰᱮ ᱠᱚ ᱯᱟᱨᱚᱢᱚᱜ ᱠᱟᱱᱟ᱾ ᱱᱚᱣᱟ ᱵᱨᱤᱡᱽ ᱡᱩᱫᱤ ᱡᱟᱦᱟᱸ ᱞᱮᱠᱟ ᱪᱤᱛᱟᱹᱨ ᱧᱮᱞᱚᱜ ᱠᱟᱱᱟ, ᱱᱚᱣᱟ ᱵᱨᱤᱡᱽ ᱡᱩᱫᱤ ᱟᱪᱠᱟ ᱡᱩᱫᱤ ᱫᱷᱟᱥᱟᱣ ᱮᱢᱟᱱ ᱞᱮᱱᱠᱷᱟᱱ ᱱᱩᱠᱩ ᱡᱟᱦᱟᱸ ᱫᱤᱱᱟᱹᱢ ᱜᱮ ᱦᱚᱲ ᱠᱚ ᱯᱟᱨᱚᱢᱚᱜ ᱠᱟᱱᱟ, ᱱᱩᱠᱩᱣᱟᱜ ᱡᱤᱣᱤ ᱨᱮᱭᱟᱜ ᱪᱮᱫ ᱦᱩᱭᱩᱜᱼᱟ? ᱱᱩᱠᱩᱣᱟᱜ ᱪᱮᱫ ᱢᱤᱫ ᱫᱚᱢ ᱜᱮ ᱢᱤᱫᱴᱟᱝ ᱦᱮᱰᱞᱟᱭᱤᱱᱥ ᱨᱮ ᱦᱤᱡᱩᱜᱼᱟ ᱡᱮ ᱯᱷᱟᱞᱱᱟ ᱦᱚᱲ ᱠᱚ ᱜᱚᱡ ᱮᱱᱟ, ᱢᱮᱱᱠᱷᱟᱱ ᱱᱚᱣᱟ ᱨᱮᱱ ᱫᱳᱥᱤ ᱚᱠᱚᱭ ᱠᱟᱱᱟ? ᱥᱚᱨᱠᱟᱨ᱾ ᱥᱚᱨᱠᱟᱨ ᱥᱟᱶ ᱥᱟᱶᱛᱮ ᱢᱮᱱ ᱜᱟᱱᱚᱜᱼᱟ ᱱᱩᱠᱩ ᱡᱟᱦᱟᱸ ᱤᱧᱡᱤᱱᱤᱭᱟᱨ ᱠᱚ ᱛᱟᱦᱮᱸ ᱠᱟᱱᱟ, ᱤᱧᱡᱤᱱᱤᱭᱟᱨ ᱪᱮᱛᱟᱱ ᱨᱮᱦᱚᱸ ᱱᱚᱣᱟ ᱠᱚ ᱤᱫᱤ ᱠᱟᱛᱮ ᱦᱚᱸ ᱮᱠᱟᱞ ᱦᱩᱭᱩᱜ ᱞᱟᱹᱠᱛᱤ ᱠᱟᱱᱟ᱾ ᱛᱮᱦᱮᱧ ᱡᱟᱦᱟᱸ ᱵᱚᱱ ᱧᱮᱞ ᱫᱟᱲᱮᱭᱟᱜ ᱠᱟᱱᱟ, ᱜᱷᱟᱜᱽᱨᱟ ᱨᱮᱵᱚᱱ ᱧᱮᱞ ᱠᱮᱜᱼᱟ, ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱜᱷᱟᱜᱽᱨᱟ ᱨᱮᱭᱟᱜ ᱜᱷᱚᱴᱚᱱ ᱵᱚᱱ ᱧᱮᱞ ᱠᱟᱱᱟ, ᱱᱤᱛᱚᱜ ᱵᱚᱱ ᱧᱮᱞ ᱫᱟᱲᱮᱭᱟᱜ ᱠᱟᱱᱟ ᱡᱮ ᱵᱤᱥᱱᱩᱯᱩᱨ ᱯᱨᱚᱠᱷᱚᱸᱰ ᱜᱩᱢᱞᱟ ᱨᱮᱭᱟᱜ ᱠᱟᱱ ᱜᱮᱭᱟ ᱱᱚᱣᱟ ᱦᱚᱸ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱞᱮᱠᱟ ᱵᱚᱱ ᱪᱤᱛᱟᱹᱨ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱦᱚᱸ ᱡᱟᱦᱟᱸ ᱫᱚ ᱞᱚᱝᱜᱟ ᱱᱚᱫᱤ ᱨᱮ ᱵᱮᱱᱟᱣ ᱠᱟᱱᱟ, ᱱᱚᱣᱟ ᱜᱨᱟᱢᱤᱱ ᱵᱤᱠᱟᱥ ᱵᱤᱵᱷᱟᱜᱽ ᱯᱟᱦᱴᱟ ᱠᱷᱚᱱᱟᱜ 2.85 ᱠᱳᱴᱤ ᱴᱟᱠᱟ ᱛᱮ ᱛᱮᱭᱟᱨ ᱠᱟᱱᱟ, ᱢᱮᱱᱫᱚ 3 ᱠᱳᱴᱤ ᱴᱟᱠᱟ ᱛᱮ ᱱᱚᱣᱟ ᱵᱨᱤᱡᱽ ᱛᱮᱭᱟᱨ ᱠᱟᱱ ᱛᱟᱦᱮᱱᱟ᱾ ᱟᱨ ᱱᱚᱣᱟ ᱵᱨᱤᱡᱽ ᱨᱮᱭᱟᱜ ᱡᱟᱦᱟᱸ ᱱᱤᱨᱢᱟᱱ ᱢᱮᱱ ᱜᱟᱱᱚᱜᱼᱟ, ᱩᱱ ᱚᱠᱛᱚ ᱡᱟᱦᱟᱸ ᱫᱚ ᱛᱟᱦᱮᱸ ᱠᱟᱱᱟᱭ ᱵᱷᱟᱱᱩ ᱯᱨᱚᱛᱟᱯ, ᱱᱚᱣᱟ ᱨᱮᱭᱟᱜ ᱡᱟᱦᱟᱸ ᱵᱩᱱᱤᱭᱟᱫᱤ ᱞᱟ ᱠᱟᱹᱢᱤ ᱦᱚᱨᱟ ᱥᱟᱯᱲᱟᱣ ᱟᱠᱟᱫ ᱛᱟᱦᱮᱱᱟ ᱵᱤᱫᱷᱟᱭᱚᱠ ᱵᱷᱟᱱᱩ ᱯᱨᱚᱛᱟᱯ ᱥᱟᱦᱤ, ᱡᱟᱦᱟᱸ ᱫᱚ ᱚᱱᱟ ᱴᱚᱴᱷᱟ ᱨᱮᱱ ᱵᱤᱫᱷᱟᱭᱚᱠ ᱮ ᱛᱟᱦᱮᱸ ᱠᱟᱱᱟ, ᱩᱱ ᱚᱠᱛᱚ ᱱᱚᱣᱟ ᱡᱟᱦᱟᱸ ᱵᱨᱤᱡᱽ ᱮ ᱩᱰᱷᱟᱹᱣ ᱥᱟᱹᱜᱩᱱ ᱞᱮᱫᱟᱭ᱾ ᱟᱨ ᱱᱚᱣᱟ ᱩᱰᱷᱟᱹᱣ ᱥᱟᱹᱜᱩᱱ ᱛᱟᱭᱚᱢ ᱱᱚᱣᱟ ᱵᱨᱤᱡᱽ ᱛᱮᱭᱟᱨ ᱠᱟᱱ ᱛᱟᱦᱮᱱᱟ᱾ ᱩᱱ ᱚᱠᱛᱚ ᱢᱮᱱ ᱜᱟᱱᱚᱜᱼᱟ ᱱᱚᱣᱟ 2010 ᱟᱨ 11 ᱨᱮᱭᱟᱜ ᱱᱚᱣᱟ ᱵᱨᱤᱡᱽ ᱛᱮᱭᱟᱨ ᱠᱟᱱᱟ᱾ ᱱᱚᱣᱟ ᱵᱨᱤᱡᱽ ᱛᱮᱭᱟᱨ ᱠᱟᱛᱮ ᱡᱟᱦᱟᱸ ᱢᱮᱱ ᱜᱟᱱᱚᱜᱼᱟ ᱢᱤᱫ ᱥᱮᱨᱢᱟ ᱦᱚᱸ ᱟᱹᱣᱨᱤᱭᱟ, ᱢᱤᱫ ᱥᱮᱨᱢᱟ ᱨᱮᱭᱟᱜ ᱡᱟᱦᱟᱸ ᱯᱩᱭᱞᱩ ᱫᱟᱜ ᱡᱟᱹᱲᱤ ᱠᱷᱟᱹᱛᱤᱨ ᱛᱮ ᱡᱟᱦᱟᱸ ᱫᱟᱜ ᱵᱚᱦᱮᱞ ᱮᱱᱟ ᱚᱱᱟ ᱞᱟᱛᱟᱨ ᱨᱮ, ᱚᱱᱟ ᱠᱷᱟᱹᱛᱤᱨ ᱛᱮᱜᱮ ᱱᱚᱣᱟ ᱵᱨᱤᱡᱽ ᱨᱮᱭᱟᱜ ᱡᱟᱦᱟᱸ ᱯᱤᱞᱟᱨ ᱛᱟᱦᱮᱸ ᱠᱟᱱᱟ ᱚᱱᱟ ᱫᱷᱟᱥᱠᱟᱣ ᱮᱱᱟ᱾ ᱫᱷᱟᱥᱠᱟᱣ ᱠᱟᱛᱮ ᱛᱤᱦᱤᱧ ᱱᱚᱣᱟ ᱵᱨᱤᱡᱽ ᱨᱮᱭᱟᱜ ᱦᱟᱞᱚᱛ ᱡᱟ ᱢᱮᱱᱟᱜ ᱠᱟᱫᱟ ᱟᱵᱚ ᱵᱚᱱ ᱢᱮᱫ ᱥᱟᱢᱟᱝ ᱨᱮᱵᱚᱱ ᱧᱮᱞ ᱫᱟᱲᱮᱭᱟᱜ ᱠᱟᱱᱟ᱾ ᱛᱤᱦᱤᱧ ᱡᱩᱫᱤ ᱢᱮᱱ ᱜᱟᱱᱚᱜᱼᱟ ᱱᱚᱝᱠᱟᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱚᱱᱟ ᱪᱤᱛᱟᱹᱨ ᱪᱮᱫ ᱞᱮᱠᱟᱱᱟᱜ ᱠᱩᱠᱞᱤ ᱫᱚᱦᱚᱭᱮᱫᱟ, ᱱᱚᱣᱟ ᱠᱚ ᱵᱟᱵᱚᱫ ᱛᱮ ᱤᱧ ᱢᱮᱱ ᱜᱟᱱᱚᱜᱼᱟ ᱱᱤᱛᱚᱜ ᱡᱩᱵᱽᱨᱟᱡᱽ ᱜᱚᱢᱠᱮ ᱴᱷᱮᱱ ᱪᱟᱞᱟᱣ᱾ ᱡᱩᱵᱽᱨᱟᱡᱽ ᱜᱚᱢᱠᱮ, ᱢᱤᱫᱴᱟᱝ ᱜᱷᱟᱜᱽᱨᱟ ᱵᱚᱱ ᱧᱮᱞ ᱠᱮᱜᱼᱟ, ᱱᱤᱛᱚᱜ ᱵᱚᱱ ᱧᱮᱞ ᱠᱮᱜᱼᱟ ᱵᱤᱥᱚᱱᱯᱩᱨ ᱯᱨᱚᱠᱷᱚᱸᱰ ᱨᱮᱭᱟᱜ ᱱᱚᱣᱟ ᱡᱟᱦᱟᱸ ᱜᱷᱚᱴᱚᱱ ᱵᱚᱱ ᱧᱮᱞ ᱠᱮᱜᱼᱟ, ᱢᱮᱱ ᱜᱟᱱᱚᱜᱼᱟ ᱱᱚᱣᱟ ᱡᱮ ᱢᱤᱫ ᱯᱚᱨ ᱢᱤᱫ ᱡᱟᱦᱟᱸ ᱵᱨᱤᱡᱽ ᱛᱮᱭᱟᱨᱚᱜ ᱠᱟᱱᱟ ᱠᱳᱴᱤ ᱠᱳᱴᱤ ᱴᱟᱠᱟ ᱛᱮ, ᱛᱤᱦᱤᱧ ᱠᱳᱴᱤ ᱠᱳᱴᱤ ᱴᱟᱠᱟ ᱨᱮᱭᱟᱜ ᱡᱟᱦᱟᱸ ᱥᱚᱨᱠᱟᱨᱟᱜ ᱟᱨ ᱵᱟᱝ ᱱᱚᱣᱟ ᱠᱟᱹᱣᱰᱤ ᱢᱮᱱ ᱜᱟᱱᱚᱜᱼᱟ ᱯᱟᱵᱽᱞᱤᱠᱟᱜ ᱠᱟᱱᱟ, ᱛᱤᱦᱤᱧ ᱯᱟᱵᱽᱞᱤᱠᱟᱜ ᱠᱟᱹᱣᱰᱤ ᱨᱮᱭᱟᱜ ᱱᱩᱱᱟᱹᱜ ᱵᱟᱹᱲᱤᱡ ᱤᱥᱛᱮᱢᱟᱞ ᱦᱩᱭᱩᱜ ᱠᱟᱱᱟ, ᱛᱤᱦᱤᱧ ᱟᱵᱚ ᱢᱮᱫ ᱥᱟᱢᱟᱝ ᱨᱮᱵᱚᱱ ᱧᱮᱞ ᱫᱟᱲᱮᱭᱟᱜᱼᱟ᱾ ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱱᱚᱣᱟ ᱨᱮᱱ ᱡᱟᱦᱟᱸ ᱛᱤᱱᱟᱹᱜ ᱜᱮ ᱫᱳᱥᱤᱫᱟᱨ ᱢᱮᱱᱟᱜ ᱠᱟᱜ ᱠᱚᱣᱟ ᱩᱱᱠᱩ ᱞᱟᱹᱜᱤᱫ ᱛᱮ ᱪᱮᱫ ᱞᱮᱠᱟᱱᱟᱜ ᱠᱟᱨᱣᱟᱭ ᱦᱩᱭᱩᱜ ᱞᱟᱹᱠᱛᱤ ᱠᱟᱱᱟ ᱜᱚᱢᱠᱮ? ᱧᱮᱞ ᱠᱮᱫ ᱜᱮᱭᱟ ᱵᱚᱱ ᱵᱷᱤᱰᱤᱭᱳ ᱨᱮ᱾ ᱮᱠᱟᱞ᱾ ᱡᱮ ᱪᱮᱫ ᱞᱮᱠᱟ ᱦᱩᱭ ᱠᱟᱱᱟ, 1 ᱥᱟᱞ ᱦᱚᱸ ᱵᱟᱝ ᱦᱩᱭ ᱞᱮᱱᱟ, ᱱᱩᱱᱟᱹᱜ ᱠᱨᱳᱲ ᱠᱨᱳᱲ ᱴᱟᱠᱟ ᱛᱮ ᱵᱮᱱᱟᱣ ᱟᱠᱟᱱᱟ᱾ ᱱᱚᱣᱟ ᱤᱧᱟᱹᱜ ᱢᱮᱱ ᱫᱚ ᱱᱚᱣᱟ ᱠᱟᱱᱟ, ᱱᱚᱣᱟ ᱞᱟᱹᱜᱤᱫ ᱡᱟᱦᱟᱸᱭ ᱠᱚ ᱫᱳᱥᱤ ᱠᱟᱱᱟ, ᱡᱚ ᱠᱟᱹᱲᱤ ᱥᱮ ᱠᱟᱹᱲᱤ ᱥᱟᱡᱟ ᱢᱤᱞᱱᱟ ᱪᱟᱦᱤᱭᱮ᱾ ᱟᱵᱚ ᱱᱚᱝᱠᱟ ᱦᱩᱭᱩᱜ ᱠᱟᱱᱟ ᱡᱮ ᱟᱫᱷᱤᱠᱟᱨᱤ ᱠᱚᱣᱟᱜ ᱢᱤᱞᱤ ᱵᱷᱟᱜᱟᱛ ᱠᱷᱟᱹᱛᱤᱨ ᱡᱟᱦᱟᱸ ᱛᱤᱱᱟᱹᱜ ᱱᱚᱝᱠᱟ ᱜᱷᱚᱴᱟᱞᱟ ᱦᱩᱭ ᱟᱠᱟᱱᱟ, ᱠᱞᱤᱱ ᱱᱤᱠᱟᱞ ᱡᱟ ᱨᱟᱦᱟ ᱦᱟᱭ᱾ ᱡᱚᱵᱠᱤ ᱱᱚᱝᱠᱟ ᱦᱩᱭᱩᱜ ᱫᱚᱨᱠᱟᱨ ᱫᱚ ᱵᱟᱝ ᱠᱟᱱᱟ᱾ ᱮᱱᱠᱷᱟᱱ ᱱᱚᱣᱟ ᱫᱚ ᱪᱮᱠᱟ ᱵᱚᱱ ᱨᱩᱠᱟᱹᱣᱟ? ᱱᱚᱣᱟ ᱫᱚ ᱯᱟᱵᱽᱞᱤᱠ ᱛᱷᱨᱩ ᱜᱮ ᱟᱵᱚ ᱨᱟᱭᱤᱴ ᱴᱩ ᱤᱱᱯᱷᱚᱨᱢᱮᱥᱚᱱ ᱛᱷᱨᱩ ᱟᱵᱚ ᱤᱱᱯᱷᱚᱨᱢᱮᱥᱚᱱ ᱵᱚᱱ ᱠᱚᱭ ᱫᱟᱲᱮᱭᱟᱜᱼᱟ ᱡᱮ ᱛᱤᱱᱟᱹᱜ ᱴᱟᱠᱟ ᱨᱮ ᱠᱟᱱᱟ, ᱛᱤᱱᱟᱹᱜ ᱵᱟᱹᱱᱩᱜ, ᱪᱮᱫ ᱞᱮᱠᱟ ᱦᱩᱭ ᱟᱠᱟᱱᱟ᱾ ᱟᱨ ᱚᱱᱟ ᱥᱟᱶᱛᱮ ᱡᱟᱦᱟᱸᱭ ᱜᱮ ᱱᱚᱣᱟ ᱨᱮ ᱫᱳᱥᱤ ᱢᱮᱱᱟᱭᱟ, ᱪᱟᱦᱮ ᱴᱷᱤᱠᱟᱹᱫᱟᱨ ᱦᱩᱭᱩᱜ, ᱪᱟᱦᱮ ᱤᱧᱡᱤᱱᱤᱭᱟᱨ ᱦᱩᱭᱩᱜ, ᱪᱟᱦᱮ ᱯᱚᱞᱤᱴᱤᱠᱟᱞ ᱞᱤᱰᱟᱨ ᱦᱩᱭᱩᱜ, ᱩᱱᱠᱩ ᱫᱚ ᱩᱥᱠᱳ ᱥᱚᱠᱛ ᱥᱮ ᱥᱚᱠᱛ ᱥᱟᱡᱟ ᱢᱤᱞᱱᱟ ᱪᱟᱦᱤᱭᱮ᱾ ᱪᱮᱠᱟᱛᱮ ᱱᱚᱣᱟ ᱫᱚ ᱥᱮ ᱢᱤᱫᱴᱤᱡ ᱵᱨᱤᱡᱽ ᱫᱚ ᱵᱟᱭ ᱨᱟᱹᱯᱩᱫ ᱟᱠᱟᱱᱟ, ᱛᱚ ᱱᱩᱱᱟᱹᱜ ᱜᱟᱱ ᱦᱚᱲᱟᱜ ᱢᱤᱫᱴᱤᱡ ᱰᱮᱵᱷᱞᱚᱯᱢᱮᱱᱴ ᱨᱩᱠᱟᱹᱣ ᱮᱱᱟ᱾ ᱟᱛᱳ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱥᱠᱩᱞ ᱜᱤᱫᱽᱨᱟᱹ ᱠᱚ, ᱩᱱᱠᱩ ᱵᱟᱠᱚ ᱪᱟᱞᱟᱣ ᱫᱟᱲᱮᱭᱟᱜ ᱠᱟᱱᱟ, ᱮᱱᱠᱷᱟᱱ ᱩᱱᱠᱩᱣᱟᱜ ᱯᱟᱲᱦᱟᱭ ᱵᱚᱨᱵᱟᱫ ᱮᱱᱟ᱾ ᱡᱟᱦᱟᱸ ᱛᱤᱱᱟᱹᱜ ᱜᱮ ᱯᱮᱥᱮᱱᱴ ᱢᱮᱱᱟᱜ ᱠᱚᱣᱟ, ᱡᱩᱫᱤ ᱢᱤᱫᱴᱤᱡ ᱜᱟᱱ ᱯᱮᱥᱮᱱᱴ ᱥᱤᱨᱤᱭᱟᱥ ᱜᱮᱭᱟᱭ, ᱩᱱᱤ ᱪᱮᱠᱟ ᱠᱚ ᱤᱫᱤᱭᱮᱭᱟ ᱵᱟᱦᱨᱮ? ᱤᱱᱟᱹᱠᱷᱟᱱ ᱩᱱᱤ ᱴᱨᱤᱴᱢᱮᱱᱴ ᱨᱮ ᱚᱵᱷᱟᱵ ᱛᱮ ᱜᱩᱡᱩᱜ ᱟᱭ᱾ ᱩᱥᱠᱮ ᱟᱞᱟᱣᱟ ᱡᱟᱦᱟᱸ ᱛᱤᱱᱟᱹᱜ ᱜᱮ ᱯᱨᱚᱰᱟᱠᱴᱥ ᱢᱮᱱᱟᱜᱼᱟ, ᱮᱜᱽᱨᱤᱠᱟᱞᱪᱟᱨ ᱯᱨᱚᱰᱟᱠᱴᱥ, ᱮᱜᱽᱨᱤᱠᱟᱞᱪᱟᱨ ᱯᱨᱚᱰᱟᱠᱴ ᱦᱚᱸ ᱵᱟᱠᱚ ᱤᱫᱤ ᱫᱟᱲᱮᱭᱟᱜᱼᱟ᱾ ᱤᱱᱟᱹᱠᱷᱟᱱ ᱚᱱᱟ ᱥᱮᱭᱟᱜ ᱛᱟᱠᱚᱣᱟ᱾ ᱤᱱᱟᱹᱠᱷᱟᱱ ᱮᱜᱽᱨᱤᱠᱟᱞᱪᱟᱨᱤᱥᱴ ᱡᱟᱦᱟᱸᱭ ᱜᱮ ᱢᱮᱱᱟᱜ ᱠᱚᱣᱟ, ᱡᱟᱦᱟᱸ ᱠᱤᱱᱟ, ᱟᱨ ᱚᱱᱟ ᱥᱟᱶᱛᱮ ᱡᱟᱦᱟᱸ ᱰᱮᱞᱤ ᱣᱮᱡᱮᱡᱽ ᱣᱟᱨᱠᱟᱨ ᱠᱚ ᱢᱮᱱᱟᱜ ᱠᱚᱣᱟ, ᱩᱱᱠᱩ ᱵᱟᱦᱨᱮ ᱵᱟᱠᱚ ᱪᱟᱞᱟᱣ ᱫᱟᱲᱮᱭᱟᱜᱼᱟ᱾ ᱛᱤᱱᱟᱹᱜ ᱞᱚᱥ ᱢᱤᱫᱴᱤᱡ ᱵᱨᱤᱡᱽ ᱠᱷᱟᱹᱛᱤᱨ ᱟᱵᱚᱣᱟᱜ ᱥᱚᱢᱟᱡᱽ ᱨᱮ ᱛᱤᱱᱟᱹᱜ ᱞᱚᱥ, ᱥᱤᱨᱯ ᱥᱚᱢᱟᱡᱽ ᱥᱩᱢᱩᱝ ᱫᱚ ᱵᱟᱝ ᱜᱮ, ᱯᱩᱨᱟᱹ ᱱᱚᱣᱟ ᱡᱷᱟᱲᱠᱷᱚᱸᱰ ᱨᱮ ᱮᱯᱷᱮᱠᱴ ᱟᱭ᱾ ᱚᱱᱟ ᱢᱮᱱᱛᱮ ᱤᱧᱟᱹᱜ ᱢᱮᱱ ᱫᱚ ᱱᱚᱣᱟ ᱠᱟᱱᱟ ᱡᱮ ᱡᱟᱦᱟᱸᱭ ᱜᱮᱠᱚ ᱫᱳᱥᱤ ᱠᱟᱱᱟ, ᱩᱱᱠᱩ ᱫᱚ ᱩᱱ ᱞᱳᱜᱚ ᱠᱚ ᱠᱟᱹᱲᱤ ᱥᱮ ᱠᱟᱹᱲᱤ ᱥᱟᱡᱟ ᱢᱤᱞᱱᱟ ᱪᱟᱦᱤᱭᱮ, ᱛᱟᱠᱤ ᱟᱜᱮ ᱮᱭᱥᱟ ᱱᱟᱦᱤ ᱦᱳ᱾ ᱮᱠᱟᱞ ᱜᱚᱢᱠᱮ, ᱡᱟᱦᱟᱸ ᱞᱮᱠᱟ ᱢᱮᱱ ᱜᱟᱱᱚᱜᱼᱟ, ᱭᱩᱵᱨᱟᱡᱽ ᱜᱚᱢᱠᱮ ᱡᱟᱦᱟᱸ ᱞᱮᱠᱟ ᱞᱟᱹᱭ ᱠᱮᱜᱼᱟ ᱡᱮ ᱠᱟᱹᱲᱤ ᱠᱷᱚᱱ ᱠᱟᱹᱲᱤ ᱥᱟᱡᱟᱣ ᱦᱩᱭᱩᱜ ᱞᱟᱹᱠᱛᱤ ᱠᱟᱱᱟ, ᱛᱚ ᱱᱚᱣᱟ ᱠᱚ ᱤᱫᱤ ᱠᱟᱛᱮ ᱢᱮᱱ ᱜᱟᱱᱚᱜᱼᱟ, ᱱᱚᱣᱟ ᱡᱟᱦᱟᱸ ᱵᱚᱱ ᱧᱮᱞ ᱠᱮᱜᱼᱟ ᱢᱟᱢᱞᱟ ᱦᱩᱭ ᱠᱟᱱᱟ, ᱱᱚᱣᱟ ᱡᱟᱦᱟᱸ ᱵᱚᱱ ᱧᱮᱞ ᱠᱮᱜᱼᱟ ᱡᱟᱦᱟᱸ ᱫᱚ ᱜᱩᱢᱞᱟ ᱦᱚᱱᱚᱛ ᱨᱮᱭᱟᱜ ᱡᱟᱦᱟᱸ ᱵᱤᱥᱚᱱᱯᱩᱨ ᱴᱚᱴᱷᱟ ᱨᱮ ᱡᱟᱦᱟᱸ ᱵᱨᱤᱡᱽ ᱨᱮᱭᱟᱜ ᱡᱟᱦᱟᱸ ᱠᱟᱹᱢᱤ ᱦᱚᱨᱟ ᱦᱩᱭᱩᱜ ᱛᱟᱞᱮ ᱛᱮ, ᱡᱟᱦᱟᱸ ᱫᱚ ᱢᱤᱫ ᱥᱮᱨᱢᱟ ᱟᱹᱣᱨᱤ, ᱢᱤᱫ ᱥᱮᱨᱢᱟ ᱨᱮᱭᱟᱜ ᱫᱟᱜ ᱛᱮᱜᱮ ᱱᱚᱝᱠᱟᱱ ᱵᱚᱦᱮᱞ ᱟᱠᱟᱱᱟ, ᱱᱚᱣᱟ ᱵᱨᱤᱡᱽ ᱨᱮᱭᱟᱜ ᱯᱤᱞᱟᱨ ᱨᱟᱹᱯᱩᱫ ᱠᱟᱱᱟ᱾ ᱛᱚ ᱢᱮᱱ ᱜᱟᱱᱚᱜᱼᱟ, ᱥᱚᱨᱠᱟᱨᱟᱜ ᱢᱟ ᱮᱡᱮᱱᱰᱟ ᱛᱟᱦᱮᱱ ᱠᱟᱱ ᱜᱮᱭᱟ ᱡᱮ ᱵᱤᱠᱟᱥ ᱠᱷᱚᱱ ᱡᱩᱞᱟᱹᱣ ᱛᱟᱦᱮᱱ ᱠᱟᱱᱟ ᱥᱚᱦᱚᱨ, ᱥᱚᱦᱚᱨ ᱠᱷᱚᱱ ᱡᱟᱦᱟᱸ ᱵᱤᱠᱟᱥ, ᱥᱚᱦᱚᱨ ᱫᱷᱟᱹᱵᱤᱡ ᱛᱮ ᱢᱮᱱ ᱜᱟᱱᱚᱜᱼᱟ, ᱢᱤᱫᱴᱟᱝ ᱵᱤᱠᱟᱥ ᱞᱟᱹᱜᱤᱫ ᱛᱮ ᱡᱟᱦᱟᱸ ᱯᱟᱹᱣᱲᱤ ᱥᱚᱨᱠᱟᱨ ᱯᱟᱦᱴᱟ ᱠᱷᱚᱱ ᱞᱟᱦᱟᱜ ᱠᱟᱱᱟ, ᱢᱤᱫᱴᱟᱝ ᱟᱛᱳ ᱴᱚᱴᱷᱟ ᱟᱨ ᱥᱚᱦᱚᱨ ᱛᱟᱞᱟᱨᱮ ᱡᱟᱦᱟᱸ ᱥᱟᱹᱜᱟᱹᱭ ᱥᱮ ᱢᱤᱫᱴᱟᱝ ᱦᱚᱨ ᱛᱚᱯᱚᱞ ᱞᱟᱹᱜᱤᱫ ᱛᱮ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱚᱱᱟ ᱜᱮᱵᱚᱱ ᱧᱮᱞ ᱫᱟᱲᱮᱭᱟᱜ ᱠᱟᱱᱟ ᱪᱤᱛᱟᱹᱨ ᱪᱮᱫ ᱞᱮᱠᱟ ᱦᱤᱡᱩᱜ ᱠᱟᱱᱟ᱾ ᱛᱮᱦᱮᱧ ᱥᱚᱨᱠᱟᱨ ᱢᱟ ᱟᱹᱰᱤ ᱜᱟᱱ ᱠᱟᱛᱷᱟᱭ ᱞᱟᱹᱭᱮᱫ ᱠᱟᱱᱟ, ᱢᱮᱱ ᱜᱟᱱᱚᱜᱼᱟ, ᱛᱮᱦᱮᱧ ᱢᱮᱱᱫᱟᱭ ᱥᱚᱨᱠᱟᱨ ᱟᱯᱮᱭᱟᱜ ᱱᱟᱯᱟᱭ ᱨᱳᱰ ᱛᱮᱭᱟᱨᱚᱜᱼᱟ, ᱱᱟᱯᱟᱭ ᱱᱚᱣᱟ ᱵᱨᱤᱡᱽ ᱛᱮᱭᱟᱨᱚᱜᱼᱟ, ᱢᱮᱱᱠᱷᱟᱱ ᱱᱚᱣᱟ ᱜᱷᱚᱴᱚᱱᱟ ᱪᱮᱛᱟᱱ ᱨᱮ ᱡᱩᱫᱤ ᱢᱮᱱ ᱜᱟᱱᱚᱜ ᱠᱷᱟᱱ ᱠᱩᱠᱞᱤ ᱟᱹᱰᱤ ᱜᱟᱱ ᱨᱟᱠᱟᱵᱚᱜ ᱠᱟᱱᱟ᱾ ᱤᱧ ᱥᱟᱨᱫᱟ ᱵᱟᱥᱠᱮ ᱜᱚᱢᱠᱮ ᱴᱷᱮᱱ ᱪᱟᱞᱟᱜᱼᱟ᱾ ᱥᱟᱨᱫᱟ ᱵᱟᱥᱠᱮ ᱜᱚᱢᱠᱮ, ᱛᱮᱦᱮᱧ ᱡᱩᱫᱤ ᱱᱚᱣᱟ ᱵᱨᱤᱡᱽ ᱢᱤᱫ ᱥᱮᱨᱢᱟ ᱛᱮᱜᱮ ᱨᱟᱹᱯᱩᱫᱚᱜ ᱠᱟᱱᱟ, ᱟᱨ ᱢᱤᱫ ᱥᱮᱨᱢᱟ ᱛᱮ ᱨᱟᱹᱯᱩᱫ ᱠᱟᱛᱮ ᱡᱟᱦᱟᱸ ᱛᱤᱱᱟᱹᱜ ᱜᱮ ᱱᱩᱠᱩ ᱤᱧᱡᱤᱱᱤᱭᱟᱨ ᱢᱮᱱᱟᱜ ᱠᱟᱜ ᱠᱚᱣᱟ ᱥᱮ ᱴᱷᱤᱠᱟᱹᱫᱟᱨ ᱢᱮᱱᱟᱜ ᱠᱟᱜ ᱠᱚᱣᱟ, ᱛᱚ ᱱᱩᱠᱩ ᱞᱟᱹᱜᱤᱫ ᱛᱮ ᱪᱮᱫ ᱢᱤᱫᱴᱟᱝ ᱵᱤᱥᱮᱥ ᱢᱤᱫᱴᱟᱝ ᱴᱤᱢ ᱜᱚᱴᱷᱤᱛ ᱵᱟᱝ ᱞᱟᱹᱠᱛᱤ ᱠᱟᱱᱟ ᱡᱮ ᱱᱚᱣᱟ ᱨᱮᱱ ᱚᱠᱚᱭ ᱚᱠᱚᱭ ᱫᱳᱥᱤᱫᱟᱨ ᱠᱟᱱᱟ ᱠᱚ ᱥᱮ ᱱᱚᱣᱟ ᱨᱮᱱ ᱚᱠᱚᱭ ᱚᱠᱚᱭ ᱟᱨᱳᱯᱤ ᱢᱮᱱᱟᱜ ᱠᱟᱜ ᱠᱚᱣᱟ ᱥᱮ ᱱᱚᱣᱟ ᱡᱟᱦᱟᱸ ᱢᱟᱢᱞᱟ, ᱡᱟᱦᱟᱸ ᱱᱚᱣᱟ ᱨᱮ ᱡᱟᱦᱟᱸ ᱱᱤᱛᱚᱜ ᱧᱮᱞᱚᱜ ᱠᱟᱱᱟ ᱡᱮ ᱱᱚᱣᱟ ᱯᱷᱮᱠᱴ ᱡᱟᱦᱟᱸ ᱧᱮᱞᱚᱜ ᱠᱟᱱᱟ ᱡᱮ ᱱᱚᱣᱟ ᱜᱷᱚᱴᱚᱱ ᱦᱩᱭ ᱠᱟᱱᱟ, ᱟᱫᱚ ᱠᱚ ᱱᱚᱝᱠᱟᱱ ᱡᱟᱸᱪ ᱴᱤᱢ ᱦᱩᱭᱩᱜ ᱞᱟᱹᱠᱛᱤ ᱠᱟᱱᱟ ᱥᱮ ᱵᱟᱝ ᱜᱚᱢᱠᱮ? ᱱᱚᱣᱟ ᱨᱮ ᱡᱟᱦᱟᱸ ᱞᱮᱠᱟ ᱭᱩᱵᱨᱟᱡᱽ ᱜᱚᱢᱠᱮ ᱛᱟᱹᱠᱤᱱ ᱢᱮᱱ ᱠᱮᱜᱼᱟ ᱠᱤᱱ, ᱱᱚᱣᱟ ᱨᱮ ᱠᱚᱢ ᱥᱮ ᱠᱚᱢ ᱡᱟᱦᱟᱸᱭ ᱜᱮ ᱫᱳᱥᱤ ᱠᱟᱱᱟ, ᱱᱚᱣᱟ ᱨᱮ ᱠᱟᱹᱲᱤ ᱥᱮ ᱠᱟᱹᱲᱤ ᱥᱟᱡᱟᱣ ᱮᱢᱚᱜ ᱫᱚᱨᱠᱟᱨ ᱠᱟᱱᱟ᱾ ᱮᱠᱟᱞ᱾ ᱟᱫᱚ ᱱᱚᱣᱟ ᱞᱟᱹᱜᱤᱫ ᱫᱚ ᱤᱱᱤᱥᱤᱭᱮᱴ ᱦᱚᱸ ᱫᱚᱨᱠᱟᱨ ᱠᱟᱱᱟ᱾ ᱟᱨ ᱢᱮᱱ ᱥᱩᱢᱩᱝ ᱠᱟᱛᱮ ᱵᱟᱝ ᱜᱮ, ᱤᱱᱤᱥᱤᱭᱮᱴ ᱚᱸᱰᱮ ᱨᱮᱱ ᱟᱠᱚ ᱡᱟᱦᱟᱸ ᱮᱨᱤᱭᱟ ᱜᱷᱟᱜᱽᱨᱟ, ᱜᱩᱢᱞᱟ ᱟᱨ ᱵᱤᱥᱚᱱᱯᱩᱨ, ᱱᱩᱠᱩᱣᱟᱜ ᱤᱭᱟᱹ ᱡᱤᱢᱢᱮᱫᱟᱨᱤ ᱠᱟᱱᱟ᱾ ᱱᱚᱰᱮ ᱡᱩᱫᱤ ᱩᱱ ᱡᱚᱠᱷᱚᱱ ᱨᱟᱹᱯᱩᱫ ᱮᱱᱟ, ᱩᱱ ᱡᱚᱠᱷᱚᱱ ᱜᱮ ᱤᱱᱤᱥᱤᱭᱮᱴ ᱫᱚᱨᱠᱟᱨ ᱠᱟᱱᱟ ᱡᱮ ᱱᱚᱣᱟ ᱡᱮ ᱢᱤᱫ ᱥᱮᱨᱢᱟ ᱵᱷᱤᱛᱤᱨ ᱛᱮ ᱪᱮᱠᱟ ᱨᱟᱹᱯᱩᱫ ᱮᱱᱟ᱾ ᱚᱸᱰᱮ ᱦᱩᱱᱟᱹᱝ ᱟᱠᱚ ᱠᱚ ᱥᱚᱸᱜᱮ ᱠᱚ ᱠᱚᱢᱯᱞᱮᱱ ᱠᱮᱭᱟ ᱠᱚ, ᱠᱚᱢᱯᱞᱮᱱ ᱠᱟᱛᱮ ᱚᱱᱟ ᱨᱮᱭᱟᱜ ᱠᱚᱢ ᱥᱮ ᱠᱚᱢ ᱱᱤᱫᱟᱱ ᱦᱩᱭ ᱫᱟᱲᱮᱭᱟᱜᱼᱟ᱾ ᱩᱱᱠᱩ ᱜᱮᱠᱚ ᱤᱭᱟᱹ ᱠᱮᱭᱟ ᱠᱤ ᱵᱟᱝ, ᱱᱚᱰᱮ ᱵᱮᱱᱟᱣ ᱡᱚᱠᱷᱚᱱ ᱚᱠᱚᱭ ᱤᱧᱡᱤᱱᱤᱭᱟᱨ ᱠᱚ ᱛᱟᱦᱮᱸ ᱠᱟᱱᱟ, ᱚᱠᱚᱭ ᱥᱚᱨᱠᱟᱨ ᱛᱟᱦᱮᱸ ᱠᱟᱱᱟ, ᱱᱤᱛᱚᱜ ᱱᱩᱭ ᱥᱚᱨᱠᱟᱨ ᱦᱩᱱᱟᱹᱝ ᱚᱱᱟ ᱤᱭᱟᱹ ᱫᱚᱨᱠᱟᱨ ᱠᱟᱱᱟ᱾ ᱟᱫᱚ ᱱᱤᱛᱚᱜ ᱤᱧ ᱱᱚᱣᱟ ᱦᱮᱢᱚᱱᱛ ᱥᱚᱨᱠᱟᱨᱤᱧ ᱢᱮᱛᱟᱭ ᱠᱟᱱᱟ, ᱱᱚᱣᱟ ᱡᱟᱦᱟᱸ ᱜᱮ ᱱᱤᱛᱚᱜ ᱜᱷᱚᱴᱚᱱᱟ ᱦᱩᱭ ᱟᱠᱟᱱᱟ, ᱠᱚᱢ ᱥᱮ ᱠᱚᱢ ᱫᱩᱵᱟᱨᱟ ᱱᱚᱣᱟ ᱠᱚ ᱢᱤᱫᱴᱟᱝ ᱡᱟᱸᱪ ᱴᱤᱢ ᱢᱤᱫᱴᱟᱝ ᱜᱚᱴᱷᱚᱱ ᱠᱟᱛᱮ, ᱟᱨ ᱱᱩᱠᱩ ᱡᱟᱦᱟᱸ ᱡᱟᱦᱟᱸ ᱜᱮ ᱱᱚᱝᱠᱟ ᱵᱨᱤᱡᱽ ᱠᱚ ᱦᱩᱭᱩᱜ ᱠᱟᱱᱟ, ᱨᱳᱰ ᱠᱚ ᱦᱩᱭᱩᱜ ᱠᱟᱱᱟ, ᱥᱠᱩᱞ ᱠᱚ ᱦᱩᱭᱩᱜ ᱠᱟᱱᱟ, ᱡᱟᱦᱟᱸ ᱜᱮ ᱵᱤᱞᱰᱤᱝ ᱠᱚ ᱦᱩᱭᱩᱜ ᱠᱟᱱᱟ, ᱟᱨ ᱡᱟᱦᱟᱸ ᱜᱮ ᱱᱚᱝᱠᱟ ᱡᱩᱫᱤ ᱢᱤᱫ ᱥᱮᱨᱢᱟ ᱨᱮᱭᱟᱜ 2 ᱥᱮᱨᱢᱟ ᱨᱮ ᱨᱟᱹᱯᱩᱫᱚᱜ ᱠᱟᱱᱟ, ᱨᱟᱹᱯᱩᱫ ᱮᱱᱟ, ᱛᱚ ᱚᱱᱠᱟᱱ ᱡᱟᱭᱜᱟ ᱨᱮᱫᱚ ᱠᱚᱢ ᱥᱮ ᱠᱚᱢ ᱥᱯᱮᱥᱟᱞ ᱴᱤᱢ ᱜᱚᱴᱷᱤᱛ ᱠᱟᱛᱮ ᱱᱩᱠᱩ ᱡᱟᱦᱟᱸ ᱜᱮ ᱯᱨᱚᱥᱟᱥᱚᱱ ᱦᱩᱭᱩᱜ, ᱤᱧᱡᱤᱱᱤᱭᱟᱨ ᱦᱩᱭᱩᱜ, ᱟᱨ ᱱᱩᱠᱩ ᱢᱟᱲᱟᱝ ᱥᱚᱨᱠᱟᱨ ᱡᱟᱦᱟᱸᱭ ᱛᱟᱦᱮᱸ ᱠᱟᱱᱟ, ᱩᱱᱠᱩ ᱨᱮᱱ ᱡᱟᱦᱟᱸ ᱢᱚᱱᱛᱨᱤ ᱠᱚ ᱛᱟᱦᱮᱸ ᱠᱟᱱᱟ, ᱩᱱᱠᱩ ᱠᱚᱢ ᱥᱮ ᱠᱚᱢ ᱠᱟᱹᱲᱤ ᱥᱮᱫᱟᱭ ᱱᱚᱣᱟ ᱠᱚ ᱧᱟᱢ ᱫᱚᱨᱠᱟᱨ᱾ ᱛᱚᱵᱮ ᱠᱷᱟᱱ ᱦᱤᱡᱩᱜ ᱵᱤᱫᱟᱹᱞ ᱨᱮ ᱡᱟᱦᱟᱸ ᱜᱮ ᱱᱚᱝᱠᱟ ᱠᱚ ᱜᱟᱹᱞᱛᱤᱭᱟᱠᱚ, ᱠᱚᱢ ᱥᱮ ᱠᱚᱢ ᱟᱨ ᱱᱚᱝᱠᱟ ᱫᱚ ᱵᱟᱠᱚ ᱜᱟᱹᱞᱛᱤᱭᱟ᱾ ᱟᱨ ᱱᱚᱝᱠᱟ ᱫᱚ ᱱᱚᱣᱟ ᱵᱨᱤᱡᱽ ᱠᱚ ᱞᱚᱜᱚᱱ ᱢᱤᱫ ᱥᱮᱨᱢᱟ ᱫᱚ ᱵᱟᱭ ᱨᱟᱹᱯᱩᱫᱚᱜᱼᱟ᱾ ᱟᱫᱚ ᱱᱤᱭᱟᱹ ᱜᱮ ᱤᱧ ᱫᱩᱧ ᱢᱮᱱᱟ, ᱵᱟᱨ ᱵᱟᱨ ᱴᱨᱟᱭᱤᱵᱽ ᱴᱤᱵᱷᱤ ᱥᱮᱫ ᱠᱷᱚᱱ ᱠᱚᱢ ᱥᱮ ᱠᱚᱢ ᱱᱚᱣᱟ ᱛᱟᱵᱚᱱ ᱟᱵᱚ ᱢᱟᱫᱽᱫᱷᱚᱢ ᱛᱮ ᱪᱟᱞᱟᱜ ᱢᱟ, ᱥᱚᱨᱠᱟᱨ ᱨᱮᱱᱟᱜ ᱞᱩᱛᱩᱨ ᱨᱮ ᱵᱟᱡᱟᱜ ᱢᱟ, ᱟᱨ ᱥᱯᱮᱥᱟᱞ ᱴᱤᱢ ᱜᱚᱴᱷᱚᱱ ᱠᱟᱛᱮ ᱠᱚᱢ ᱥᱮ ᱠᱚᱢ ᱦᱮᱢᱚᱱᱛ ᱥᱚᱨᱠᱟᱨ ᱩᱱᱤ ᱟᱡ ᱢᱤᱫᱴᱟᱝ ᱱᱩᱠᱩᱣᱟᱜ ᱡᱟᱦᱟᱸ ᱛᱤᱱᱟᱹᱜ ᱜᱮ ᱤᱭᱟᱹ ᱟᱠᱟᱫ ᱠᱚ, ᱜᱷᱚᱴᱞᱟ ᱟᱠᱟᱫ ᱠᱚ, ᱠᱚᱢ ᱥᱮ ᱠᱚᱢ ᱚᱱᱟᱨᱮ ᱩᱱᱠᱩ ᱥᱟᱡᱟ ᱠᱚ ᱧᱟᱢ ᱢᱟᱠᱚ᱾ ᱟᱹᱞᱤᱧᱟᱜ ᱢᱮᱱ ᱫᱚ ᱱᱚᱣᱟ᱾ ᱟᱹᱞᱤᱧᱟᱜ ᱢᱮᱱ ᱦᱚᱸ, ᱦᱮᱞᱳ, ᱟᱸᱡᱚᱢᱚᱜ ᱠᱟᱱᱟ? ᱦᱮᱸ᱾ ᱮᱠᱟᱞ ᱟᱸᱡᱚᱢᱚᱜ ᱠᱟᱱ ᱜᱮᱭᱟ᱾ ᱦᱮᱞᱳ᱾ ᱦᱮᱸ ᱜᱚᱝᱠᱮ, ᱟᱸᱡᱚᱢᱚᱜ ᱠᱟᱱ ᱜᱮᱭᱟ᱾ ᱦᱳᱭ᱾ ᱮᱠᱟᱞ᱾ ᱟᱹᱞᱤᱧ ᱦᱚᱸ ᱟᱯᱮ ᱴᱨᱟᱭᱤᱵᱽ ᱴᱤᱵᱷᱤ ᱠᱚ ᱟᱹᱰᱤ ᱥᱟᱨᱦᱟᱣ᱾ ᱮᱠᱟᱞ᱾ मैं ये ट्राइब टीवी को धन्यवाद देना चाहूँ कि इस तरह का जो घटना घट रही है, जो करप्शन का नंगा नाच हो रहा है, उसको आप लोग उजागर कर रहा है। ये सही में, ये सच्चा मायने में ये पत्रकारिता है। ᱱᱚᱜᱼᱚ ᱱᱚᱝᱠᱟ ᱡᱟᱦᱟᱸ ᱛᱤᱱᱟᱹᱜ ᱜᱮ ᱱᱚᱝᱠᱟ ᱠᱚᱨᱟᱯᱥᱚᱱ ᱦᱩᱭᱩᱜ ᱠᱟᱱᱟ, ᱱᱚᱜᱼᱚ ᱱᱚᱝᱠᱟ ᱡᱩᱫᱤ ᱵᱚᱱ ᱩᱡᱟᱜᱟᱨᱟ, ᱤᱱᱟᱹᱠᱷᱟᱱ ᱠᱚᱨᱟᱯᱥᱚᱱ ᱚᱴᱳᱢᱮᱴᱤᱠᱞᱤ ᱠᱚᱢᱚᱜᱼᱟ, ᱪᱤᱠᱟᱹᱛᱮ ᱦᱚᱲ ᱠᱚ ᱡᱟᱜᱽᱨᱤᱛᱚᱜᱼᱟ ᱠᱚ᱾ तो इसीलिए मैं आपको इस संबंध में, मैं ट्राइब टीवी के ये जो प्रोग्राम आप लोग दिखा रहे हैं, इसके लिए मैं आप लोग को बहुत बहुत धन्यवाद दूंगा। और साथ में मेरी शुभकामनाएं रहेंगी कि इस तरह करके जितने भी करप्शन यहाँ हो रहा है, सिर्फ झारखंड में नहीं, बिहार, उड़ीसा, बंगाल, हर जगह अगर ऐसा कुछ हो रहा है तो उसको भी आप लोग उजागर कराएं। तो जो हम लोग जो कमाई है, हम लोग टैक्स के रूप में उसका सही इस्तेमाल हो। ᱮᱠᱟᱞ, ᱴᱨᱟᱭᱤᱵᱽ ᱴᱤᱵᱷᱤ ᱟᱭᱟᱜ ᱠᱟᱹᱢᱤ ᱨᱮ ᱪᱷᱩᱴᱟᱹᱣ ᱢᱮᱱᱟᱜ ᱟᱠᱟᱫᱟ᱾ ᱴᱨᱟᱭᱤᱵᱽ ᱴᱤᱵᱷᱤ ᱱᱚᱝᱠᱟᱱ ᱟᱱᱟᱴ ᱥᱮ ᱵᱟᱝ ᱱᱚᱝᱠᱟᱱᱟᱜ ᱮᱴᱠᱮᱴᱚᱬᱮ ᱪᱮᱛᱟᱱ ᱨᱮ ᱯᱷᱳᱠᱟᱥ ᱮ ᱫᱚᱦᱚ ᱠᱟᱜᱼᱟ᱾ ᱴᱨᱟᱭᱤᱵᱽ ᱴᱤᱵᱷᱤ ᱡᱟᱦᱟᱸ ᱛᱤᱱᱟᱹᱜ ᱜᱮ ᱱᱚᱝᱠᱟᱱ ᱴᱚᱴᱷᱟ ᱨᱮ ᱥᱮ ᱱᱚᱝᱠᱟᱱ ᱩᱛᱱᱟᱹᱣ ᱨᱮᱭᱟᱜ ᱠᱟᱹᱢᱤ ᱡᱟᱦᱟᱸ ᱥᱚᱨᱠᱟᱨ ᱠᱚᱨᱟᱣ ᱢᱮᱱᱛᱮ ᱠᱚᱨᱟᱣ ᱨᱮᱭᱟᱜ ᱡᱟᱦᱟᱸ ᱫᱟᱭᱤᱛᱛᱚ ᱛᱟᱦᱮᱸ ᱠᱟᱱ ᱛᱟᱭᱟ, ᱛᱮᱦᱮᱧ ᱚᱱᱟ ᱵᱟᱝ ᱥᱟᱠᱥᱮᱥᱯᱷᱩᱞ ᱠᱟᱱ ᱠᱷᱟᱹᱛᱤᱨ ᱛᱮ ᱛᱮᱦᱮᱧ ᱚᱱᱟ ᱠᱚ ᱥᱟᱱᱟᱢ ᱠᱷᱚᱵᱚᱨ ᱟᱯᱮ ᱠᱚ ᱛᱟᱞᱟᱨᱮ ᱥᱚᱫᱚᱨ ᱫᱟᱞᱮ᱾ ᱢᱮᱱ ᱜᱟᱱᱚᱜᱼᱟ, ᱱᱚᱣᱟ ᱡᱟᱦᱟᱸ ᱵᱤᱥᱱᱩᱯᱩᱨ ᱴᱚᱴᱷᱟ ᱨᱮ ᱡᱟᱦᱟᱸ ᱢᱤᱫ ᱥᱮᱨᱢᱟ ᱛᱮᱜᱮ ᱡᱟᱦᱟᱸ ᱱᱚᱣᱟ ᱵᱨᱤᱡᱽ ᱡᱟᱦᱟᱸ ᱨᱟᱹᱯᱩᱫ ᱟᱠᱟᱱᱟ, ᱱᱚᱣᱟ ᱨᱟᱹᱯᱩᱫ ᱠᱟᱱ ᱦᱟᱞᱚᱛ ᱛᱤᱱᱟᱹᱜ ᱜᱟᱱ ᱮᱴᱠᱮᱴᱚᱬᱮ ᱵᱚᱱ ᱧᱮᱞ ᱫᱟᱲᱮᱭᱟᱜ ᱠᱟᱱᱟ, ᱩᱱᱠᱩ ᱟᱛᱳ ᱨᱮᱱ ᱦᱚᱲ ᱠᱚᱣᱟᱜ ᱪᱮᱫ ᱢᱮᱱ ᱢᱮᱱᱟᱜ ᱟᱠᱟᱫᱟ, ᱟᱸᱡᱚᱢ ᱞᱟᱹᱜᱤᱫ ᱵᱚᱱ᱾ जब से बने तब से तो ये पुल धंसिए गेलक। और जब हमिन कर छुआ मन स्कूल जाए ना, 10 किलोमीटर जाए ना, जैसे पुल जैसे हमिन घर से खियाए पियाए के लाइन राखीला। और छुट्टी भी होवे ना, से घन हो हमिन आधा डर लाज लागेल हमिन के कि छुआ मन कैसन होवत है, कैसन का नहीं, और हम पुल तक लेगे आविला, लेकिन एखन तक कोई के ध्यान नहीं करे ना। जब से ᱮᱠᱟᱞ ᱡᱟᱦᱟᱸ ᱞᱮᱠᱟ ᱵᱚᱱ ᱟᱸᱡᱚᱢ ᱠᱮᱜᱼᱟ, ᱢᱮᱱ ᱜᱟᱱᱚᱜᱼᱟ, ᱱᱚᱣᱟ ᱵᱨᱤᱡᱽ ᱨᱟᱹᱯᱩᱫ ᱠᱟᱱᱟ᱾ ᱩᱱᱠᱩ ᱦᱚᱲ ᱠᱚᱣᱟᱜ ᱡᱟᱦᱟᱸ ᱫᱩᱠ ᱢᱮᱱᱟᱜ ᱠᱟᱫᱟ, ᱱᱚᱣᱟ ᱵᱨᱤᱡᱽ ᱨᱮᱭᱟᱜ ᱫᱩᱠ ᱟᱵᱚ ᱵᱚᱱ ᱟᱸᱡᱚᱢ ᱠᱮᱜᱼᱟ᱾ ᱢᱮᱱ ᱜᱟᱱᱚᱜᱼᱟ, ᱪᱮᱫ ᱞᱮᱠᱟᱛᱮ ᱩᱱᱠᱩ ᱠᱚ ᱮᱴᱠᱮᱴᱚᱬᱮ ᱠᱟᱱᱟ᱾ ᱢᱮᱱ ᱜᱟᱱᱚᱜᱼᱟ, 10 ᱠᱤᱞᱳᱢᱤᱴᱟᱨ ᱥᱟᱺᱜᱤᱧ ᱛᱮ ᱩᱱᱠᱩ ᱟᱹᱪᱩᱨ ᱠᱟᱛᱮ ᱪᱟᱞᱟᱜ ᱦᱩᱭᱩᱜ ᱠᱟᱱ ᱛᱟᱠᱚᱣᱟ᱾ ᱢᱮᱱ ᱜᱟᱱᱚᱜᱼᱟ, ᱚᱱᱟ ᱵᱨᱤᱡᱽ ᱨᱟᱹᱯᱩᱫ ᱠᱟᱱᱟ᱾ ᱨᱟᱹᱯᱩᱫ ᱛᱩᱞᱩᱡ ᱛᱮ ᱩᱱᱠᱩ ᱠᱚ ᱛᱟᱲᱟᱢᱟᱜ ᱠᱟᱱᱟ, ᱪᱮᱫᱟᱜ ᱥᱮ ᱢᱚᱡᱽᱵᱩᱨ ᱢᱮᱱᱟᱜ ᱟᱠᱟᱫ ᱠᱚᱣᱟ ᱚᱱᱟ ᱵᱨᱤᱡᱽ ᱛᱮ ᱛᱟᱲᱟᱢ ᱞᱟᱹᱜᱤᱫ ᱛᱮ᱾ ᱪᱮᱫᱟᱜ ᱥᱮ ᱚᱱᱟ ᱵᱨᱤᱡᱽ ᱜᱮ ᱢᱤᱫᱴᱟᱝ ᱥᱟᱫᱷᱚᱱ ᱠᱟᱱ ᱛᱟᱠᱚᱣᱟ ᱥᱮ ᱢᱤᱫᱴᱟᱝ ᱦᱚᱨ ᱠᱟᱱ ᱛᱟᱠᱚᱣᱟ ᱚᱱᱟ ᱵᱨᱤᱡᱽ ᱛᱮ ᱦᱤᱡᱩᱜ ᱞᱟᱹᱜᱤᱫ ᱛᱮ᱾ ᱛᱚ ᱱᱚᱣᱟ ᱪᱮᱛᱟᱱ ᱨᱮ ᱥᱚᱨᱠᱟᱨᱟᱜ ᱮᱠᱟᱞ ᱵᱤᱪᱟᱹᱨ ᱞᱟᱹᱠᱛᱤ ᱠᱟᱱ ᱜᱮᱭᱟ᱾ ᱛᱮᱦᱮᱧ ᱡᱩᱫᱤ ᱚᱱᱟ ᱵᱨᱤᱡᱽ ᱨᱟᱹᱯᱩᱫ ᱠᱟᱱᱟ, ᱦᱚᱲ ᱚᱱᱠᱟ ᱛᱮᱠᱚ ᱯᱟᱨᱚᱢᱚᱜ ᱠᱟᱱᱟ, ᱯᱟᱨᱚᱢᱚᱜ ᱛᱩᱞᱩᱡ ᱛᱮ ᱢᱮᱱ ᱜᱟᱱᱚᱜ ᱠᱟᱱᱟ ᱡᱟᱦᱟᱸ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱛᱤᱱ ᱜᱷᱟᱹᱲᱤᱡ ᱜᱮ ᱢᱟᱨᱟᱝ ᱫᱩᱨᱜᱷᱚᱴᱚᱱᱟ ᱜᱷᱚᱴᱟᱣ ᱫᱟᱲᱮᱭᱟᱜᱼᱟ᱾ ᱟᱫᱚ ᱠᱷᱟᱱ ᱡᱤᱢᱢᱮᱫᱟᱨ ᱚᱠᱚᱭ ᱛᱟᱦᱮᱱᱟ? ᱛᱮᱦᱮᱧ ᱡᱩᱫᱤ ᱱᱚᱣᱟ ᱵᱨᱤᱡᱽ ᱨᱮᱭᱟᱜ ᱡᱟᱦᱟᱸ ᱦᱟᱞᱚᱛ ᱢᱮᱱᱟᱜ ᱠᱟᱫᱟ, ᱵᱨᱤᱡᱽ ᱨᱟᱹᱯᱩᱫ ᱠᱟᱱᱟ, ᱮᱱᱛᱮ ᱨᱮᱦᱚᱸ ᱦᱚᱲ ᱠᱚ ᱢᱚᱡᱽᱵᱩᱨ ᱢᱮᱱᱟᱜ ᱠᱟᱜ ᱠᱚᱣᱟ ᱛᱟᱲᱟᱢ ᱛᱮ ᱚᱱᱟ ᱵᱨᱤᱡᱽ ᱨᱮᱜᱮ᱾ ᱢᱮᱱ ᱜᱟᱱᱚᱜᱼᱟ, ᱥᱟᱨᱫᱟ ᱵᱟᱥᱠᱮ ᱜᱚᱢᱠᱮ, ᱛᱮᱦᱮᱧ ᱡᱩᱫᱤ ᱱᱩᱠᱩ ᱦᱚᱲ ᱢᱮᱱ ᱜᱟᱱᱚᱜᱼᱟ ᱚᱱᱟ ᱵᱨᱤᱡᱽ ᱛᱮᱠᱚ ᱛᱟᱲᱟᱢᱮᱫ ᱠᱟᱱᱟ, ᱛᱮᱦᱮᱧ ᱢᱚᱡᱽᱵᱩᱨ ᱢᱮᱱᱟᱜ ᱠᱟᱜ ᱠᱚᱣᱟ ᱚᱱᱟ ᱵᱨᱤᱡᱽ ᱛᱮ ᱛᱟᱲᱟᱢᱚᱜ ᱞᱟᱹᱜᱤᱫ ᱛᱮ, ᱪᱮᱫᱟᱜ ᱥᱮ ᱟᱨ ᱦᱚᱨ ᱵᱟᱹᱱᱩᱜ ᱠᱟᱫᱟ᱾ ᱚᱱᱟ ᱜᱮ ᱢᱤᱫᱴᱟᱝ ᱢᱟᱫᱽᱫᱷᱚᱢ ᱢᱮᱱᱟᱜ ᱛᱟᱠᱚᱣᱟ ᱟᱠᱚᱣᱟᱜ ᱚᱲᱟᱜ ᱠᱷᱚᱱ ᱦᱤᱡᱩᱜ ᱪᱟᱞᱟᱜ, ᱥᱠᱩᱞ ᱦᱤᱡᱩᱜ ᱪᱟᱞᱟᱜ, ᱚᱱᱟ ᱜᱮ ᱢᱤᱫᱴᱟᱝ ᱵᱨᱤᱡᱽ ᱨᱮᱭᱟᱜ ᱢᱟᱫᱽᱫᱷᱚᱢ ᱢᱮᱱᱟᱜ ᱠᱟᱫᱟ᱾ ᱟᱫᱚ ᱜᱚᱢᱠᱮ, ᱛᱮᱦᱮᱧ ᱦᱩᱭ ᱫᱟᱲᱮᱭᱟᱜᱼᱟ ᱱᱚᱣᱟ ᱵᱨᱤᱡᱽ ᱧᱮᱞᱚᱜ ᱠᱟᱱᱟ ᱡᱮ ᱫᱤᱱᱠᱮ ᱫᱤᱱ ᱵᱟᱹᱲᱤᱡ ᱤᱫᱤᱜ ᱠᱟᱱᱟ, ᱚᱱᱟ ᱵᱨᱤᱡᱽ ᱦᱮᱞᱟᱜ ᱠᱟᱱᱟ, ᱛᱮᱦᱮᱧ ᱨᱟᱹᱯᱩᱫᱚᱜ ᱠᱟᱱᱟ, ᱨᱟᱹᱯᱩᱫ ᱨᱮᱭᱟᱜ ᱠᱟᱜᱟᱨ ᱨᱮ ᱟᱨᱚ ᱡᱟᱹᱥᱛᱤ ᱢᱮᱱᱟᱜ ᱠᱟᱫᱟ᱾ ᱮᱱᱛᱮ ᱨᱮᱦᱚᱸ ᱱᱩᱱᱟᱹᱜ ᱰᱮᱧᱡᱟᱨ ᱡᱳᱱ ᱨᱮ ᱛᱟᱦᱮᱱ ᱠᱟᱛᱮ ᱦᱚᱸ ᱦᱚᱲ ᱚᱸᱰᱮ ᱠᱚ ᱛᱟᱲᱟᱢᱮᱫ ᱠᱟᱱᱟ᱾ ᱱᱚᱣᱟ ᱨᱮ ᱡᱩᱫᱤ ᱢᱟᱨᱟᱝ ᱫᱩᱨᱜᱷᱚᱴᱚᱱ ᱜᱷᱚᱴᱟᱣ ᱞᱮᱱᱠᱷᱟᱱ ᱱᱚᱣᱟ ᱨᱮᱱ ᱡᱤᱢᱢᱮᱫᱟᱨ ᱚᱠᱚᱭ ᱛᱟᱦᱮᱱᱟ ᱜᱚᱢᱠᱮ? ᱥᱟᱨᱫᱟ ᱵᱟᱥᱠᱮ ᱜᱚᱢᱠᱮ᱾ ᱱᱚᱣᱟ ᱨᱮᱫᱚ ᱟᱹᱵᱤᱱ ᱡᱟᱦᱟᱸ ᱵᱤᱱ ᱠᱩᱠᱞᱤ ᱵᱤᱱ ᱫᱚᱦᱚ ᱟᱠᱟᱫᱼᱟ, ᱱᱚᱣᱟ ᱨᱮᱭᱟᱜ ᱡᱤᱢᱢᱟᱫᱟᱨᱤ ᱚᱠᱚᱭ ᱠᱟᱱᱟ? ᱡᱤᱢᱢᱟᱫᱟᱨᱤ ᱫᱚ ᱥᱚᱨᱠᱟᱨ ᱜᱮ, ᱟᱨ ᱥᱚᱨᱠᱟᱨ ᱠᱮ ᱥᱟᱛᱷ ᱥᱟᱛᱷ ᱯᱟᱵᱽᱞᱤᱠ ᱦᱚᱸ᱾ ᱟᱫᱚ ᱡᱟᱹᱥᱛᱤ ᱠᱟᱛᱮ ᱫᱚ ᱥᱚᱨᱠᱟᱨᱟᱜ ᱤᱭᱟᱹ ᱠᱟᱱᱟ᱾ ᱟᱫᱚ ᱱᱩᱠᱩ ᱡᱟᱦᱟᱸ ᱛᱤᱱᱟᱹᱜ ᱜᱮ ᱱᱚᱰᱮ ᱡᱟᱦᱟᱸ ᱛᱤᱱᱟᱹᱜ ᱮᱴᱠᱮᱴᱚᱬᱮ, ᱡᱮᱭᱥᱮ ᱥᱠᱩᱞ ᱦᱩᱭᱩᱜ ᱠᱟᱱᱟ, ᱟᱨ ᱱᱩᱠᱩ ᱠᱚᱢ ᱥᱮ ᱠᱚᱢ ᱡᱟᱦᱟᱸ ᱡᱩᱵᱽᱨᱟᱡᱽ ᱜᱚᱢᱠᱮ ᱢᱮᱱ ᱠᱮᱜᱼᱟᱭ ᱠᱤ ᱵᱟ ᱥᱣᱟᱥᱛᱷ ᱦᱩᱭᱩᱜ ᱠᱟᱱᱟ, ᱟᱨᱚ ᱮᱢᱟᱱ ᱡᱤᱱᱤᱥ ᱡᱟᱦᱟᱱᱟᱜ᱾ ᱛᱚ ᱟᱹᱞᱤᱧ ᱫᱚ ᱱᱤᱭᱟᱹ ᱜᱮᱞᱤᱧ ᱢᱮᱱᱟ ᱡᱮ ᱫᱳᱥᱤ ᱫᱚ ᱪᱮᱫ ᱞᱮᱠᱟ ᱞᱤᱧ ᱢᱮᱱᱟ, ᱛᱟᱹᱞᱤ ᱫᱚ ᱢᱤᱫᱴᱟᱝ ᱛᱤ ᱛᱮᱫᱚ ᱵᱟᱭ ᱵᱟᱡᱟᱜᱼᱟ, ᱛᱟᱹᱞᱤ ᱫᱚ ᱵᱟᱱᱟᱨ ᱛᱤ ᱛᱮ ᱵᱟᱡᱟᱜᱼᱟ᱾ ᱛᱚ ᱟᱹᱞᱤᱧ ᱫᱚᱞᱤᱧ ᱢᱮᱱᱮᱜᱼᱟ, ᱵᱟᱱᱟ ᱦᱚᱲᱟᱜ ᱢᱟᱱᱮ ᱡᱤᱢᱢᱟᱫᱟᱨᱤ ᱫᱚᱨᱠᱟᱨ ᱠᱟᱱᱟ, ᱮᱣᱟᱨᱱᱮᱥ ᱫᱚᱨᱠᱟᱨ ᱠᱟᱱᱟ ᱯᱟᱵᱽᱞᱤᱠ ᱠᱚᱣᱟᱜ᱾ ᱛᱚ ᱮᱣᱟᱨᱱᱮᱥ ᱡᱩᱫᱤ ᱛᱟᱦᱮᱸ ᱠᱚᱜᱼᱟ, ᱱᱩᱱᱟᱹᱜ ᱜᱷᱚᱴᱚᱱᱟ ᱫᱚ ᱵᱟᱭ ᱦᱩᱭ, ᱱᱚᱝᱠᱟᱱ ᱤᱭᱟᱹ ᱫᱚ ᱵᱟᱭ ᱦᱩᱭ ᱠᱚᱜᱼᱟ᱾ ᱟᱫᱚ ᱟᱹᱞᱤᱧ ᱫᱚᱧ ᱢᱮᱱᱟ, ᱥᱚᱨᱠᱟᱨ ᱦᱚᱸ ᱱᱚᱣᱟ ᱫᱚ ᱡᱤᱢᱢᱟᱫᱟᱨᱤ ᱠᱟᱱᱟ, ᱟᱨ ᱥᱟᱛ ᱥᱟᱛ ᱟᱵᱚ ᱯᱟᱵᱽᱞᱤᱠ ᱦᱚᱸ ᱡᱟᱦᱟᱸ ᱜᱮ ᱠᱟᱹᱢᱤ ᱦᱚᱨᱟ ᱡᱟᱦᱟᱸ ᱨᱮᱜᱮ ᱦᱩᱭᱩᱜ ᱠᱟᱱᱟ, ᱠᱚᱢ ᱥᱮ ᱠᱚᱢ ᱚᱸᱰᱮ ᱠᱚᱢ ᱥᱮ ᱟᱵᱚ ᱧᱮᱞ ᱫᱚᱨᱠᱟᱨ ᱠᱟᱱᱟ, ᱪᱮᱫ ᱞᱮᱠᱟ ᱵᱮᱱᱟᱜ ᱠᱟᱱᱟ, ᱚᱱᱟ ᱜᱩᱱᱵᱚᱛᱟ ᱪᱮᱫ ᱞᱮᱠᱟ ᱞᱟᱜᱟᱜ ᱠᱟᱱᱟ, ᱵᱟᱭ ᱞᱟᱜᱟᱜ ᱠᱟᱱᱟ, ᱦᱮᱸ ᱪᱮ? ᱟᱨ ᱡᱟᱦᱟᱸ ᱛᱤᱱᱟᱹᱜ ᱴᱟᱠᱟ, ᱡᱟᱦᱟᱸ ᱛᱤᱱᱟᱹᱜ ᱚᱱᱟ ᱨᱮᱭᱟᱜ ᱨᱟᱥᱤ ᱡᱮ ᱠᱚ ᱠᱷᱚᱨᱪᱟ ᱠᱚ ᱮᱢ ᱟᱠᱟᱫ ᱠᱚ, ᱱᱚᱰᱮ ᱱᱩᱱᱟᱹᱜ ᱴᱟᱠᱟ ᱨᱮᱭᱟᱜ, ᱱᱩᱱᱟᱹᱜ ᱠᱟᱨᱳᱲ ᱴᱟᱠᱟ ᱨᱮᱭᱟᱜ ᱠᱷᱚᱨᱪᱟ ᱦᱩᱭᱩᱜ ᱠᱟᱱᱟ, ᱠᱚᱢ ᱥᱮ ᱠᱚᱢ ᱱᱩᱱᱟᱹᱜ ᱠᱟᱨᱳᱲ ᱡᱩᱫᱤ ᱠᱷᱚᱨᱪᱟᱜ ᱠᱟᱱᱟ, ᱠᱚᱢ ᱥᱮ ᱠᱚᱢ ᱚᱸᱰᱮ 50% ᱦᱚᱸ ᱠᱷᱚᱨᱪᱟᱜ ᱠᱟᱱᱟ ᱥᱮ ᱵᱟᱝ ᱜᱮ? ᱟᱹᱞᱤᱧ ᱢᱟ ᱡᱟᱦᱟᱸ ᱞᱮᱠᱟ ᱞᱤᱧ ᱧᱮᱞᱮᱜᱼᱟ, ᱡᱟᱠᱚ ᱟᱠᱚ ᱠᱚᱨᱟᱯᱥᱚᱱ ᱦᱤᱥᱟᱹᱵ ᱛᱮ, ᱟᱠᱚ ᱠᱚᱢᱤᱥᱚᱱ ᱦᱤᱥᱟᱹᱵ ᱛᱮ ᱡᱮᱛᱮ ᱨᱮᱜᱮ ᱠᱚᱢᱤᱥᱚᱱ ᱛᱟᱠᱚ ᱵᱟᱸᱫᱷᱟᱣ ᱟᱠᱟᱱᱟ᱾ ᱟᱫᱚ ᱡᱟᱦᱟᱸ ᱛᱤᱱᱟᱹᱜ ᱥᱚᱨᱡᱩᱢᱤᱱ ᱨᱮᱫᱚ ᱠᱷᱚᱨᱪᱟ ᱦᱩᱭᱩᱜ ᱠᱟᱱᱟ, ᱠᱚᱢ ᱥᱮ ᱠᱚᱢ ᱟᱹᱞᱤᱧ ᱫᱚᱞᱤᱧ ᱧᱮᱞᱮᱜᱼᱟ 50% ᱦᱚᱸ ᱵᱟᱭ ᱠᱷᱚᱨᱪᱟᱜ ᱠᱟᱱᱟ, ᱟᱨ ᱵᱟᱹᱠᱤ ᱫᱚ ᱵᱟᱱᱫᱚᱨ ᱵᱟᱴ ᱛᱮᱜᱮ ᱪᱟᱵᱟᱜ ᱠᱟᱱᱟ᱾ ᱟᱫᱚ ᱱᱚᱣᱟ ᱜᱮ ᱡᱤᱢᱢᱟᱫᱟᱨᱤ ᱨᱮ ᱟᱹᱞᱤᱧ ᱫᱚᱞᱤᱧ ᱢᱮᱱᱮᱜᱼᱟ, ᱠᱚᱢ ᱥᱮ ᱠᱚᱢ ᱱᱤᱛᱚᱜ ᱡᱟᱦᱟᱸ ᱥᱚᱨᱠᱟᱨ ᱢᱮᱱᱟᱭᱟ, ᱱᱤᱛᱚᱜ ᱱᱚᱣᱟ ᱠᱚᱢ ᱥᱮ ᱠᱚᱢ ᱱᱚᱣᱟ ᱴᱤᱢ ᱜᱚᱴᱷᱚᱱ ᱢᱟ ᱥᱯᱮᱥᱟᱞ, ᱟᱨ ᱱᱚᱣᱟ ᱨᱮᱭᱟᱜ ᱡᱟᱸᱪ ᱦᱩᱭᱩᱜ ᱢᱟ, ᱟᱨ ᱡᱟᱸᱪ ᱠᱟᱛᱮ ᱱᱩᱠᱩ ᱠᱟᱹᱲᱤ ᱥᱮ ᱠᱟᱹᱲᱤ ᱥᱟᱡᱟ ᱦᱩᱭᱩᱜ ᱢᱟ᱾ ᱟᱨ ᱱᱤᱛᱚᱜ ᱡᱟᱦᱟᱸ ᱜᱮ ᱱᱤᱛᱚᱜ ᱫᱩᱵᱟᱨᱟ ᱤᱭᱟᱹᱛᱮ ᱯᱨᱚᱥᱮᱥ ᱠᱚᱢ ᱥᱮ ᱠᱚᱢ ᱴᱮᱱᱰᱟᱨ ᱤᱭᱟᱹ ᱠᱟᱛᱮ ᱫᱩᱵᱟᱨᱟ ᱡᱮᱢᱚᱱ ᱵᱮᱱᱟᱜ ᱢᱟ᱾ ᱟᱨ ᱱᱩᱠᱩᱣᱟᱜ ᱡᱟᱦᱟᱸ ᱮᱴᱠᱮᱴᱚᱬᱮ ᱦᱩᱭᱩᱜ ᱠᱟᱱᱟ, ᱥᱠᱩᱞ ᱦᱩᱭᱩᱜ ᱠᱟᱱᱟ, ᱢᱮᱰᱤᱠᱮᱞ ᱦᱩᱭᱩᱜ ᱠᱟᱱᱟ, ᱮᱜᱽᱨᱤᱠᱟᱞᱪᱟᱨ ᱨᱮᱭᱟᱜ ᱡᱟᱦᱟᱸ ᱚᱥᱩᱵᱤᱫᱷᱟ ᱦᱩᱭᱩᱜ ᱠᱟᱱᱟ, ᱠᱚᱢ ᱥᱮ ᱠᱚᱢ ᱱᱩᱠᱩᱣᱟᱜ ᱱᱤᱫᱟᱱ ᱦᱩᱭᱩᱜ ᱢᱟ᱾ ᱟᱹᱞᱤᱧᱟᱜ ᱫᱚ ᱱᱤᱭᱟᱹ ᱜᱮ ᱢᱮᱱᱟᱜᱼᱟ᱾ ᱮᱠᱟᱞ ᱟᱹᱰᱤ ᱱᱟᱯᱟᱭ, ᱟᱹᱰᱤ ᱱᱟᱯᱟᱭ ᱛᱮᱞᱟ᱾ ᱢᱮᱱ ᱜᱟᱱᱚᱜᱼᱟ, ᱱᱚᱣᱟ ᱨᱮ ᱡᱟᱸᱪ ᱴᱤᱢ ᱦᱩᱭᱩᱜ ᱞᱟᱹᱠᱛᱤ ᱠᱟᱱ ᱜᱮᱭᱟ᱾ ᱛᱮᱦᱮᱧ ᱡᱩᱫᱤ ᱢᱤᱫᱴᱮᱱ ᱵᱨᱤᱡᱽ ᱛᱮᱭᱟᱨᱚᱜ ᱠᱟᱱᱟ, ᱟᱫᱚ ᱚᱱᱟ ᱵᱨᱤᱡᱽ ᱛᱮᱭᱟᱨ ᱨᱮ ᱦᱚᱲ ᱠᱚᱣᱟᱜ ᱡᱟᱛᱮ ᱩᱛᱱᱟᱹᱣ ᱦᱩᱭᱩᱜᱼᱟ, ᱚᱱᱟ ᱩᱭᱦᱟᱹᱨ ᱞᱟᱹᱠᱛᱤ ᱠᱟᱱ ᱜᱮᱭᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱤᱧᱟᱹᱜ ᱯᱚᱠᱮᱴ ᱯᱮᱨᱮᱡ ᱮᱱᱟ ᱥᱮ ᱵᱟᱝ, ᱟᱢᱟᱜ ᱯᱚᱠᱮᱴ ᱯᱮᱨᱮᱡ ᱮᱱᱟ ᱥᱮ ᱵᱟᱝ, ᱱᱚᱣᱟ ᱪᱮᱛᱟᱱ ᱨᱮᱜᱮ ᱡᱟᱹᱥᱛᱤ ᱠᱟᱭᱛᱮ ᱧᱮᱞᱚᱜ ᱠᱟᱱᱟ᱾ ᱛᱮᱦᱮᱧ ᱵᱨᱤᱡᱽ ᱨᱮᱭᱟᱜ ᱡᱟᱦᱟᱸ ᱦᱟᱞᱚᱛ ᱢᱮᱱᱟᱜ ᱟᱠᱟᱫᱟ, ᱛᱮᱦᱮᱧ ᱡᱟᱦᱟᱸᱭᱟᱜ ᱜᱮ ᱚᱱᱟ ᱵᱨᱤᱡᱽ ᱨᱮᱭᱟᱜ ᱦᱟᱞᱚᱛ ᱠᱷᱟᱹᱛᱤᱨ ᱛᱮ ᱡᱟᱦᱟᱸᱭᱟᱜ ᱜᱮ ᱚᱸᱰᱮ ᱡᱤᱣᱤ ᱪᱟᱞᱟᱣ ᱫᱟᱲᱮᱭᱟᱜᱼᱟ᱾ ᱱᱚᱣᱟ ᱵᱨᱤᱡᱽ ᱠᱷᱟᱹᱛᱤᱨ ᱛᱮᱜᱮ ᱢᱮᱱ ᱜᱟᱱᱚᱜᱼᱟ, ᱛᱮᱦᱮᱧ ᱡᱟᱦᱟᱸ ᱵᱤᱠᱟᱥ ᱨᱮᱭᱟᱜ ᱠᱟᱛᱷᱟ ᱥᱚᱨᱠᱟᱨ ᱮ ᱞᱟᱹᱭ ᱞᱮᱜᱼᱟ, ᱛᱮᱦᱮᱧ ᱵᱤᱠᱟᱥ ᱫᱚ ᱵᱟᱝ, ᱚᱸᱰᱮ ᱱᱩᱱ ᱢᱟᱨᱟᱝ ᱫᱩᱨᱜᱷᱚᱴᱚᱱᱟ ᱦᱩᱭ ᱫᱟᱲᱮᱭᱟᱜᱼᱟ, ᱡᱟᱦᱟᱸ ᱨᱮ ᱦᱚᱲ ᱠᱚᱣᱟᱜ ᱡᱤᱣᱤ ᱪᱟᱞᱟᱣ ᱫᱟᱲᱮᱭᱟᱜᱼᱟ᱾ ᱛᱚ ᱱᱚᱣᱟ ᱨᱮᱱ ᱡᱤᱢᱢᱮᱫᱟᱨ ᱚᱠᱚᱭ ᱠᱟᱱᱟᱭ? ᱚᱠᱚᱭ ᱠᱟᱱᱟᱭ ᱱᱚᱣᱟ ᱨᱮᱱ ᱡᱤᱢᱢᱮᱫᱟᱨ? ᱢᱮᱱ ᱜᱟᱱᱚᱜᱼᱟ, ᱱᱚᱣᱟ ᱠᱚ ᱵᱟᱵᱚᱫ ᱛᱮᱦᱚᱸ ᱥᱟᱢᱤᱞᱟ ᱥᱟᱹᱦᱤᱡ ᱵᱚᱱ ᱵᱟᱲᱟᱭᱟ᱾ ᱛᱮᱦᱮᱧ ᱡᱩᱫᱤ ᱚᱱᱟ ᱠᱚ ᱴᱚᱴᱷᱟ ᱨᱮ ᱱᱚᱝᱠᱟᱱᱟᱜ ᱦᱟᱞᱚᱛ ᱧᱮᱞ ᱠᱟᱱᱟ, ᱱᱚᱝᱠᱟᱱᱟᱜ ᱦᱟᱞᱚᱛ, ᱛᱮᱦᱮᱧ ᱡᱩᱫᱤ ᱢᱤᱫᱴᱟᱝ ᱨᱳᱰ ᱵᱮᱱᱟᱜ ᱠᱟᱱᱟ, ᱡᱟᱦᱟᱸ ᱫᱚ ᱢᱤᱫ ᱥᱮᱨᱢᱟ ᱛᱟᱭᱚᱢ ᱜᱮ ᱚᱱᱟ ᱨᱳᱰ ᱵᱟᱹᱲᱤᱡᱚᱜ ᱠᱟᱱᱟ, ᱥᱮ ᱢᱤᱫᱴᱟᱝ ᱵᱨᱤᱡᱽ ᱛᱮᱭᱟᱨᱚᱜ ᱠᱟᱱᱟ, ᱡᱟᱦᱟᱸ ᱢᱤᱫ ᱥᱮᱨᱢᱟ ᱛᱟᱭᱚᱢ ᱜᱮ ᱫᱷᱟᱹᱥᱩᱲᱚᱜ ᱠᱟᱱᱟ ᱥᱮ ᱞᱟᱸᱫᱩᱲᱚᱜ ᱠᱟᱱᱟ, ᱛᱚ ᱱᱚᱣᱟ ᱠᱚ ᱵᱨᱤᱡᱽ ᱨᱟᱹᱯᱩᱫᱚᱜ ᱠᱟᱱᱟ ᱪᱮᱫᱟᱜ? ᱪᱮᱫ ᱞᱟᱹᱜᱤᱫ? ᱟᱨ ᱱᱚᱣᱟ ᱨᱮᱱ ᱡᱟᱦᱟᱸ ᱛᱤᱱᱟᱹᱜ ᱜᱮ ᱥᱮ ᱴᱷᱤᱠᱟᱹᱫᱟᱨ ᱥᱮ ᱡᱟᱦᱟᱸ ᱛᱤᱱᱟᱹᱜ ᱜᱮ ᱤᱧᱡᱤᱱᱤᱭᱟᱨ ᱛᱟᱦᱮᱱ ᱠᱟᱱᱟ ᱠᱚ, ᱩᱱᱠᱩ ᱞᱟᱹᱜᱤᱫ ᱛᱮ ᱪᱮᱫ ᱞᱮᱠᱟᱱᱟᱜ ᱠᱟᱹᱱᱩᱱᱤ ᱵᱮᱵᱚᱥᱛᱷᱟ ᱦᱟᱛᱟᱣ ᱦᱩᱭᱩᱜᱼᱟ, ᱱᱚᱣᱟ ᱠᱚ ᱵᱟᱵᱚᱫ ᱛᱮ ᱥᱟᱢᱞᱟ ᱥᱟᱹᱦᱤᱡ ᱛᱮ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ ᱡᱤᱞᱟᱹ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱵᱚᱱ ᱜᱟᱞᱢᱟᱨᱟᱜ ᱠᱟᱱᱟ ᱡᱟᱦᱟᱸ ᱫᱚ ᱜᱩᱢᱞᱟ ᱦᱚᱱᱚᱛ ᱨᱮᱭᱟᱜ ᱡᱟᱦᱟᱸ ᱵᱤᱥᱚᱱᱯᱩᱨ ᱯᱨᱚᱠᱷᱚᱸᱰ ᱨᱮ ᱡᱟᱦᱟᱸ ᱵᱨᱤᱡᱽ ᱢᱤᱫ ᱥᱮᱨᱢᱟ ᱛᱟᱭᱚᱢ ᱜᱮ ᱨᱟᱹᱞᱩ ᱞᱮᱱᱟ, ᱚᱱᱟ ᱵᱨᱤᱡᱽ ᱨᱮᱭᱟᱜ ᱜᱚᱱᱚᱝ ᱫᱚ ᱛᱟᱦᱮᱸ ᱠᱟᱱᱟ, ᱵᱮᱱᱟᱣ ᱠᱟᱱ ᱛᱟᱦᱮᱱᱟ 3 ᱠᱳᱴᱤ ᱴᱟᱠᱟ ᱛᱮ᱾ ᱢᱮᱱᱠᱷᱟᱱ ᱱᱚᱣᱟ ᱢᱤᱫ ᱥᱮᱨᱢᱟ ᱛᱮᱜᱮ ᱪᱤᱠᱟᱛᱮ ᱚᱱᱟ ᱵᱨᱤᱡᱽ ᱞᱟᱹᱸᱫᱩᱲ ᱮᱱᱟ, ᱪᱤᱠᱟᱛᱮ ᱫᱷᱟᱥᱠᱟᱣ ᱮᱱᱟ, ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱛᱮᱦᱮᱧ ᱚᱱᱟ ᱫᱷᱟᱥᱠᱟᱣ ᱮᱱ ᱠᱷᱟᱹᱛᱤᱨ ᱛᱮ ᱧᱮᱞᱚᱜ ᱠᱟᱱᱟ ᱡᱮ ᱚᱱᱟ ᱟᱹᱛᱩ ᱨᱮᱱ ᱦᱚᱲ ᱠᱚᱣᱟᱜ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱪᱮᱫ ᱠᱚ ᱢᱮᱱᱫᱟ ᱚᱱᱟ ᱟᱹᱛᱩ ᱨᱮᱱ ᱦᱚᱲ, ᱢᱤᱫ ᱜᱷᱟᱹᱲᱤᱡ ᱵᱚᱱ ᱟᱸᱡᱚᱢ ᱞᱮᱜᱮ᱾ प्रखंड हमिन के पड़ेला, हुआँ जाइला तो टेम्पू में आविल तो हियाँ से उतर के पार करीला, और अकेले भी पार करेले हमिन के बहुत डर लागेला। से ले दू चार आदमी हमिन मिल के पार करीला ई पुल के, अपन जान के जोखिम में डाइल के भी हमिन के ई पुल से पार करे के पड़त है। नेता लोग आता है, कहता है बनवा देंगे, लेकिन कहाँ बनाया अभी तक? हम महुआ टोली से डेली 10 किलोमीटर बिशुनपुर स्कूल जाते हैं, इसी पुल को पार करके जाते हैं बिशुनपुर स्कूल। हम महुआ टोली ᱮᱠᱟᱞ, ᱡᱟᱦᱟᱸ ᱵᱚᱱ ᱧᱮᱞ ᱠᱮᱜᱼᱟ ᱠᱚ 10 ᱠᱤᱞᱳᱢᱤᱴᱟᱨ ᱩᱱᱠᱩ ᱚᱱᱟ ᱛᱟᱲᱟᱢ ᱠᱟᱛᱮ ᱯᱟᱨᱚᱢ ᱠᱟᱛᱮ ᱡᱟᱦᱟᱸ ᱵᱚᱱ ᱧᱮᱞ ᱠᱟᱜ ᱠᱚᱣᱟ ᱥᱠᱩᱞ ᱠᱚ ᱪᱟᱞᱟᱜ ᱠᱟᱱᱟ᱾ ᱱᱚᱣᱟ ᱪᱮᱛᱟᱱ ᱨᱮ ᱥᱚᱨᱠᱟᱨᱟᱜ ᱵᱤᱠᱟᱥ ᱵᱟᱝ ᱚᱠᱟᱨᱮ, ᱟᱹᱰᱤᱜᱟᱱ ᱠᱩᱠᱞᱤ ᱨᱟᱠᱟᱵᱚᱜ ᱠᱟᱱᱟ᱾ ᱛᱮᱦᱮᱧ ᱢᱮᱱ ᱜᱟᱱᱚᱜᱼᱟ, ᱥᱚᱨᱠᱟᱨ ᱢᱟ ᱢᱮᱱᱮᱫ ᱠᱟᱱᱟ, ᱵᱷᱳᱴ ᱦᱟᱛᱟᱣ ᱠᱟᱛᱮ ᱥᱚᱨᱠᱟᱨ ᱢᱟ ᱢᱮᱱᱮᱫ ᱠᱟᱱ ᱜᱮᱭᱟ ᱡᱮ ᱱᱚᱣᱟ ᱴᱚᱴᱷᱟ ᱨᱮ ᱵᱤᱠᱟᱥ ᱦᱩᱭᱩᱜᱼᱟ, ᱢᱮᱱᱠᱷᱟᱱ ᱵᱤᱠᱟᱥ ᱨᱮᱭᱟᱜ ᱱᱚᱡᱚᱨ ᱥᱮ ᱵᱤᱠᱟᱥ ᱨᱮᱭᱟᱜ ᱡᱟᱦᱟᱸ ᱯᱚᱨᱤᱱᱟᱢ ᱡᱟᱦᱟᱸ ᱵᱚᱱ ᱧᱮᱞ ᱫᱟᱲᱮᱭᱟᱜ ᱠᱟᱱᱟ, ᱚᱱᱟ ᱥᱟᱢᱟᱝ ᱨᱮ ᱢᱮᱱᱟᱜ ᱟᱠᱟᱫᱟ᱾ ᱱᱚᱣᱟ ᱠᱚ ᱵᱟᱵᱚᱫ ᱛᱮ ᱥᱟᱢᱞᱟ ᱥᱮᱫ ᱛᱮ ᱜᱟᱞᱢᱟᱨᱟᱜ ᱠᱟᱱᱟ᱾ ᱤᱧ ᱥᱟᱶᱛᱮ ᱵᱟᱨᱭᱟ ᱢᱮᱱᱟᱜ ᱟᱠᱟᱫ ᱠᱤᱱᱟ, ᱥᱟᱶᱛᱟ ᱥᱩᱥᱟᱹᱨᱤᱭᱟᱹ ᱭᱩᱵᱨᱟᱡᱽ ᱜᱚᱢᱠᱮ ᱢᱮᱱᱟᱭ ᱠᱟᱫᱮᱭᱟ, ᱤᱧ ᱥᱟᱶᱛᱮ ᱢᱮᱱᱟᱭ ᱠᱟᱫᱮᱭᱟ ᱥᱟᱨᱫᱟ ᱵᱟᱥᱠᱮ ᱜᱚᱢᱠᱮ᱾ ᱟᱨ ᱵᱟᱱᱟᱨ ᱜᱚᱢᱠᱮ ᱜᱮ ᱫᱚᱦᱲᱟ ᱥᱟᱹᱜᱩᱱ ᱫᱟᱨᱟᱢ᱾ ᱢᱮᱱ ᱜᱟᱱᱚᱜᱼᱟ, ᱤᱧ ᱱᱤᱛᱚᱜ ᱭᱩᱵᱨᱟᱡᱽ ᱜᱚᱢᱠᱮ ᱴᱷᱮᱱ ᱪᱟᱞᱟᱜᱼᱟ᱾ ᱭᱩᱵᱨᱟᱡᱽ ᱜᱚᱢᱠᱮ, ᱱᱚᱣᱟ ᱠᱟᱹᱭ ᱢᱟ ᱦᱩᱭ ᱠᱟᱱᱟ, ᱟᱫᱚ ᱢᱮᱱ ᱜᱟᱱᱚᱜᱼᱟ, ᱱᱚᱝᱠᱟᱱ ᱴᱚᱴᱷᱟ ᱟᱨᱦᱚᱸ ᱟᱹᱰᱤ ᱜᱟᱱ ᱢᱮᱱᱟᱜ ᱟᱠᱟᱫᱟ, ᱡᱟᱦᱟᱸ ᱫᱚ ᱱᱚᱣᱟ ᱠᱚ ᱪᱷᱮᱛᱨᱚ ᱞᱟᱹᱜᱤᱫ ᱛᱮ ᱟᱹᱰᱤ ᱜᱟᱱ ᱵᱤᱠᱟᱥ ᱨᱮᱭᱟᱜ ᱠᱟᱹᱢᱤ ᱦᱤᱡᱩᱜ ᱠᱟᱱᱟ, ᱟᱹᱰᱤ ᱜᱟᱱ ᱯᱨᱚᱡᱮᱠᱴ ᱦᱤᱡᱩᱜ ᱠᱟᱱᱟ, ᱢᱮᱱᱠᱷᱟᱱ ᱧᱮᱞᱚᱜ ᱠᱟᱱᱟ ᱡᱮ ᱚᱱᱟ ᱦᱟᱹᱴᱤᱧ ᱛᱮᱜᱮ ᱚᱱᱟ ᱯᱨᱚᱡᱮᱠᱴ ᱱᱟᱯᱟᱭ ᱥᱟᱺᱦᱤᱡ ᱛᱮ ᱵᱟᱝ ᱦᱩᱭᱩᱜ ᱠᱟᱱᱟ᱾ ᱛᱮᱦᱮᱧ ᱧᱮᱞᱚᱜ ᱠᱟᱱᱟ ᱡᱮ ᱱᱚᱣᱟ ᱨᱮ ᱴᱷᱤᱠᱟᱹᱫᱟᱨ ᱦᱩᱭᱩᱜ ᱟᱨ ᱵᱟᱝ ᱱᱚᱣᱟ ᱨᱮ ᱦᱩᱭᱩᱜ ᱤᱧᱡᱤᱱᱤᱭᱟᱨ ᱦᱩᱭᱩᱜ, ᱩᱱᱠᱩᱣᱟᱜ ᱯᱚᱠᱮᱴ ᱜᱮ ᱯᱮᱨᱮᱡᱚᱜ ᱠᱟᱱᱟ, ᱢᱮᱱᱠᱷᱟᱱ ᱠᱟᱹᱢᱤ ᱱᱟᱯᱟᱭ ᱵᱟᱝ ᱦᱩᱭᱩᱜ ᱠᱟᱱᱟ᱾ ᱟᱫᱚ ᱩᱱᱠᱩ ᱠᱚ ᱞᱟᱹᱜᱤᱫ ᱛᱮ ᱥᱮ ᱩᱱᱠᱩ ᱥᱟᱶ ᱪᱮᱫ ᱞᱮᱠᱟᱱᱟᱜ ᱵᱚᱱᱫᱮᱡ ᱦᱟᱛᱟᱣ ᱞᱟᱹᱠᱛᱤ ᱠᱟᱱᱟ, ᱡᱟᱛᱮ ᱚᱱᱟ ᱠᱚ ᱴᱚᱴᱷᱟ ᱨᱮ ᱱᱟᱯᱟᱭ ᱥᱟᱺᱦᱤᱡ ᱛᱮ ᱠᱟᱹᱢᱤ ᱦᱩᱭᱩᱜᱼᱟ ᱟᱨ ᱫᱟᱨᱟᱭ ᱠᱟᱱ ᱫᱤᱱ ᱨᱮ ᱱᱚᱝᱠᱟᱱ ᱮᱴᱠᱮᱴᱚᱬᱮ ᱟᱞᱚ ᱥᱚᱫᱚᱨᱚᱜ ᱢᱟ? ᱜᱚᱢᱠᱮ᱾ ᱦᱚᱸ᱾ ᱚᱱᱟ ᱠᱩᱠᱞᱤ ᱵᱤᱱ ᱫᱚᱦᱚ ᱠᱮᱫᱟ ᱡᱮ ᱪᱮᱫ ᱞᱮᱠᱟᱛᱮ ᱚᱱᱟ ᱫᱚ ᱥᱚᱞᱦᱮᱜᱼᱟ? ᱮᱠᱟᱞ᱾ ᱠᱟᱛᱷᱟ ᱫᱚ ᱱᱚᱣᱟ ᱠᱟᱱᱟ ᱡᱮ ᱡᱟᱦᱟᱸ ᱛᱤᱱᱟᱹᱜ ᱜᱮ ᱟᱵᱚ ᱮᱨᱤᱭᱟ ᱨᱮ ᱠᱟᱹᱢᱤ ᱦᱩᱭᱩᱜ ᱠᱟᱱᱟ, ᱧᱮᱞᱮᱫᱼᱟ ᱵᱚᱱ ᱡᱮ ᱢᱮᱠᱥᱤᱢᱟᱢ करप्शन का भेंट चढ़ जाता है, ᱮᱠᱟᱞ᱾ भ्रष्टाचार का भेंट चढ़ जाता है᱾ ᱱᱚᱣᱟ ᱨᱮ ᱪᱮᱫ ᱩᱯᱟᱭ ᱦᱩᱭ ᱫᱟᱲᱮᱭᱟᱜᱼᱟ? ᱡᱚᱛᱚ ᱠᱷᱚᱱᱟᱜ ᱢᱟᱨᱟᱝ ᱱᱚᱣᱟ ᱞᱟᱹᱜᱤᱫ ᱫᱳᱥᱤ ᱫᱚ ᱯᱩᱨᱟᱹᱯᱩᱨᱤ ᱥᱚᱨᱠᱟᱨ ᱜᱮ ᱠᱟᱱᱟᱭ᱾ ᱪᱤᱠᱟᱹᱛᱮ ᱥᱚᱨᱠᱟᱨᱟᱜ ᱱᱚᱡᱚᱨ ᱨᱮᱫᱚ ᱡᱚᱛᱚ ᱡᱤᱱᱤᱥ ᱜᱮ ᱢᱮᱱᱟᱜᱼᱟ᱾ ᱥᱚᱨᱠᱟᱨ ᱡᱩᱫᱤ ᱪᱮᱥᱴᱟᱭᱟᱭ ᱱᱚᱣᱟ ᱟᱞᱚ ᱦᱩᱭᱩᱜ ᱢᱟ, ᱱᱚᱝᱠᱟ ᱩᱱᱤ ᱨᱚᱠᱟᱣ ᱫᱟᱲᱮᱭᱟᱜᱼᱟᱭ᱾ ᱮᱱᱠᱷᱟᱱ ᱥᱚᱨᱠᱟᱨᱟᱜ ᱤᱪᱪᱷᱟ ᱥᱚᱠᱛᱤ ᱛᱟᱦᱮᱸ ᱫᱚᱨᱠᱟᱨᱚᱜ ᱠᱟᱱᱟ᱾ ᱡᱟᱵ ᱛᱟᱠ ᱤᱪᱪᱷᱟ ᱥᱚᱠᱛᱤ ᱵᱟᱭ ᱛᱟᱦᱮᱱᱟ, ᱛᱚᱛᱚ ᱯᱚᱨᱡᱚᱱᱛᱚ ᱡᱟᱦᱟᱱᱟᱜ ᱠᱟᱹᱢᱤ ᱫᱚ ᱵᱟᱭ ᱦᱩᱭᱩᱜᱼᱟ᱾ ᱚᱱᱟ ᱥᱟᱶᱛᱮ ᱟᱵᱚ ᱯᱟᱵᱽᱞᱤᱠ ᱦᱚᱸ ᱢᱤᱫᱴᱤᱡ ᱡᱤᱢᱢᱮᱫᱟᱨᱤ ᱵᱮᱱᱟᱜ ᱠᱟᱱᱟ᱾ ᱯᱟᱵᱽᱞᱤᱠᱟᱜ ᱡᱤᱢᱢᱮᱫᱟᱨᱤ ᱫᱚ ᱱᱚᱣᱟ ᱵᱮᱱᱟᱜ ᱠᱟᱱᱟ, ᱡᱟᱦᱟᱸ ᱜᱮ ᱠᱟᱹᱢᱤ ᱦᱩᱭᱩᱜ ᱠᱟᱱᱟ, ᱜᱩᱱᱵᱚᱛᱛᱟ ᱯᱩᱨᱵᱚᱠ ᱠᱟᱹᱢᱤ ᱦᱩᱭᱩᱜ ᱠᱟᱱᱟ, ᱵᱟᱝ ᱦᱩᱭᱩᱜ ᱠᱟᱱᱟ ᱪᱮ ᱵᱟᱝ ᱠᱟᱱᱟ, ᱪᱷᱳᱴᱟ ᱥᱮ ᱞᱮᱠᱮ ᱵᱟᱲᱟ ᱛᱟᱠ, ᱡᱩᱫᱤ ᱜᱩᱱᱵᱚᱛᱛᱟ ᱯᱩᱨᱵᱚᱠ ᱠᱟᱹᱢᱤ ᱵᱟᱝ ᱦᱩᱭᱩᱜ ᱠᱟᱱᱟ, ᱮᱱᱠᱷᱟᱱ ᱚᱱᱟ ᱫᱚ ᱯᱨᱚᱴᱮᱥᱴ ᱦᱚᱸ ᱞᱟᱹᱠᱛᱤ ᱠᱟᱱ ᱜᱮᱭᱟ, ᱛᱟᱠᱤ ᱡᱟᱦᱟᱱᱟᱜ ᱜᱷᱚᱴᱟᱞᱟ ᱟᱞᱚ ᱦᱩᱭᱩᱜ ᱢᱟ᱾ ᱟᱨ ᱡᱟᱦᱟᱸᱭ ᱜᱮ ᱱᱚᱝᱠᱟ ᱜᱷᱚᱴᱟᱞᱟ ᱵᱟᱡᱽ, ᱩᱱᱠᱩ ᱫᱚ ᱢᱩᱠ ᱠᱚᱢᱟ ᱟᱨ ᱩᱱᱠᱩ ᱫᱚ ᱞᱟᱭᱤᱴ ᱨᱮ ᱟᱹᱜᱩ ᱠᱚᱢᱟ, ᱵᱟ ᱱᱩᱠᱩ ᱠᱚ ᱠᱚᱨᱟᱯᱥᱚᱱᱮᱫᱼᱟ᱾ ᱛᱚ ᱱᱚᱜᱼᱚ ᱱᱚᱣᱟ ᱠᱚᱜᱮ ᱠᱤᱪᱷᱩ ᱜᱟᱱ ᱟᱵᱚ ᱠᱚᱨᱟᱣ ᱦᱩᱭᱩᱜᱼᱟ, ᱡᱟᱦᱟᱸᱛᱮ ᱱᱚᱜᱼᱚ ᱱᱚᱝᱠᱟᱱᱟᱜ ᱢᱤᱫᱴᱤᱡ ᱜᱷᱚᱴᱚᱱᱟ ᱦᱩᱭᱩᱜ ᱠᱟᱱᱟ, ᱚᱱᱟ ᱟᱞᱚ ᱦᱩᱭᱩᱜ ᱢᱟ᱾ ᱟᱨ ᱠᱚᱨᱟᱯᱥᱚᱱ ᱠᱟ ᱡᱚ ᱵᱷᱮᱴ ᱪᱟᱞ ᱨᱟᱦᱟ ᱦᱟᱭ, ᱚᱱᱟ ᱠᱚ ᱡᱮᱢᱚᱱ ᱵᱚᱱᱫᱚᱜ ᱢᱟ᱾ ᱟᱨ ᱥᱚᱨᱠᱟᱨ ᱴᱷᱮᱱ ᱱᱤᱭᱟᱹᱜᱤᱧ ᱢᱮᱱᱟ, ᱱᱤᱛᱚᱜ ᱱᱟᱣᱟ ᱥᱚᱨᱠᱟᱨ, ᱦᱮᱢᱚᱱᱛ ᱥᱚᱨᱠᱟᱨ, ᱱᱤᱭᱟᱹᱜᱤᱧ ᱢᱮᱱᱟ ᱡᱮ ᱡᱟᱦᱟᱸ ᱜᱮ ᱱᱚᱜᱼᱚ ᱱᱚᱝᱠᱟ ᱜᱷᱚᱴᱚᱱᱟ ᱦᱩᱭ ᱟᱠᱟᱱᱟ, ᱯᱩᱨᱟᱹ ᱡᱟᱸᱪ ᱦᱚᱪᱚ ᱢᱟ, ᱟᱨ ᱡᱟᱦᱟᱸᱭ ᱠᱚᱜᱮ ᱫᱳᱥᱤ ᱢᱮᱱᱟᱜ ᱠᱚᱣᱟ, ᱩᱱᱠᱩ ᱠᱟᱹᱲᱤ ᱥᱮ ᱠᱟᱹᱲᱤ ᱥᱟᱡᱟ ᱫᱤᱞᱟᱭᱟ ᱡᱟᱭ᱾ ᱚᱱᱟ ᱥᱟᱶᱛᱮ ᱯᱟᱵᱽᱞᱤᱠ ᱠᱷᱚᱱᱟᱜ ᱦᱚᱸ ᱢᱤᱫᱴᱤᱡ ᱯᱷᱤᱰᱵᱮᱠ ᱦᱟᱛᱟᱣ ᱢᱟ ᱡᱮ ᱚᱠᱟᱨᱮ ᱯᱨᱚᱡᱮᱠᱴ ᱵᱮᱱᱟᱜᱼᱟ᱾ ᱟᱨ ᱟᱹᱰᱤᱜᱟᱱ ᱡᱟᱭᱜᱟ ᱱᱚᱝᱠᱟ ᱦᱩᱭᱩᱜᱼᱟ ᱡᱮ ᱡᱟᱦᱟᱸ ᱨᱮ ᱟᱦᱟᱨ ᱫᱚᱨᱠᱟᱨ, ᱚᱸᱰᱮ ᱫᱚ ᱟᱦᱟᱨ ᱫᱚ ᱵᱟᱭ ᱵᱮᱱᱟᱜᱼᱟ, ᱡᱟᱦᱟᱸ ᱵᱟᱝ ᱟᱦᱟᱨ ᱫᱚᱨᱠᱟᱨ, ᱚᱸᱰᱮ ᱵᱮᱱᱟᱜᱼᱟ᱾ ᱟᱨ ᱧᱮᱞᱟ ᱵᱟᱝᱟ ᱫᱟᱜ ᱵᱟᱭ ᱦᱩᱭᱩᱜ ᱠᱟᱱᱟ, ᱟᱨ ᱵᱷᱟᱛᱟᱣ ᱢᱟ᱾ ᱱᱚᱜᱼᱚ ᱱᱚᱝᱠᱟ ᱠᱟᱛᱮ ᱴᱟᱠᱟ, ᱢᱟᱱᱮ ᱟᱦᱟᱨ ᱞᱟ ᱞᱟᱹᱜᱤᱫ ᱦᱚᱸ ᱴᱟᱠᱟ ᱵᱚᱨᱵᱟᱫ ᱮᱱᱟ ᱟᱨ ᱟᱦᱟᱨ ᱵᱷᱟᱛᱟᱣ ᱞᱟᱹᱜᱤᱫ ᱦᱚᱸ ᱴᱟᱠᱟ ᱵᱚᱨᱵᱟᱫ ᱮᱱᱟ, ᱢᱟᱱᱮ ᱟᱦᱟᱨ ᱫᱚ ᱢᱩᱪᱟᱹᱫ ᱮᱱᱟ᱾ ᱱᱚᱜᱼᱚ ᱱᱚᱝᱠᱟ ᱦᱚᱸ ᱧᱮᱞᱚᱜᱚᱜ ᱠᱟᱱᱟ᱾ ᱛᱚ ᱱᱚᱜᱼᱚ ᱱᱚᱣᱟ ᱠᱚ ᱨᱚᱠᱟᱣ ᱞᱟᱹᱜᱤᱫ ᱟᱵᱚ ᱯᱟᱵᱽᱞᱤᱠ ᱠᱚᱦᱚᱸ ᱡᱟᱜᱽᱨᱤᱛᱚ ᱞᱟᱹᱠᱛᱤ ᱠᱟᱱᱟ᱾ ᱟᱨ ᱠᱟᱛᱷᱟ ᱫᱚ ᱱᱤᱛᱚᱜ ᱱᱚᱝᱠᱟ ᱠᱟᱱᱟ ᱡᱮ ᱟᱵᱚ ᱦᱚᱸ ᱛᱤᱱᱟᱹᱜ ᱠᱚ ᱡᱟᱜᱽᱨᱤᱛᱟ, ᱯᱟᱵᱽᱞᱤᱠ ᱢᱟ ᱩᱱᱟᱹᱜ ᱯᱟᱲᱦᱟᱣ ᱞᱮᱠᱷᱟ ᱦᱚᱸ ᱵᱟᱝ ᱠᱟᱱᱟ, ᱚᱠᱚᱭ ᱫᱚ ᱡᱮᱛᱮ ᱫᱚ ᱡᱮ ᱯᱟᱵᱽᱞᱤᱠ ᱜᱮ ᱠᱟᱱᱟ ᱠᱚ, ᱚᱱᱟ ᱠᱷᱟᱹᱛᱤᱨ ᱫᱚ ᱵᱟᱝ ᱠᱟᱱᱟ, ᱚᱱᱟ ᱫᱚ ᱥᱟᱹᱨᱤ ᱡᱤᱱᱤᱥ ᱫᱚ ᱵᱟᱝ ᱠᱟᱱᱟ᱾ ᱥᱟᱹᱨᱤ ᱡᱤᱱᱤᱥ ᱫᱚ ᱟᱵᱚᱨᱮᱱ ᱮᱰᱢᱤᱱᱤᱥᱴᱨᱮᱥᱚᱱ ᱠᱚ ᱱᱚᱣᱟ ᱞᱟᱹᱜᱤᱫ ᱫᱳᱥᱤ ᱠᱟᱱᱟ ᱠᱚ, ᱟᱵᱚ ᱥᱚᱨᱠᱟᱨ ᱨᱮ ᱡᱟᱦᱟᱸ ᱢᱮᱱᱟᱜ ᱠᱚᱣᱟ ᱩᱱᱠᱩ ᱠᱚ ᱫᱳᱥᱤ ᱠᱟᱱᱟ ᱠᱚ᱾ ᱯᱟᱵᱽᱞᱤᱠ ᱡᱩᱫᱤ ᱡᱟᱦᱟᱱᱟᱜ ᱮᱢ ᱯᱨᱚᱴᱮᱥᱴᱟᱢ, ᱦᱮᱸ ᱪᱮ, ᱩᱱ ᱞᱳᱜ ᱠᱚ ᱜᱳᱞᱤ ᱢᱟᱨ ᱫᱤᱭᱟ ᱡᱟᱛᱟ ᱦᱟᱭ, ᱭᱟ ᱩᱱᱠᱩ ᱩᱯᱚᱨ ᱨᱮ ᱠᱮᱥ ᱦᱩᱭᱩᱜ ᱠᱟᱱᱟ, ᱮᱱᱠᱷᱟᱱ ᱯᱟᱵᱽᱞᱤᱠ ᱠᱚ ᱵᱚᱛᱚᱨ ᱟᱠᱟᱱᱟ᱾ ᱟᱞᱮ ᱡᱩᱫᱤ ᱞᱮ ᱯᱨᱚᱴᱮᱥᱴᱟ ᱡᱟᱦᱟᱸ ᱥᱚᱨᱠᱟᱨᱤ ᱠᱟᱹᱢᱤ ᱨᱮ, ᱮᱱᱠᱷᱟᱱ ᱪᱮᱫ ᱠᱚ ᱢᱮᱱᱟ, ᱥᱚᱨᱠᱟᱨᱤ 124A ᱠᱮ ᱛᱚᱦᱚᱛ ᱠᱮᱥ ᱠᱚᱨᱟ ᱫᱮᱭᱟ ᱠᱚ ᱠᱟᱱᱟ᱾ ᱠᱭᱟ ᱦᱟᱭ ᱵᱷᱟᱭ, ᱥᱚᱨᱠᱟᱨᱤ ᱠᱟᱢ ᱢᱮ ᱵᱟᱫᱷᱟ᱾ ᱛᱚ ᱱᱚᱜᱼᱚ ᱱᱚᱝᱠᱟ ᱟᱹᱰᱤ ᱜᱟᱱ ᱠᱮᱥ ᱦᱩᱭᱩᱜ ᱠᱟᱱᱟ᱾ ᱮᱱᱠᱷᱟᱱ ᱯᱟᱵᱽᱞᱤᱠ ᱠᱚᱦᱚᱸ ᱵᱚᱛᱚᱨ ᱪᱟᱵᱟ ᱟᱠᱟᱱᱟ ᱠᱚ᱾ ᱠᱚᱨᱟᱯᱥᱚᱱ ᱴᱷᱤᱠ ᱦᱮ ᱵᱷᱟᱭ, ᱟᱸᱠᱷ ᱦᱟᱢ ᱞᱳᱜ ᱢᱩᱸᱫ ᱞᱮᱛᱮ ᱦᱮᱸ᱾ ᱡᱟᱦᱟᱸ ᱛᱤᱱᱟᱹᱜ ᱠᱚᱨᱟᱯᱥᱚᱱ ᱯᱨᱚᱴᱮᱥᱴ ᱨᱮ ᱢᱤᱫᱴᱤᱡ ᱡᱟᱦᱟᱸ ᱫᱟᱲᱮ ᱥᱮ ᱡᱟᱦᱟᱸ ᱢᱤᱫᱴᱤᱡ ᱦᱤᱢᱢᱚᱛ ᱯᱟᱵᱽᱞᱤᱠ ᱠᱚᱦᱚᱸ ᱠᱚ ᱟᱫ ᱟᱠᱟᱜᱼᱟ᱾ ᱚᱱᱠᱟ ᱟᱹᱰᱤ ᱜᱟᱱ ᱜᱷᱚᱴᱚᱱᱟ ᱦᱩᱭ ᱟᱠᱟᱱᱟ᱾ ᱛᱚ ᱱᱚᱣᱟ ᱢᱮᱱᱛᱮ ᱤᱧ ᱫᱚ ᱱᱚᱣᱟᱧ ᱢᱮᱱᱟ, ᱥᱚᱨᱠᱟᱨ ᱡᱟᱦᱟᱸ ᱱᱤᱛᱚᱜ ᱦᱮᱡ ᱟᱠᱟᱱᱟᱭ, ᱱᱩᱭ ᱥᱚᱨᱠᱟᱨ ᱴᱷᱮᱱ ᱤᱧᱟᱹᱜ ᱟᱯᱤᱞ ᱠᱟᱱᱟ ᱡᱮ ᱱᱚᱜᱼᱚ ᱱᱚᱝᱠᱟ ᱫᱚ ᱟᱞᱚ ᱦᱩᱭᱩᱜ ᱢᱟ᱾ ᱟᱨ ᱯᱟᱵᱽᱞᱤᱠ ᱡᱟᱦᱟᱸᱭ ᱠᱚ ᱯᱨᱚᱴᱮᱥᱴ ᱮᱫᱟ ᱠᱚ, ᱩᱱᱠᱩ ᱩᱯᱚᱨ ᱴᱚᱨᱪᱟᱨ ᱟᱞᱚ ᱦᱩᱭᱩᱜ ᱢᱟ᱾ ᱯᱟᱵᱽᱞᱤᱠ ᱩᱯᱚᱨ ᱡᱩᱫᱤ ᱴᱚᱨᱪᱟᱨ ᱦᱩᱭᱩᱜᱚᱜᱼᱟ, ᱮᱸᱰᱮᱠᱷᱟᱱ ᱡᱟᱦᱟᱸ ᱜᱮ ᱥᱟᱹᱦᱤ ᱠᱟᱹᱢᱤ ᱦᱩᱭᱩᱜ ᱠᱟᱱᱟ, ᱚᱱᱟ ᱥᱟᱹᱦᱤ ᱠᱟᱹᱢᱤ ᱫᱚ ᱵᱟᱭ ᱦᱩᱭᱩᱜᱼᱟ᱾ ᱯᱟᱵᱽᱞᱤᱠ ᱮᱢ ᱴᱚᱨᱪᱟᱨ ᱠᱟᱱ ᱢᱟᱱᱮ ᱥᱟᱹᱦᱤ ᱠᱟᱹᱢᱤ ᱠᱚ ᱯᱨᱚᱴᱮᱠᱴ, ᱛᱚᱵᱮ ᱛᱚᱢ ᱴᱚᱨᱪᱟᱨᱮ ᱠᱟᱱᱟ᱾ That means ᱟᱯ ᱠᱚᱨᱟᱯᱥᱚᱱ ᱠᱚ ᱵᱟᱲᱦᱟᱣᱟ ᱫᱮ ᱨᱮᱦᱮ᱾ ᱯᱟᱵᱽᱞᱤᱠ ᱪᱮᱫᱟᱜ ᱮᱢ ᱴᱚᱨᱪᱟᱨᱮᱭᱟ? ᱯᱟᱵᱽᱞᱤᱠ ᱡᱟᱦᱟᱸ ᱠᱟᱛᱷᱟᱭ ᱢᱮᱱᱟ, ᱚᱱᱟ ᱟᱸᱡᱚᱢ ᱢᱮ᱾ ᱯᱟᱵᱽᱞᱤᱠ ᱫᱚ ᱥᱟᱹᱦᱤ ᱠᱚ ᱢᱮᱱᱟ, ᱮᱱᱠᱷᱟᱱ ᱚᱱᱟ ᱥᱟᱹᱦᱤ ᱟᱸᱡᱚᱢ ᱢᱮ᱾ ᱤᱱᱟᱹᱠᱷᱟᱱ ᱜᱮ ᱟᱵᱚᱣᱟᱜ ᱱᱚᱣᱟ ᱫᱤᱥᱚᱢ ᱠᱷᱚᱱᱟᱜ ᱥᱮ ᱟᱵᱚᱣᱟᱜ ᱫᱮᱥ ᱠᱷᱚᱱᱟᱜ ᱥᱮ ᱟᱵᱚᱣᱟᱜ ᱱᱚᱣᱟ ᱡᱷᱟᱲᱠᱷᱚᱸᱰ ᱯᱚᱱᱚᱛ ᱠᱷᱚᱱᱟᱜ ᱫᱚ ᱠᱚᱨᱟᱯᱥᱚᱱ ᱫᱚ ᱪᱟᱵᱟᱜᱼᱟ᱾ ᱟᱹᱞᱤᱧᱟᱜ ᱱᱚᱣᱟ ᱤᱥᱩ ᱤᱫᱤ ᱠᱟᱛᱮ ᱱᱤᱱᱟᱹᱜ ᱜᱮ ᱟᱹᱞᱤᱧᱟᱜ ᱢᱮᱱ ᱢᱮᱱᱟᱜ ᱠᱟᱱᱟ᱾ ᱮᱠᱟᱞ ᱟᱹᱰᱤ ᱱᱟᱯᱟᱭ, ᱟᱹᱰᱤ ᱱᱟᱯᱟᱭ ᱡᱩᱵᱽᱨᱟᱡᱽ ᱴᱩᱰᱩ ᱜᱚᱢᱠᱮ ᱡᱟᱦᱟᱸ ᱞᱮᱠᱟ ᱞᱟᱹᱭ ᱠᱮᱜᱼᱟᱭ, ᱮᱠᱟᱞ ᱜᱮ ᱱᱚᱝᱠᱟᱱ ᱦᱩᱭᱩᱜ ᱞᱟᱹᱠᱛᱤ ᱠᱟᱱ ᱜᱮᱭᱟ᱾ ᱛᱮᱦᱮᱧ ᱡᱩᱫᱤ ᱠᱚᱨᱟᱯᱥᱚᱱ ᱨᱮᱭᱟᱜ ᱡᱩᱫᱤ ᱠᱟᱛᱷᱟ ᱥᱟᱢᱟᱝ ᱨᱮ ᱥᱚᱫᱚᱨᱚᱜ ᱠᱟᱱᱟ, ᱛᱚ ᱠᱚᱨᱟᱯᱥᱚᱱ ᱪᱮᱠᱟ ᱢᱩᱪᱟᱹᱫᱚᱜᱼᱟ, ᱱᱚᱣᱟ ᱨᱮ ᱪᱮᱛᱟᱱ ᱨᱮᱦᱚᱸ ᱮᱠᱟᱞ ᱜᱟᱞᱚᱪ ᱦᱩᱭᱩᱜ ᱞᱟᱹᱠᱛᱤ ᱠᱟᱱ ᱜᱮᱭᱟ᱾ ᱪᱮᱫᱟᱜ ᱥᱮ ᱢᱮᱱ ᱜᱟᱱᱚᱜᱼᱟ, ᱛᱮᱦᱮᱧ ᱡᱩᱫᱤ ᱢᱤᱫᱴᱟᱝ ᱴᱚᱴᱷᱟ ᱨᱮ, ᱡᱩᱫᱤ ᱢᱤᱫᱴᱟᱝ ᱟᱹᱛᱩ ᱴᱚᱴᱷᱟ ᱨᱮ ᱟᱨ ᱵᱟᱝ ᱚᱱᱟ ᱠᱚ ᱴᱚᱴᱷᱟ ᱨᱮ ᱡᱩᱫᱤ ᱨᱳᱰ ᱵᱮᱱᱟᱜ ᱠᱟᱱᱟ ᱥᱮ ᱢᱤᱫᱴᱟᱝ ᱵᱨᱤᱡᱽ ᱵᱮᱱᱟᱜ ᱠᱟᱱᱟ, ᱛᱚ ᱮᱸᱰᱮᱠᱷᱟᱱ ᱚᱸᱰᱮ ᱨᱮᱱ ᱦᱚᱲ ᱠᱚ ᱱᱚᱣᱟ ᱵᱟᱲᱟᱭ ᱞᱟᱹᱠᱛᱤ ᱠᱟᱱᱟ ᱡᱮ ᱱᱚᱣᱟ ᱛᱤᱱᱟᱹᱜ ᱠᱳᱴᱤ ᱴᱟᱠᱟ ᱨᱮ ᱵᱨᱤᱡᱽ ᱠᱟᱱᱟ, ᱱᱚᱣᱟ ᱛᱤᱱᱟᱹᱜ ᱵᱷᱟᱜᱽ ᱨᱮ ᱱᱚᱰᱮ ᱢᱚᱥᱞᱟ ᱞᱟᱜᱟᱜ ᱠᱟᱱᱟ ᱥᱮ ᱛᱤᱱᱟᱹᱜ ᱜᱟᱱ ᱱᱚᱣᱟ ᱵᱟᱲᱟᱭ᱾ ᱚᱱᱟ ᱞᱟᱹᱜᱤᱫ ᱛᱮ ᱢᱮᱱ ᱜᱟᱱᱚᱜᱼᱟ, ᱮᱣᱟᱨᱱᱮᱥ ᱮᱠᱟᱞ ᱦᱩᱭᱩᱜ ᱞᱟᱹᱠᱛᱤ ᱠᱟᱱᱟ᱾ ᱡᱟᱜᱽᱨᱩᱠ, ᱟᱢ ᱡᱟᱦᱟᱸ ᱛᱤᱱᱟᱹᱜ ᱦᱟᱹᱵᱤᱡ ᱛᱮ ᱵᱟᱢ ᱡᱟᱜᱽᱨᱩᱠᱚᱜᱼᱟ, ᱱᱚᱝᱠᱟ ᱜᱮ ᱫᱟᱨᱟᱭ ᱠᱟᱱ ᱫᱤᱱ ᱨᱮ ᱟᱢᱮᱢ ᱮᱲᱮ ᱦᱚᱪᱚᱜᱼᱟ᱾ ᱟᱨ ᱮᱸᱰᱮᱠᱷᱟᱱ ᱟᱞᱚᱢ ᱮᱲᱮ ᱦᱚᱪᱚᱜᱼᱟ, ᱚᱱᱟ ᱞᱟᱹᱜᱤᱫ ᱛᱮ ᱟᱢ ᱢᱟᱲᱟᱝ ᱨᱮᱜᱮ ᱱᱚᱣᱟ ᱥᱚᱱᱛᱚᱨᱚᱜ ᱢᱮ ᱡᱮ ᱱᱚᱣᱟ ᱯᱨᱚᱡᱮᱠᱴ ᱡᱟᱦᱟᱸ ᱵᱮᱱᱟᱜ ᱠᱟᱱᱟ, ᱱᱚᱣᱟ ᱯᱨᱚᱡᱮᱠᱴ ᱛᱤᱱᱟᱹᱜ ᱫᱤᱱ ᱴᱤᱠᱟᱹᱣ ᱛᱟᱦᱮᱱᱟ, ᱚᱱᱟ ᱫᱚ ᱟᱢᱟᱜ ᱢᱮᱫ ᱥᱟᱢᱟᱝ ᱨᱮᱜᱮ ᱛᱮᱭᱟᱨᱚᱜ ᱠᱟᱱᱟ᱾ ᱛᱮᱦᱮᱧᱟᱜ ᱱᱚᱣᱟ ᱫᱚᱨᱵᱟᱨ ᱜᱟᱞᱚᱪ ᱟᱠᱷᱲᱟ ᱨᱮ ᱥᱮᱴᱮᱨᱚᱜ ᱞᱟᱹᱜᱤᱫ ᱛᱮ ᱥᱟᱨᱫᱟ ᱵᱟᱥᱠᱮ ᱜᱚᱢᱠᱮ ᱥᱟᱶᱛᱮ ᱡᱩᱵᱽᱨᱟᱡᱽ ᱴᱩᱰᱩ ᱜᱚᱢᱠᱮ ᱟᱹᱰᱤ ᱟᱹᱰᱤ ᱥᱟᱨᱦᱟᱣ, ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ᱾ ᱡᱚᱦᱟᱨ ᱜᱚᱢᱠᱮ᱾ ᱡᱚᱦᱟᱨ᱾ ᱟᱸᱡᱚᱢ ᱠᱮᱜᱼᱟ ᱵᱚᱱ, ᱡᱟᱦᱟᱸ ᱞᱮᱠᱟ ᱵᱟᱱᱟᱨ ᱜᱚᱢᱠᱮ ᱡᱟᱦᱟᱸ ᱠᱤᱱ ᱞᱟᱹᱭ ᱠᱮᱜᱼᱟ ᱠᱤᱱ, ᱢᱮᱱ ᱜᱟᱱᱚᱜᱼᱟ, ᱱᱚᱣᱟ ᱡᱟᱦᱟᱸ ᱠᱚᱨᱟᱯᱥᱚᱱ ᱦᱩᱭᱩᱜ ᱠᱟᱱᱟ, ᱱᱚᱣᱟ ᱠᱚᱨᱟᱯᱥᱚᱱ ᱨᱮᱭᱟᱜ ᱥᱚᱵ ᱠᱷᱚᱱ ᱢᱟᱨᱟᱝ ᱡᱩᱫᱤ ᱢᱮᱱ ᱜᱟᱱᱚᱜᱼᱟ, ᱱᱚᱣᱟ ᱨᱮᱭᱟᱜ ᱦᱟᱞ ᱡᱩᱫᱤ ᱧᱟᱢ ᱞᱮᱠᱷᱟᱱ ᱯᱟᱵᱽᱞᱤᱠ ᱟᱜ ᱜᱮ ᱧᱟᱢ ᱞᱟᱹᱠᱛᱤ ᱠᱟᱱᱟ᱾ ᱪᱮᱫᱟᱜ ᱥᱮ ᱡᱩᱫᱤ ᱚᱱᱟ ᱠᱚ ᱴᱚᱴᱷᱟ ᱨᱮ ᱡᱩᱫᱤ ᱡᱟᱦᱟᱱᱟᱜ ᱵᱨᱤᱡᱽ ᱵᱮᱱᱟᱜ ᱠᱟᱱᱟ ᱠᱷᱟᱱ, ᱮᱸᱰᱮ ᱟᱢ ᱜᱮ ᱦᱩᱭᱩᱜ ᱠᱟᱱᱟ ᱚᱱᱟ ᱴᱚᱴᱷᱟ ᱨᱮᱱ ᱢᱟᱹᱞᱤᱠ᱾ ᱟᱨ ᱢᱮᱱ ᱜᱟᱱᱚᱜᱼᱟ ᱡᱮ ᱱᱚᱣᱟ ᱵᱨᱤᱡᱽ ᱪᱮᱫ ᱞᱮᱠᱟ ᱛᱮᱭᱟᱨᱚᱜ ᱠᱟᱱᱟ ᱥᱮ ᱪᱮᱫ ᱞᱮᱠᱟ ᱵᱟᱝ ᱛᱮᱭᱟᱨᱚᱜ ᱠᱟᱱᱟ, ᱱᱚᱣᱟ ᱵᱟᱲᱟᱭ ᱨᱮᱭᱟᱜ ᱦᱚᱸ ᱦᱚᱠ ᱟᱢᱟᱜ ᱢᱮᱱᱟᱜ ᱛᱟᱢᱟ᱾ ᱪᱮᱫᱟᱜ ᱥᱮ ᱟᱢᱟᱜ ᱴᱚᱴᱷᱟ ᱞᱟᱹᱜᱤᱫ ᱛᱮ ᱟᱨ ᱟᱯᱮ ᱩᱛᱱᱟᱹᱣ ᱞᱟᱹᱜᱤᱫ ᱛᱮ ᱡᱟᱦᱟᱸ ᱯᱨᱚᱡᱮᱠᱴ ᱥᱮᱴᱮᱨᱚᱜ ᱠᱟᱱᱟ, ᱚᱱᱟ ᱯᱨᱚᱡᱮᱠᱴ ᱨᱮ ᱛᱤᱱᱟᱹᱜ ᱠᱳᱴᱤ ᱴᱟᱠᱟ ᱞᱟᱜᱟᱜ ᱠᱟᱱᱟ ᱟᱨ ᱛᱤᱱᱟᱹᱜ ᱠᱳᱴᱤ ᱴᱟᱠᱟ ᱵᱟᱝ ᱞᱟᱜᱟᱜ ᱠᱟᱱᱟ, ᱱᱚᱣᱟ ᱵᱟᱲᱟᱭ ᱨᱮᱭᱟᱜ ᱚᱫᱷᱤᱠᱟᱨ ᱦᱚᱸ ᱟᱢ ᱴᱷᱮᱱ ᱢᱮᱱᱟᱜ ᱟᱠᱟᱫᱟ᱾ ᱟᱨ ᱱᱚᱣᱟ ᱠᱚ ᱡᱩᱫᱤᱢ ᱵᱟᱲᱟᱭ ᱞᱮᱠᱷᱟᱱ ᱜᱮ, ᱮᱸᱰᱮᱠᱷᱟᱱ ᱫᱟᱨᱟᱭ ᱠᱟᱱ ᱫᱤᱱ ᱨᱮ ᱱᱚᱝᱠᱟᱱ ᱜᱷᱚᱴᱚᱱᱟ ᱵᱟᱝ ᱦᱩᱭᱩᱜᱼᱟ ᱟᱨ ᱟᱢ ᱟᱨ ᱟᱢᱟᱜ ᱡᱤᱣᱤ ᱱᱟᱯᱟᱭ ᱛᱟᱦᱮᱱᱟ᱾ ᱫᱚᱨᱵᱟᱨ ᱱᱚᱰᱮ ᱜᱮᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾